ᱱᱮᱣᱛᱟ ᱯᱮᱲᱟ, ᱥᱟᱶᱛᱮ ᱥᱟᱭ ᱥᱚᱜᱚᱫᱤ ᱡᱟᱛᱨᱟ ᱧᱮᱞ ᱯᱮᱲᱟ ᱦᱚᱲ ᱠᱚ, ᱢᱟᱨᱟᱝ ᱠᱚ ᱴᱷᱮᱱ ᱫᱚ ᱟᱞᱮ ᱥᱤᱫᱩ ᱠᱟᱹᱱᱦᱩ ᱜᱟᱲ ᱯᱟᱦᱴᱟ ᱠᱷᱚᱱ ᱮᱢ ᱠᱮᱫᱟᱞᱮ ᱚᱛ ᱜᱚᱰ ᱡᱚᱦᱟᱨ᱾ ᱟᱨ ᱦᱩᱰᱤᱧ ᱦᱩᱰᱤᱧ ᱵᱚᱭᱦᱟ ᱢᱤᱥᱤ ᱠᱚ ᱞᱟᱹᱜᱤᱫ ᱫᱚ ᱦᱟᱯᱮᱱ ᱫᱤᱱ ᱞᱟᱹᱜᱤᱫ ᱡᱤᱛᱠᱟᱹᱨ ᱠᱚ᱾ ᱢᱟ ᱮᱱᱠᱷᱟᱱ ᱜᱩᱨᱩ ᱠᱟᱱᱟ ᱚᱱᱚᱞᱤᱭᱟᱹ ᱚᱱᱤᱞ ᱵᱚᱨᱚᱱ ᱴᱩᱰᱩ ᱜᱚᱢᱠᱮ ᱛᱟᱹᱠᱤᱱᱟᱜ ᱥᱟᱹᱜᱩᱱ ᱛᱤ ᱛᱮ ᱜᱟᱶ ᱫᱩᱠᱷᱟᱹᱞᱤ ᱜᱷᱟᱨᱚᱸᱡᱽ ᱨᱮᱱᱟᱜ ᱡᱤᱣᱮᱫ ᱪᱤᱛᱟᱹᱨ ᱯᱩᱛᱷᱤ ᱧᱩᱛᱩᱢ ᱦᱮᱵᱨᱟ᱾ ᱮᱸᱜᱟᱛᱮ, ᱱᱩᱱᱟᱹᱜ ᱜᱟᱱ ᱰᱚᱢᱤᱧ ᱛᱟᱲᱟᱣ ᱥᱟᱹᱛ ᱠᱮᱫᱟ, ᱛᱚ ᱦᱚᱸ ᱰᱚᱢ ᱜᱮ ᱵᱟᱭ ᱟᱹᱜᱩ ᱦᱚᱫ ᱫᱟ᱾ ᱟᱪᱪᱷᱟ, ᱪᱮᱫ ᱵᱮᱯᱟᱨ ᱛᱟᱢ ᱞᱟᱹᱭ ᱢᱮᱥᱮ? ᱱᱩᱱᱟᱹᱜ ᱜᱟᱱ ᱰᱚᱢᱤᱧ ᱛᱟᱲᱟᱣ ᱥᱟᱹᱛ ᱠᱮᱫᱟ, ᱫᱟᱜ ᱢᱟᱹᱰᱤ ᱟᱹᱜᱩ ᱠᱟᱛᱮᱢ ᱪᱤᱠᱟᱹᱜ ᱠᱟᱱᱟ ᱞᱟᱹᱭ ᱢᱮᱥᱮ? ᱵᱟᱵᱟ, ᱟᱢ ᱵᱟᱦᱨᱮ ᱩᱰᱩᱠ ᱠᱟᱛᱮ ᱵᱮᱨ ᱜᱮ ᱠᱷᱟᱹᱞᱤᱢ ᱠᱚᱭᱚᱜ ᱪᱩᱢᱟᱹᱲᱟ ᱠᱟᱱᱟ᱾ ᱤᱧᱟᱹᱜ ᱛᱤᱱᱟᱹᱜ ᱚᱲᱟᱜ ᱨᱮ ᱠᱟᱹᱢᱤ ᱛᱤᱧ, ᱚᱱᱟ ᱫᱚ ᱵᱟᱢ ᱧᱮᱞ ᱧᱟᱢᱮᱫ ᱛᱮ? ᱟᱯᱮ ᱠᱩᱲᱤ ᱦᱚᱯᱚᱱ ᱢᱟ ᱛᱤᱥ ᱦᱚᱸ ᱠᱟᱹᱢᱤ ᱜᱮ ᱵᱟᱝ ᱪᱟᱵᱟ ᱞᱮᱱ ᱛᱟᱯᱮᱭᱟ᱾ ᱦᱮᱸ ᱛᱚ ᱵᱟᱠᱷᱟᱱ᱾ ᱫᱮᱱ ᱥᱮ ᱫᱮᱱ᱾ ᱵᱤᱪᱷᱱᱟᱹ ᱠᱚ ᱡᱟᱹᱯᱤᱫ ᱥᱟᱶᱛᱮ ᱫᱩᱣᱟᱹᱨ ᱢᱩᱰᱟᱹᱞᱤ ᱠᱷᱚᱱ ᱮᱛᱚᱦᱚᱵ ᱠᱟᱛᱮ ᱤᱥᱤᱱ ᱵᱟᱥᱟᱝ ᱜᱟᱥᱟᱣ ᱢᱟᱡᱟᱣ ᱥᱟᱶᱛᱮ ᱵᱷᱤᱰᱟᱹ ᱟᱨᱮ ᱫᱟᱜ ᱮᱢ ᱤᱢᱟᱹᱧᱟ ᱥᱮ᱾ ᱵᱟᱦᱨᱮ ᱩᱰᱩᱠ ᱠᱟᱛᱮ ᱟᱹᱰᱤ ᱮᱠᱫᱚᱢ ᱮᱢ ᱞᱚᱜᱚᱱ ᱜᱚᱫᱚᱜ ᱠᱟᱱᱟ ᱮᱠᱫᱚᱢ᱾ ᱞᱚᱜᱚᱱᱚᱜ ᱵᱟᱠᱷᱟᱡ ᱫᱤᱱ ᱜᱮ᱾ ᱫᱟᱨᱮ ᱩᱢᱩᱞ ᱠᱚᱦᱚᱸ ᱵᱟᱹᱱᱩᱜ ᱠᱟᱱᱟ, ᱟᱹᱰᱤ ᱥᱤᱛᱩᱝ ᱦᱤᱡᱩᱜ ᱫᱚ᱾ ᱟᱢ ᱦᱚᱸ ᱮᱱᱛᱮ ᱱᱩᱱᱟᱹᱜ ᱯᱟᱲᱦᱟᱣ ᱠᱟᱛᱮ ᱵᱟᱢ ᱪᱟᱹᱠᱨᱤ ᱞᱮᱫᱟ ᱜᱚ᱾ ᱦᱮᱸ᱾ ᱵᱟᱝᱠᱷᱟᱱ ᱚᱱᱠᱟ ᱡᱟᱱᱟᱢ ᱡᱟᱱᱟᱢ ᱥᱤᱛᱩᱝ ᱨᱮ ᱫᱩᱲᱩᱵ ᱠᱟᱛᱮ ᱫᱟᱜ ᱢᱟᱹᱰᱤ ᱧᱩ ᱫᱚ ᱵᱟᱝ ᱦᱩᱭ ᱠᱚᱜ ᱛᱟᱢᱟ᱾ ᱛᱟᱦᱞᱮ ᱠᱷᱟᱱ ᱤᱧ ᱢᱚᱛᱚ ᱫᱚ ᱪᱮᱫᱟᱜ? ᱟᱢ ᱦᱚᱸ ᱱᱚᱝᱠᱟ ᱡᱟᱨᱟ ᱥᱤᱛᱩᱝ ᱨᱮ ᱩᱰᱩᱠ ᱠᱟᱛᱮ ᱵᱮᱨᱮᱞ ᱥᱟᱥᱟᱝ ᱦᱚᱲᱢᱚ ᱫᱚ ᱵᱟᱹᱧ ᱰᱷᱮᱞᱟ ᱵᱤᱞᱤ ᱠᱩᱫ ᱵᱤᱫ ᱜᱮ ᱦᱚᱲ ᱠᱟᱱᱟ, ᱵᱩᱡᱷᱟᱹᱣ? ᱥᱟᱹᱨᱤ ᱜᱮ ᱜᱚ, ᱦᱟᱯᱮᱱ ᱫᱤᱱ ᱪᱟᱹᱠᱨᱤᱧ ᱧᱟᱢᱟ, ᱱᱚᱣᱟ ᱟᱸᱥ ᱠᱟᱛᱮ ᱜᱮ ᱛᱚ ᱭᱳ ᱵᱟᱵᱟ ᱫᱚ ᱟᱢ ᱴᱷᱮᱱ ᱠᱤᱱ ᱜᱚᱝ᱾ ᱢᱮᱱᱠᱷᱟᱱ ᱵᱟᱝ ᱫᱚ ᱚᱱᱟ ᱤᱧᱟᱹᱜ ᱢᱚᱞᱚᱝ ᱨᱮᱱᱟᱜ ᱚᱞ, ᱵᱟᱝ ᱫᱚ ᱥᱟᱛᱟᱢ ᱠᱚ᱾ ᱢᱚᱱᱮ ᱨᱮᱱᱟᱜ ᱢᱚᱦᱮ ᱵᱟᱦᱟ ᱮᱠᱟᱞ ᱢᱚᱱᱮ ᱨᱮᱜᱮ ᱛᱟᱦᱮᱸ ᱩᱛᱟᱹᱨ᱾ ᱧᱮᱞ ᱢᱮ ᱜᱚ, ᱢᱟᱹᱱᱢᱤᱭᱟᱜ ᱢᱤᱞᱚᱱ ᱫᱚ ᱦᱩᱭᱩᱜ ᱠᱟᱱᱟ ᱢᱚᱞᱚᱝ ᱨᱮᱱᱟᱜ ᱢᱤᱞᱚᱱ᱾ ᱟᱨ ᱪᱟᱹᱠᱨᱤ ᱨᱮᱭᱟᱜ ᱠᱟᱛᱷᱟ ᱫᱚ ᱚᱲᱟᱜ ᱨᱮ ᱜᱤᱛᱤᱡ ᱮᱢ ᱛᱟᱦᱮᱱ ᱠᱷᱟᱱ ᱨᱳᱜᱽ ᱟᱡᱟᱨ ᱞᱮᱠᱟ ᱫᱚ ᱵᱟᱭ ᱵᱚᱞᱚᱱᱟ᱾ ᱛᱚᱵᱮ ᱠᱷᱟᱱ? ᱟᱨᱮ, ᱚᱱᱟ ᱫᱚ ᱯᱟᱸᱡᱟ ᱠᱟᱛᱮ ᱡᱩᱴᱟᱹᱣ ᱡᱚᱝ ᱦᱩᱭᱩᱜᱼᱟ᱾ ᱚᱠᱟ ᱞᱮᱠᱟ? ᱚᱠᱟ ᱞᱮᱠᱟ? ᱭᱟ, ᱟᱢ ᱡᱚᱠᱷᱚᱱᱤᱧ ᱟᱹᱜᱩ ᱢᱮᱭᱟ, ᱩᱱ ᱡᱮᱢᱚᱱ ᱨᱟᱭᱵᱟᱨᱤᱧ ᱥᱟᱵ ᱞᱮᱫ ᱠᱚᱣᱟ, ᱚᱱᱠᱟ ᱜᱮ ᱱᱚᱣᱟ ᱪᱟᱹᱠᱨᱤ ᱞᱟᱹᱜᱤᱫ ᱦᱚᱸ ᱯᱷᱚᱨᱚᱢ ᱯᱷᱤᱞᱟᱯ ᱦᱩᱭᱩᱜᱼᱟ, ᱯᱚᱨᱤᱠᱠᱷᱟ ᱮᱢ ᱦᱩᱭᱩᱜᱼᱟ᱾ ᱟᱨ ᱡᱟᱦᱟᱱ ᱠᱟᱹᱢᱤ ᱞᱟᱹᱭ ᱛᱮ ᱚᱲᱟᱜ ᱠᱷᱚᱱᱮᱢ ᱩᱰᱩᱠ ᱞᱮᱱᱠᱷᱟᱱ ᱴᱟᱠᱟ ᱵᱮᱜᱚᱨ ᱚᱠᱟ ᱠᱟᱹᱢᱤ ᱫᱚ ᱚᱦᱚᱢ ᱠᱩᱠᱢᱩ ᱠᱮᱭᱟ, ᱵᱩᱡᱷᱟᱹᱣ? ᱥᱟᱹᱨᱤ ᱜᱮ ᱜᱚ, ᱟᱨ ᱚᱱᱟ ᱴᱟᱠᱟ ᱯᱚᱭᱥᱟ ᱨᱮᱱᱟᱜ ᱠᱟᱛᱷᱟ ᱠᱚ ᱩᱭᱦᱟᱹᱨ ᱞᱮᱠᱷᱟᱱ ᱜᱮᱛᱚ ᱤᱧᱟᱹᱜ ᱫᱚ ᱮᱠᱟᱞ ᱥᱟᱦᱮᱫ ᱜᱮ ᱴᱷᱟᱠᱮᱫ ᱜᱚᱫᱚᱜ ᱛᱤᱧᱟᱹ᱾ ᱱᱩᱱᱟᱹᱜ ᱢᱟᱨᱟᱝ ᱥᱚᱝᱥᱟᱨ ᱨᱮᱱᱟᱜ ᱥᱩᱱᱩᱢ ᱵᱩᱞᱩᱝ ᱥᱟᱶᱛᱮ ᱯᱮᱲᱟ ᱯᱟᱹᱲᱦᱟᱹ ᱫᱟᱨᱟᱢ, ᱟᱨᱦᱚᱸ ᱱᱚᱛᱮ ᱛᱟᱞᱟ ᱦᱚᱯᱚᱱ ᱨᱮ ᱠᱤᱱ ᱯᱟᱲᱦᱟᱜ ᱠᱟᱱᱟ᱾ ᱪᱤᱠᱟᱹᱛᱮ ᱡᱮ ᱟᱯᱱᱟᱨ ᱡᱟᱸᱜᱟ ᱛᱮᱞᱟᱝ ᱛᱤᱸᱜᱩ ᱥᱚᱠᱛᱚᱜᱼᱟ, ᱟᱹᱰᱤ ᱨᱟᱹᱜᱤᱧ ᱵᱩᱡᱷᱟᱹᱣᱟ ᱤᱧ ᱫᱚ᱾ ᱤᱧ ᱫᱚ ᱛᱚᱵᱮ ᱚᱱᱟ ᱠᱚ ᱱᱟᱥᱮ ᱵᱟᱹᱧ ᱵᱷᱟᱵᱽᱱᱟᱜᱼᱟ᱾ ᱦᱮᱸ? ᱱᱟᱥᱮ ᱦᱚᱸ ᱵᱟᱹᱧ ᱵᱷᱟᱵᱽᱱᱟᱜᱼᱟ᱾ ᱦᱮᱸ᱾ ᱵᱚᱨᱚᱝ ᱤᱧ ᱵᱷᱟᱵᱽᱱᱟᱜᱼᱟ, ᱪᱤᱠᱟᱹ ᱠᱟᱛᱮ ᱛᱟᱞᱟ ᱟᱨ ᱦᱚᱯᱚᱱ ᱴᱟ ᱜᱨᱮᱡᱩᱭᱮᱴ ᱞᱟᱝ ᱵᱮᱱᱟᱣ ᱠᱤᱱᱟ᱾ ᱦᱮᱸ᱾ ᱟᱨ ᱪᱤᱠᱟᱹ ᱠᱟᱛᱮ ᱪᱟᱹᱠᱨᱤ ᱞᱟᱝ ᱧᱟᱢ ᱦᱚᱪᱚ ᱠᱤᱱᱟ᱾ ᱟᱨ ᱡᱩᱫᱤ ᱢᱤᱫ ᱫᱷᱟᱣ ᱪᱟᱹᱠᱨᱤ ᱞᱟᱝ ᱧᱟᱢ ᱦᱚᱪᱚ ᱠᱮᱫ ᱠᱤᱱᱟ, ᱛᱟᱦᱞᱮ ᱠᱷᱟᱱ ᱜᱮ ᱵᱟᱥ᱾ ᱟᱢ ᱫᱚᱧ ᱧᱮᱞᱮᱫ ᱢᱮᱭᱟ, ᱚᱲᱮᱡ ᱯᱤᱴᱷᱟᱹ ᱨᱮ ᱛᱟᱵᱮᱨ ᱠᱟᱛᱮ ᱮᱠᱟᱞ ᱥᱚᱨᱚᱠ ᱛᱮ ᱵᱚᱸᱰᱨᱟ ᱟᱹᱪᱩᱨᱚᱜ ᱠᱟᱱᱟ᱾ ᱚᱲᱮᱡ ᱯᱤᱴᱷᱟᱹ ᱠᱟᱱᱛᱷᱟ ᱨᱮ ᱡᱟᱹᱯᱤᱫ ᱠᱟᱛᱮ ᱮᱠᱟᱞ ᱠᱳᱴᱤ ᱠᱳᱴᱤ ᱴᱟᱠᱟ ᱨᱮᱱᱟᱜ ᱠᱩᱠᱢᱩᱢ ᱧᱮᱞ ᱡᱚᱝ ᱠᱟᱱᱟ᱾ ᱛᱟᱨ ᱢᱟᱱᱮ? ᱢᱟᱱᱮ ᱫᱚ ᱦᱩᱭᱩᱜ ᱠᱟᱱᱟ ᱱᱚᱝᱠᱟ, ᱛᱟᱞᱟ ᱟᱨ ᱦᱚᱯᱚᱱ ᱴᱟ ᱡᱩᱫᱤ ᱚᱞ ᱯᱟᱲᱦᱟᱣ ᱨᱮ ᱢᱚᱱᱮ ᱜᱮ ᱵᱟᱹᱠᱤᱱ ᱢᱚᱱᱮᱭᱟ, ᱛᱟᱦᱞᱮ ᱠᱷᱟᱱ ᱠᱤ ᱟᱢ ᱫᱚ ᱠᱩᱝᱠᱟᱹᱞ ᱴᱩᱠᱩᱡ ᱞᱮᱠᱟ ᱱᱚᱝᱠᱟ ᱫᱟᱞ ᱫᱟᱞ ᱛᱮᱢ ᱥᱚᱡᱷᱮ? ᱵᱟᱝ, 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 ᱚᱱᱟ ᱫᱚ ᱵᱟᱹᱧ ᱫᱟᱲᱮᱭᱟᱜᱼᱟ᱾ ᱛᱚᱵᱮ? ᱛᱚᱵᱮ ᱤᱧ ᱥᱮ ᱟᱢ ᱨᱟᱹᱥᱠᱟᱹ ᱦᱚᱪᱚ ᱞᱮᱠᱟ ᱡᱩᱫᱤ ᱠᱟᱹᱢᱤ ᱠᱤᱱ ᱩᱫᱩᱜ ᱫᱟᱲᱮᱭᱟᱜᱼᱟ, ᱛᱟᱦᱞᱮ ᱫᱤᱞ ᱫᱟᱲᱮ ᱟᱨ ᱴᱟᱠᱟ ᱯᱚᱭᱥᱟ ᱫᱚ ᱢᱤᱫ ᱠᱩᱥᱤ ᱨᱮ ᱵᱟᱹᱧ ᱠᱷᱟᱴᱚ᱾ ᱞᱚᱜᱚᱱᱚᱜ ᱢᱮ, ᱫᱚᱢᱮ ᱮᱱᱟᱝ ᱫᱚᱢ ᱪᱟᱲ ᱠᱤᱫᱤᱧᱟ ᱛᱚ᱾ ᱦᱮᱸ ᱜᱚ᱾ ᱢᱮᱱᱫᱟᱹᱧ, ᱫᱚᱠᱛᱟ ᱠᱟᱹᱴᱤᱡ ᱢᱚᱱᱟ ᱟᱵᱚ ᱪᱟᱞᱟᱣ ᱢᱮᱥᱮ᱾ ᱢᱟ, ᱧᱮᱞᱮ ᱢᱮ, ᱮᱱᱟᱝ ᱠᱷᱚᱱ ᱯᱷᱟᱸᱠᱟ ᱜᱤᱧ ᱫᱩᱲᱩᱵ ᱜᱤᱰᱤ ᱟᱠᱟᱱᱟ, ᱩᱱ ᱨᱮᱫᱚ ᱵᱚᱴᱚᱞ ᱫᱚ ᱵᱟᱢ ᱮᱢᱟᱣᱟᱹᱧ ᱠᱟᱱᱟ᱾ ᱟᱫᱚ ᱪᱮᱫ ᱤᱧ ᱪᱤᱠᱟᱹᱭᱟ? ᱫᱟᱜ ᱢᱟᱹᱰᱤ ᱧᱩ ᱦᱚᱸᱢ ᱥᱟᱹᱛ ᱠᱚᱣᱟ, ᱫᱚᱠᱛᱟ ᱵᱮᱱᱟᱣ ᱦᱚᱸᱧ ᱥᱟᱹᱛ ᱠᱮᱭᱟ᱾ ᱦᱮᱸ᱾ ᱫᱩᱨ ᱵᱟᱵᱟ, ᱡᱟᱦᱟᱱᱟᱜ ᱠᱟᱹᱢᱤ ᱨᱮ ᱛᱤᱱᱟᱹᱜ ᱜᱟᱹᱯᱞᱟᱹᱛᱤ ᱤᱫᱤᱭᱟ ᱟᱢ ᱫᱚ, ᱫᱩᱨ᱾ ᱤᱧ ᱠᱚᱲᱟ ᱦᱚᱯᱚᱱᱟᱜ ᱤᱭᱟᱹ ᱜᱮ ᱚᱱᱠᱟᱱ ᱛᱟᱯᱮᱭᱟ, ᱠᱩᱲᱤ ᱦᱚᱯᱚᱱ ᱮᱜᱮᱨ ᱛᱮᱫ ᱯᱮ ᱵᱟᱲᱟᱭᱟ, ᱵᱩᱡᱽ? ᱵᱟᱝ, ᱵᱟᱝ, ᱚᱱᱠᱟ ᱠᱟᱹᱢᱤ ᱨᱮᱭᱟᱜ ᱫᱚ ᱠᱳᱱᱳ ᱟᱨᱮ, ᱠᱩᱝᱜᱤ ᱠᱩᱝᱜᱤ ᱵᱟᱹᱱᱩᱜ ᱛᱟᱯᱮᱭᱟ, ᱦᱮᱸ᱾ ᱢᱮᱱᱮᱫ, ᱫᱚᱠᱛᱟ ᱢᱚᱞᱟ ᱢᱚᱞᱟ ᱢᱤᱫᱴᱮᱱ ᱥᱮᱨᱮᱧ ᱞᱟᱹᱭ ᱛᱟᱞᱟᱝ ᱢᱮᱥᱮ᱾ ᱪᱮᱫ? ᱱᱤᱛᱚᱜ ᱫᱚ ᱰᱷᱩᱠᱤ ᱡᱚᱢ ᱠᱷᱚᱱ ᱫᱩᱠᱟᱹᱧ ᱧᱩᱨᱩᱭᱮᱱ ᱠᱷᱟᱱ, ᱦᱮᱸ᱾ ᱟᱨᱦᱚᱸ ᱥᱮᱨᱮᱧ ᱟᱸᱡᱚᱢ ᱵᱩᱡᱷᱟᱹᱣᱮᱫ ᱢᱮᱭᱟ᱾ ᱡᱟ ᱫᱚ ᱵᱟᱝ ᱟᱹᱭᱠᱟᱹᱜ ᱠᱟᱱᱟ, ᱱᱚᱣᱟ ᱫᱤᱱᱟᱹᱢ ᱫᱤᱱ ᱨᱮ ᱠᱟᱹᱢᱤ ᱵᱩᱴᱟᱹ ᱨᱮ ᱦᱮᱡ ᱠᱟᱛᱮ ᱟᱨᱦᱚᱸ ᱥᱮᱨᱮᱧ ᱟᱸᱡᱚᱢ ᱵᱩᱡᱷᱟᱹᱣ ᱮᱫ ᱢᱮᱭᱟ᱾ ᱟᱨ ᱥᱮᱨᱮᱧ ᱢᱮᱥᱮ, ᱚᱱᱟ ᱥᱮᱛᱟᱜ ᱵᱮᱲᱟ ᱞᱚᱴᱟ ᱜᱷᱟᱥᱟ ᱜᱷᱟᱥᱟ ᱡᱟᱦᱟᱸ ᱵᱟᱢ ᱥᱮᱨᱮᱧᱮᱫ ᱛᱟᱦᱮᱸ ᱠᱟᱱᱟ, ᱚᱱᱟᱴᱟᱜ ᱥᱮᱨᱮᱧ ᱛᱟᱞᱟᱝ ᱢᱮᱥᱮ᱾ ᱦᱮᱸ? ᱚᱱᱟ ᱥᱮᱨᱮᱧ ᱫᱚ ᱫᱚᱢᱮᱢ ᱠᱩᱥᱤᱭᱟᱜ ᱠᱟᱱᱟ? ᱟᱹᱰᱤ ᱡᱳᱨ᱾ ᱵᱩᱡᱷᱟᱹᱣ? ᱱᱚᱣᱟ ᱫᱷᱟᱹᱨᱛᱤ ᱦᱮᱸᱥᱮ ᱡᱮᱥᱮ ᱠᱮ ᱫᱟᱨᱮ ᱱᱟᱹᱲᱤ ᱛᱮᱜᱮ ᱥᱟᱡᱟᱣ ᱯᱮᱨᱮᱡ᱾ ᱱᱚᱣᱟ ᱫᱷᱟᱹᱨᱛᱤ ᱦᱮᱸᱥᱮ ᱡᱮᱥᱮ ᱠᱮ ᱫᱟᱨᱮ ᱱᱟᱹᱲᱤ ᱛᱮᱜᱮ ᱥᱟᱡᱟᱣ ᱯᱮᱨᱮᱡ᱾ ᱚᱱᱮ ᱚᱱᱠᱟ ᱜᱮ ᱛᱤᱨᱤ ᱡᱤᱭᱚᱱ ᱥᱟᱡᱟᱣᱟ ᱞᱟᱦᱟᱝ ᱜᱚ ᱦᱮᱸᱥᱮ ᱡᱮᱥᱮ ᱠᱮ᱾ ᱚᱱᱮ ᱚᱱᱠᱟ ᱜᱮ ᱟᱨᱮ, ᱟᱹᱰᱤ ᱪᱮᱦᱨᱟᱢ ᱥᱮᱨᱮᱧ ᱠᱮᱜᱼᱟ ᱜᱳ᱾ ᱪᱮᱫ ᱛᱮᱫᱚ ᱩᱱᱟᱹᱜ ᱪᱮᱦᱨᱟ ᱠᱮᱫ ᱢᱮᱭᱟ? ᱥᱟᱹᱨᱤ ᱜᱮ ᱜᱳ᱾ ᱟᱢᱟᱜ ᱚᱱᱛᱚᱨ ᱠᱚᱪᱟ ᱵᱷᱟᱨ ᱵᱷᱟᱨᱤ ᱠᱷᱚᱱ ᱢᱟᱹᱞᱤᱱ ᱠᱟᱯᱩᱨᱢᱩᱱᱤ ᱨᱮᱭᱟᱜ ᱵᱚᱦᱚᱜ ᱥᱚᱸᱫᱷᱟᱲ ᱥᱚ ᱛᱮ ᱤᱧᱟᱹᱜ ᱢᱚᱱᱮ ᱡᱤᱣᱤ ᱠᱚ ᱥᱮ ᱮᱠᱫᱚᱢ ᱟᱱᱢᱟᱱᱟᱣ ᱩᱛᱟᱹᱨ ᱠᱮᱜᱼᱟ᱾ ᱟᱪᱪᱷᱟ᱾ ᱥᱟᱹᱨᱤ ᱜᱮ ᱜᱳ, ᱟᱱᱟᱨ ᱜᱷᱟᱨᱚᱸᱡᱽ ᱨᱮ ᱟᱢᱟᱜ ᱥᱩᱞᱩᱠ ᱵᱚᱨ ᱠᱮᱫᱟ ᱜᱮ ᱟᱢᱟᱜ ᱥᱟᱹᱜᱩᱱ ᱢᱚᱱᱮ᱾ ᱦᱮᱸ᱾ ᱟᱨ ᱫᱟᱨᱮ ᱱᱟᱹᱲᱤ ᱵᱚ ᱦᱮᱞᱮᱡᱮ ᱛᱮ, ᱫᱟᱨᱮ ᱱᱟᱹᱲᱤ ᱥᱟᱞᱟᱜ ᱢᱟᱹᱱᱢᱤᱭᱟᱜ ᱥᱟᱹᱜᱟᱹᱭ ᱱᱤᱢᱡᱷᱟᱹᱜ ᱠᱟᱱᱛᱮ ᱟᱢᱟᱜ ᱥᱚᱱᱛᱚᱨᱚᱜ ᱥᱮᱨᱮᱧ᱾ ᱥᱟᱹᱨᱤ ᱜᱮ ᱜᱳ, ᱤᱧ ᱯᱟᱦᱴᱟ ᱨᱮᱭᱟᱜ ᱥᱟᱨᱦᱟᱣ ᱥᱤᱨᱯᱟᱹ ᱫᱚ ᱟᱢ ᱜᱤᱧ ᱪᱟᱞᱟᱢ ᱠᱟᱱᱟ᱾ ᱫᱟᱨᱮ ᱨᱚᱦᱚᱭ ᱫᱚ ᱩᱱᱟᱹᱜ ᱠᱩᱨᱩᱢᱩᱴᱩ᱾ ᱦᱳᱭ, ᱵᱟᱝᱠᱷᱟᱱ᱾ ᱫᱟᱫᱟ, ᱦᱤᱞᱤ, ᱪᱚᱞᱚ ᱥᱮ ᱚᱲᱟᱜ ᱪᱟᱞᱟᱣ ᱞᱮᱱ ᱵᱮᱱ᱾ ᱢᱮᱱᱠᱷᱟᱱ ᱪᱮᱫᱟᱜ ᱭᱟ? ᱯᱟᱹᱭᱠᱟᱹᱨ ᱢᱮᱨᱚᱢ ᱤᱫᱤ ᱦᱮᱡ ᱟᱠᱟᱱᱟ᱾ ᱵᱟᱵᱟ ᱛᱚ ᱢᱮᱨᱚᱢ ᱟᱴᱚᱠ ᱟᱠᱟᱫ ᱠᱚᱣᱟ᱾ ᱢᱮᱨᱚᱢ ᱟᱴᱚᱠ ᱟᱠᱟᱫ ᱠᱚᱣᱟ? ᱦᱳᱭ᱾ ᱢᱮᱱᱠᱷᱟᱱ ᱪᱮᱫᱟᱜ, ᱪᱮᱫ ᱠᱷᱟᱹᱛᱤᱨ? ᱚᱱᱟ ᱫᱚ ᱵᱟᱹᱧ ᱞᱟᱹᱭ ᱠᱮᱭᱟ, ᱛᱚᱵᱮ ᱵᱟᱵᱟ ᱩᱱᱠᱤᱱ ᱯᱟᱹᱭᱠᱟᱹᱨ ᱥᱟᱶ ᱜᱟᱞᱢᱟᱨᱟᱣ ᱤᱧ ᱟᱸᱡᱚᱢᱮ ᱠᱟᱱᱟ᱾ ᱟᱞᱮ ᱵᱟᱞᱮ ᱵᱩᱡᱷᱟᱹ ᱵᱩᱡᱷᱟᱹ ᱞᱮᱱᱠᱷᱟᱱ ᱢᱮᱨᱚᱢ ᱫᱚ ᱵᱟᱹᱧ ᱤᱫᱤ ᱦᱚᱪᱚᱣᱟᱜᱼᱟ᱾ ᱵᱩᱡᱷᱟᱹ ᱵᱩᱡᱷᱤ? ᱦᱳᱭ᱾ ᱟᱨᱮ ᱵᱩᱡᱷᱟᱹ ᱵᱩᱡᱷᱤ ᱫᱚ ᱟᱨ ᱚᱠᱚᱭ ᱥᱟᱞᱟᱜ ᱵᱩᱡᱷᱟᱹ ᱵᱩᱡᱷᱤ? ᱚᱱᱟ ᱫᱚ ᱵᱟᱹᱧ ᱞᱟᱹᱭ ᱠᱮᱭᱟ, ᱪᱚᱞᱚ ᱥᱮ ᱚᱲᱟᱜ ᱪᱟᱞᱟᱣ ᱞᱮᱱ ᱵᱮᱱ᱾ ᱵᱟᱵᱟ ᱴᱷᱮᱱ ᱠᱷᱚᱱ ᱥᱟᱱᱟᱢ ᱵᱮᱱ ᱟᱸᱡᱚᱢᱟ᱾ ᱤᱧ ᱫᱚ ᱵᱟᱹᱧ ᱟᱸᱡᱚᱢᱟ᱾ ᱤᱧᱟᱹᱜ ᱠᱟᱛᱷᱟᱢ ᱟᱸᱡᱚᱢ ᱞᱮᱠᱷᱟᱱ᱾ ᱤᱧ ᱫᱚ ᱞᱟᱹᱭ ᱫᱟ ᱛᱚ ᱵᱟᱹᱧ ᱟᱸᱡᱚᱢᱟ᱾ ᱪᱮᱫᱟᱜ ᱵᱟᱢ ᱟᱸᱡᱚᱢᱟ? ᱤᱧ ᱫᱚ ᱟᱞᱚᱢ ᱟᱸᱡᱚᱢ ᱦᱚᱪᱚᱧᱟ, ᱟᱢ ᱟᱸᱡᱚᱢ ᱢᱮ ᱟᱢ᱾ ᱧᱮᱞ ᱢᱮ ᱵᱟ, ᱟᱞᱮ ᱫᱚ ᱟᱢᱨᱮᱱ ᱦᱚᱯᱚᱱ, ᱟᱨ ᱟᱢ ᱫᱚ ᱟᱞᱮ ᱨᱮᱱ ᱠᱷᱟᱢ ᱠᱷᱩᱱᱴᱤ, ᱤᱧ ᱫᱚ ᱱᱚᱣᱟᱧ ᱵᱩᱡᱟ᱾ ᱚᱱᱟᱛᱮ ᱱᱚᱣᱟ ᱥᱚᱝᱥᱟᱨ ᱨᱮ ᱟᱢ ᱡᱟᱦᱟᱸᱢ ᱜᱚᱴᱟ ᱵᱩᱴᱟᱹᱭᱟ, ᱤᱧᱟᱹᱜ ᱫᱚ ᱚᱱᱟ ᱜᱮ ᱴᱷᱤᱠ᱾ ᱠᱟᱛᱷᱟ ᱢᱟ ᱴᱷᱤᱠ ᱜᱮᱢ ᱢᱮᱱᱮᱜᱼᱟ, ᱢᱮᱱᱠᱷᱟᱱ ᱚᱠᱟᱨᱮ ᱪᱮᱫ ᱯᱮ ᱪᱤᱠᱟᱹᱭᱮᱫᱟ, ᱪᱮᱫ ᱯᱮ ᱠᱷᱚᱨᱚᱪ ᱠᱷᱚᱨᱪᱟᱭᱮᱫᱟ, ᱚᱱᱟ ᱜᱮ ᱡᱩᱫᱤ ᱤᱧ ᱵᱟᱯᱮ ᱵᱩᱡᱽ ᱵᱟᱲᱟᱭ ᱦᱚᱪᱚᱧᱟ, ᱪᱮᱫ ᱞᱮᱠᱟᱱ ᱠᱷᱟᱢ ᱠᱷᱩᱱᱴᱤ ᱮᱢᱟᱱᱤᱧ ᱠᱟᱱᱟ ᱤᱧ ᱫᱚ? ᱠᱷᱚᱨᱚᱪ ᱫᱚ ᱪᱮᱫ ᱵᱟ? ᱟᱹᱞᱤᱧ ᱦᱚᱯᱚᱱ ᱴᱟ ᱛᱟᱹᱞᱤᱧᱟᱜ ᱯᱟᱲᱦᱟᱜ ᱠᱷᱚᱨᱚᱪ, ᱥᱩᱱᱩᱢ ᱵᱩᱞᱩᱝ, ᱞᱩᱜᱽᱲᱤ ᱞᱟᱯᱚ, ᱥᱟᱱᱟᱢ ᱜᱮᱛᱚ ᱱᱚᱣᱟ ᱥᱚᱝᱥᱟᱨ ᱠᱷᱚᱱ ᱜᱮ ᱠᱷᱚᱨᱚᱪᱚᱜ᱾ ᱮᱭᱟ, ᱱᱚᱣᱟ ᱥᱚᱝᱥᱟᱨ ᱵᱟᱠᱷᱟᱱ ᱠᱳᱱᱳ ᱟᱵᱚᱣᱟᱜ ᱫᱚ ᱪᱟᱹᱠᱨᱤ ᱢᱮᱱᱟᱜ ᱛᱟᱵᱚᱱᱟ? ᱳᱦᱨᱮ, ᱮ ᱵᱟ, ᱟᱵᱚᱣᱟᱜ ᱪᱟᱹᱠᱨᱤ ᱛᱟᱦᱮᱱ ᱠᱷᱟᱱ ᱤᱧᱟᱹᱜ ᱦᱚᱸ ᱢᱮᱢᱮᱱ ᱛᱮᱭᱟᱜ ᱪᱮᱫ ᱜᱮ ᱵᱟᱝ ᱛᱟᱦᱮᱸ ᱠᱟᱱᱟ᱾ ᱵᱟᱵᱟ! ᱢᱮᱱᱠᱷᱟᱱ ᱱᱚᱣᱟ ᱥᱚᱝᱥᱟᱨ ᱠᱷᱚᱱ ᱜᱮ ᱢᱤᱫ ᱵᱚᱭᱦᱟ ᱫᱚ ᱟᱨᱯᱟ ᱠᱚᱲᱯᱟ ᱠᱟᱛᱮ ᱠᱤᱥᱟᱹᱬᱚᱜᱼᱟ ᱟᱨ ᱢᱤᱫ ᱵᱚᱭᱦᱟ ᱫᱚ ᱠᱟᱸᱜᱟᱞᱚᱜᱼᱟ, ᱱᱚᱣᱟ ᱠᱤ ᱟᱢ ᱦᱮᱸ ᱥᱟᱭ ᱮᱢᱟ ᱠᱟᱱᱟ? ᱮ, ᱚᱱᱟ ᱫᱚ ᱤᱧ ᱫᱚ ᱪᱤᱠᱟᱹᱛᱮ ᱥᱟᱭ ᱤᱧ ᱮᱢᱟ? ᱤᱧ ᱨᱮᱱ ᱫᱚ ᱟᱯᱮ ᱯᱮᱭᱟ ᱦᱚᱯᱚᱱ᱾ ᱮᱭᱟ, ᱯᱮᱱᱮ ᱜᱮ ᱤᱧ ᱫᱚ ᱥᱚᱢᱟᱱ ᱢᱮᱫ ᱛᱮ ᱧᱮᱞ ᱞᱟᱜᱟᱣ ᱤᱧᱟᱹ ᱥᱮ? ᱟᱨ ᱥᱚᱢᱟᱱ ᱢᱮᱫ ᱛᱮᱢ ᱧᱮᱞᱮ ᱞᱮᱠᱷᱟᱱ ᱱᱚᱣᱟ ᱥᱚᱝᱥᱟᱨ ᱠᱷᱚᱱ ᱜᱮ ᱟᱨᱚ ᱪᱮᱫ ᱨᱮᱱᱟᱜ ᱫᱚ ᱛᱚᱵᱮ ᱟᱨᱯᱟ ᱠᱚᱲᱯᱟ ᱫᱚ? ᱟᱹᱭᱤᱱ ᱞᱮᱠᱟᱛᱮ ᱱᱚᱣᱟ ᱚᱲᱟᱜ ᱨᱮ ᱢᱮᱱᱟᱜ ᱦᱩᱲᱩ ᱪᱟᱣᱞᱮ, ᱴᱟᱠᱟ ᱯᱚᱭᱥᱟ, ᱥᱮ ᱩᱱᱠᱩ ᱥᱤᱢ ᱢᱮᱨᱚᱢ ᱰᱟᱝᱨᱤ ᱥᱩᱠᱨᱤ ᱥᱟᱱᱟᱢ ᱜᱮᱛᱚ ᱟᱢ ᱨᱮᱱ᱾ ᱤᱧ ᱨᱮᱱ ᱵᱟᱠᱷᱟᱱ ᱫᱚ ᱱᱚᱣᱟ ᱚᱲᱟᱜ ᱥᱚᱝᱥᱟᱨ ᱨᱮᱫᱚ ᱤᱧ ᱨᱮᱱ ᱪᱷᱟᱲᱟ ᱦᱚᱲ ᱨᱮᱱ ᱫᱚ ᱪᱮᱫ ᱠᱷᱟᱹᱛᱤᱨ ᱠᱚ ᱛᱟᱦᱮᱱᱟ? ᱦᱮᱸ? ᱦᱮᱸ ᱵᱟ, ᱛᱚᱵᱮ ᱠᱷᱟᱱ ᱢᱟᱨᱟᱝ ᱫᱟ ᱛᱟᱹᱠᱤᱱ ᱫᱚ ᱪᱮᱫᱟᱜ ᱱᱚᱣᱟ ᱚᱲᱟᱜ ᱥᱤᱢ ᱢᱮᱨᱚᱢ ᱟᱹᱠᱷᱨᱤᱧ ᱠᱟᱛᱮ ᱪᱮᱫᱟᱜ ᱦᱟᱥᱟ ᱡᱟᱭᱜᱟ ᱠᱤᱱ ᱦᱟᱛᱟᱣ? ᱮᱭᱟ, ᱩᱱᱠᱤᱱ ᱵᱟᱠᱷᱟᱱ ᱫᱚ ᱪᱮᱫᱟᱜ? ᱟᱵᱮᱱ ᱦᱚᱸ ᱠᱤᱨᱤᱧ ᱵᱮᱱ, ᱟᱵᱮᱱ ᱦᱚᱸ ᱠᱤᱨᱤᱧ ᱵᱮᱱ᱾ ᱛᱚᱵᱮ ᱚᱱᱟ ᱠᱷᱟᱹᱛᱤᱨ ᱤᱧ ᱞᱟᱹᱭ ᱟᱵᱮᱱ ᱠᱟᱱᱟ, ᱤᱧ ᱫᱚ ᱢᱤᱫ ᱯᱚᱭᱥᱟ ᱦᱚᱸ ᱤᱧ ᱫᱚ ᱵᱟᱹᱧ ᱮᱢ ᱟᱠᱟᱫ ᱯᱮᱭᱟ᱾ ᱴᱷᱤᱠᱟᱹᱱ ᱜᱮᱭᱟ, ᱟᱞᱮ ᱡᱷᱚᱛᱚ ᱵᱚᱭᱦᱟ ᱜᱮ ᱡᱩᱫᱤ ᱵᱟᱢ ᱮᱢᱟ ᱞᱮᱭᱟ, ᱛᱟᱦᱞᱮ ᱤᱧᱟᱹᱜ ᱦᱚᱸ ᱢᱮᱢᱮᱱ ᱛᱮᱭᱟᱜ ᱪᱮᱫ ᱜᱮ ᱵᱟᱹᱱᱩᱜ ᱟᱠᱟᱫᱟ᱾ ᱟᱨ ᱡᱩᱫᱤ ᱫᱟᱫᱟ ᱛᱟᱹᱠᱤᱱ ᱫᱚᱢ ᱮᱢᱟ ᱠᱤᱱᱟ, ᱟᱨ ᱟᱹᱞᱤᱧ ᱞᱮᱠᱟ ᱜᱤᱫᱽᱨᱟᱹ ᱞᱮᱠᱟ ᱱᱚᱸᱫᱚ ᱱᱚᱸᱫᱚ ᱠᱟᱛᱮᱢ ᱵᱟᱣᱞᱤ ᱫᱚᱦᱚ ᱠᱟᱹᱞᱤᱧᱟ, ᱛᱚᱵᱮ ᱫᱤᱥᱟᱹᱢ ᱫᱚᱦᱚᱭᱟ, ᱵᱟᱵᱟ ᱦᱩᱭ ᱠᱟᱛᱮ ᱨᱮᱦᱚᱸ ᱟᱹᱭᱩᱨ ᱨᱮᱫᱚ ᱟᱢ ᱦᱚᱸ ᱵᱟᱝᱜᱤᱧ ᱟᱲᱟᱜ ᱜᱚᱫ ᱠᱟᱢ ᱠᱟᱱᱟ, ᱠᱟᱛᱷᱟ ᱛᱮ ᱵᱷᱟᱜᱮ ᱴᱷᱤᱠ ᱫᱤᱥᱟᱹᱢ ᱫᱚᱦᱚᱭᱟ᱾ ᱮᱸᱜᱟᱛᱮ, ᱵᱩᱠᱟᱹᱣ ᱨᱮᱦᱚᱸ ᱫᱚ ᱜᱤᱫᱽᱨᱟᱹ ᱴᱷᱮᱱ ᱟᱹᱭᱤᱱ ᱛᱚ ᱚᱦᱚᱢ ᱫᱟᱲᱮ ᱠᱚᱣᱟ᱾ ᱮᱭᱟ, ᱱᱤᱛᱚᱜ ᱠᱷᱚᱱ ᱱᱚᱝᱠᱟ ᱯᱮ ᱟᱹᱭᱤᱱ ᱞᱮᱠᱷᱟᱱ ᱟᱹᱭᱤᱱ ᱟᱹᱭᱤᱱ ᱛᱮ ᱥᱩᱞᱩᱠ ᱞᱟᱭᱤᱱ ᱫᱚ ᱯᱮ ᱰᱷᱟᱠᱟ ᱠᱩᱪᱷᱟᱹᱭ᱾ ᱵᱟᱵᱟ, ᱵᱟᱵᱟ, ᱢᱮᱱᱫᱟᱹᱧ ᱢᱮᱨᱚᱢ ᱟᱴᱚᱠ ᱠᱟᱜ ᱠᱚᱣᱟ ᱪᱮᱫᱟᱜ? ᱟᱴᱚᱠ ᱠᱟᱜ ᱠᱚᱣᱟᱹᱧ᱾ ᱢᱮᱱᱠᱷᱟᱱ ᱪᱮᱫᱟᱜ? ᱪᱮᱫ ᱠᱷᱟᱹᱛᱤᱨ? ᱤᱧ ᱵᱟᱝ ᱵᱩᱡᱽ ᱵᱟᱲᱟᱭ ᱠᱟᱛᱮ ᱢᱮᱨᱚᱢ ᱠᱚ ᱟᱹᱠᱷᱨᱤᱧᱚᱜ ᱠᱟᱱᱟ, ᱚᱱᱟ ᱠᱷᱟᱹᱛᱤᱨ᱾ ᱟᱫᱚ ᱤᱱᱟᱹ ᱦᱤᱞᱳᱜ ᱟᱢ ᱦᱚᱸ ᱚᱲᱟᱜ ᱨᱮ ᱵᱟᱢ ᱛᱟᱦᱮᱸ ᱠᱟᱱᱟ, ᱛᱟᱨᱯᱚᱨᱮ ᱴᱟᱠᱟ ᱨᱮᱭᱟᱜ ᱫᱚᱨᱠᱟᱨ ᱯᱟᱲᱟᱣ ᱜᱚᱫ ᱮᱱᱟ᱾ ᱟᱨ ᱚᱱᱟ ᱵᱮᱜᱚᱨ ᱵᱟᱹᱦᱩ ᱨᱮᱱ ᱢᱮᱨᱚᱢ ᱦᱚᱛᱮ ᱛᱮ ᱡᱮ ᱟᱢ ᱵᱟᱲᱟᱭ ᱦᱚᱪᱚ ᱢᱮ ᱦᱩᱭᱩᱜᱼᱟ, ᱱᱚᱝᱠᱟ ᱞᱟᱹᱠᱛᱤ ᱵᱟᱝ ᱞᱮᱱᱟ᱾ ᱵᱟᱹᱦᱩ ᱨᱮᱱ ᱢᱮᱨᱚᱢ? ᱦᱮᱸ᱾ ᱵᱟᱦ, ᱱᱚᱜᱼᱚᱭ ᱛᱚᱭᱟ, ᱱᱚᱜᱼᱚᱭ ᱛᱚᱭᱟ, ᱟᱲᱯᱟ ᱠᱚᱲᱯᱟ ᱨᱮᱱᱟᱜ ᱵᱩᱫᱽᱫᱷᱤ ᱫᱚ ᱵᱷᱟᱜᱤ ᱜᱮᱵᱮᱱ ᱥᱮᱬᱟ ᱟᱠᱟᱫᱟ᱾ ᱠᱚᱲᱯᱟ ᱫᱚ ᱚᱠᱟᱨᱮ? ᱦᱚᱧᱦᱟᱨ ᱜᱮ ᱫᱚ ᱵᱟᱹᱦᱩ ᱫᱚ ᱢᱮᱨᱚᱢ ᱠᱩᱧᱡᱟᱹ ᱮᱢ ᱠᱟᱛᱮ ᱛᱮ ᱵᱟᱹᱦᱩ ᱨᱮᱱ ᱠᱚ ᱧᱩᱢᱩᱜ᱾ ᱵᱟᱹᱦᱩ ᱨᱮᱱ ᱠᱚ ᱧᱩᱢᱩᱜ ᱟᱨ ᱡᱟᱶᱟᱭ ᱨᱮᱱ ᱠᱚ ᱧᱩᱢᱩᱜ᱾ ᱤᱧ ᱫᱚ ᱪᱮᱫ ᱦᱚᱸ ᱵᱟᱹᱧ ᱵᱩᱡᱟ ᱟᱨ ᱵᱟᱹᱧ ᱵᱟᱛᱟᱣᱟ᱾ ᱟᱪᱪᱷᱟ᱾ ᱱᱚᱣᱟ ᱚᱲᱟᱜ ᱥᱚᱝᱥᱟᱨ ᱨᱮ ᱤᱧ ᱡᱚᱛᱚ ᱫᱤᱱ ᱵᱟᱧᱪᱟᱣ ᱤᱧ ᱛᱟᱦᱮᱱᱟ, ᱛᱚᱛᱚ ᱫᱤᱱ ᱱᱚᱣᱟ ᱚᱲᱟᱜ ᱥᱚᱝᱥᱟᱨ ᱨᱮᱱᱟᱜ ᱫᱷᱚᱱ ᱫᱚᱨᱤᱵ ᱦᱩᱡ ᱪᱟᱣᱞᱮ ᱥᱟᱱᱟᱢ ᱤᱧᱟᱹᱜ, ᱟᱯᱮᱭᱟᱜ ᱫᱚ ᱵᱟᱝ, ᱵᱩᱡᱷᱟᱹᱣ ᱠᱮᱫᱟ ᱯᱮ? ᱛᱟᱦᱞᱮ ᱵᱟᱹᱦᱩᱣᱟᱜ ᱛᱷᱟᱹᱨᱤ ᱵᱟᱹᱴᱤ ᱦᱚᱸᱛᱚ ᱱᱚᱣᱟ ᱚᱲᱟᱜ ᱨᱮᱜᱮ ᱢᱮᱱᱟᱜ ᱟᱠᱟᱫᱟ, ᱛᱟᱦᱞᱮ ᱟᱢᱟᱜ ᱠᱟᱛᱷᱟ ᱞᱮᱠᱟ ᱫᱚ ᱚᱱᱟ ᱠᱚᱦᱚᱸ ᱥᱟᱱᱟᱢ ᱟᱢᱟᱜ? ᱟᱭᱟ, ᱚᱱᱟ ᱠᱚᱫᱚ ᱟᱵᱮᱱᱟᱜ ᱵᱟᱯᱞᱟ ᱨᱮ ᱩᱱᱠᱩ ᱢᱟᱯᱟᱡᱤ ᱠᱚ ᱤᱧ ᱠᱚ ᱡᱤᱱᱢᱟᱹᱣ ᱠᱟᱫᱤᱧᱟ, ᱚᱱᱟᱛᱮ ᱚᱱᱟ ᱠᱚᱫᱚ ᱵᱟᱹᱦᱩᱣᱟᱜ ᱜᱮ ᱛᱟᱦᱮᱱ᱾ ᱟᱪᱪᱷᱟ᱾ ᱛᱚᱵᱮ ᱩᱱᱠᱩ ᱢᱟᱯᱟᱡᱤ ᱠᱚ ᱡᱟᱦᱟᱸ ᱵᱟᱠᱚ ᱡᱤᱱᱢᱟᱹᱣ ᱠᱟᱫᱤᱧᱟ, ᱮᱭᱟ, ᱚᱱᱟ ᱠᱚᱫᱚ ᱤᱧᱟᱹᱜ, ᱟᱵᱮᱱ ᱫᱚ ᱵᱟᱝ, ᱵᱩᱡᱷᱟᱹᱣ ᱠᱮᱫᱟ? ᱵᱟᱦ, ᱱᱚᱜᱼᱚᱭ ᱛᱚ ᱵᱟ, ᱟᱹᱭᱤᱱ ᱪᱷᱟᱸᱫᱟ ᱨᱮᱭᱟᱜ ᱵᱩᱫᱽᱫᱷᱤ ᱫᱚ ᱵᱮᱥ ᱵᱷᱟᱜᱤ ᱜᱮ ᱢᱮᱱᱟᱜ ᱟᱠᱟᱫ ᱛᱟᱢᱟ᱾ ᱟᱫᱚ ᱦᱮᱸᱫᱟ ᱵᱟ, ᱱᱚᱣᱟ ᱵᱩᱫᱽᱫᱷᱤ ᱫᱚ ᱟᱢᱟᱜ ᱦᱟᱛᱟᱝ ᱨᱮ ᱯᱚᱴᱠᱚᱡᱚᱜ ᱠᱟᱱᱟ ᱥᱮ ᱛᱩᱲᱤ ᱵᱷᱤᱛᱤᱨ ᱨᱮ ᱵᱷᱩᱛ ᱠᱚ ᱵᱚᱞᱚ ᱟᱠᱟᱱᱟ? ᱟᱢ ᱫᱚ ᱤᱧ ᱟᱹᱭᱤᱱ ᱛᱮᱢ ᱛᱚᱨᱡᱟ ᱞᱟᱹᱜᱤᱫ? ᱛᱚᱨᱡᱟ ᱫᱚ ᱵᱟᱝ ᱵᱟ, ᱦᱟᱦᱟᱲᱟ ᱜᱚᱜ ᱠᱟᱹᱱᱟᱹᱧ᱾ ᱟᱨᱮ, ᱱᱩᱱᱟᱹᱜ ᱵᱩᱫᱽᱫᱷᱤ ᱢᱮᱱᱟᱜ ᱛᱟᱢ ᱠᱷᱟᱱ ᱪᱤᱠᱟᱹᱛᱮ ᱟᱢ ᱵᱤᱫᱟᱹᱞ ᱨᱮᱫᱚ ᱥᱟᱠᱲᱤ ᱡᱚᱢ ᱞᱟᱹᱜᱤᱫ ᱛᱮ ᱢᱤᱫᱴᱟᱝ ᱥᱤᱢ ᱦᱚᱸ ᱵᱟᱝ ᱠᱚ ᱛᱟᱦᱮᱸ ᱠᱟᱱᱟ? ᱵᱟᱝ ᱠᱚ ᱛᱟᱦᱮᱸ ᱠᱟᱱᱟ ᱠᱷᱮᱛ ᱨᱮ ᱵᱷᱮᱞᱟᱱᱰᱤ ᱱᱟᱹᱭ ᱞᱮᱠᱟ ᱵᱷᱤᱲᱤ ᱢᱮᱨᱚᱢ ᱰᱟᱝᱨᱤ? ᱠᱷᱮᱛ ᱛᱟᱦᱮᱸ ᱛᱩᱞᱩᱡ ᱦᱚᱸ ᱪᱤᱠᱟᱹᱛᱮ ᱢᱤᱫ ᱵᱮᱲᱟ ᱪᱩᱞᱦᱟᱹ ᱨᱮ ᱴᱩᱠᱩᱡ ᱪᱚᱸᱫᱟ ᱠᱷᱟᱱ ᱟᱨ ᱢᱤᱫ ᱵᱮᱲᱟ ᱫᱚ ᱢᱩᱫᱷᱩᱨ ᱨᱮ ᱛᱟᱦᱮᱸ? ᱡᱤᱨᱟᱹᱜ ᱢᱮᱥᱮ᱾ ᱮ ᱵᱟᱵᱟ᱾ ᱠᱟᱛᱷᱟ ᱜᱮ ᱞᱟᱹᱭ ᱠᱟᱛᱮ ᱪᱮᱫ ᱞᱟᱵᱷ ᱢᱮᱱᱟᱜᱼᱟ? ᱦᱚᱠ ᱨᱮ ᱡᱚᱠᱷᱚᱱ ᱞᱟᱝ ᱵᱮᱦᱚᱠᱚᱜ ᱠᱟᱱᱟ, ᱮᱱᱠᱷᱟᱱ ᱵᱟᱝ ᱟᱯᱚᱛᱛᱤ ᱠᱟᱛᱮ ᱥᱟᱱᱟᱢᱟᱜ ᱨᱟᱹᱥᱠᱟᱹ ᱢᱚᱱᱮᱛᱮ ᱟᱲᱟᱜ ᱜᱤᱰᱤ ᱠᱟᱜ ᱢᱮ᱾ ᱛᱚᱵᱮ ᱦᱮᱸ, ᱚᱱᱟ ᱰᱩᱝᱨᱤ ᱛᱚᱯᱚᱞ 3 ᱵᱤᱜᱷᱟᱹ ᱜᱚᱰᱟ ᱫᱚᱞᱟᱝ ᱵᱟᱭᱱᱟ ᱟᱠᱟᱫ ᱨᱮᱫᱚ ᱦᱚᱲᱢᱚ ᱨᱮᱱᱟᱜ ᱢᱟᱭᱟᱢ ᱟᱹᱠᱷᱨᱤᱧ ᱠᱟᱛᱮ ᱞᱟᱝ ᱠᱤᱨᱤᱧ ᱜᱮᱭᱟ᱾ ᱠᱤᱨᱤᱧ ᱵᱮᱱ! ᱠᱤᱨᱤᱧ ᱵᱮᱱ! ᱛᱚᱵᱮ ᱤᱧ ᱧᱩᱛᱩᱢ ᱛᱮ ᱟᱨ ᱵᱟᱝᱠᱷᱟᱱ ᱟᱯᱮ ᱯᱮᱱᱮ ᱵᱚᱭᱦᱟ ᱧᱩᱛᱩᱢ ᱛᱮ᱾ ᱟᱨᱮ ᱯᱮᱱᱮ ᱵᱚᱭᱦᱟ ᱧᱩᱛᱩᱢ ᱛᱮᱜᱮ ᱠᱤᱨᱤᱧ ᱫᱚᱞᱤᱧ ᱢᱚᱱ ᱥᱩᱵᱚᱞ ᱫᱟ ᱵᱟᱵᱟ᱾ ᱢᱮᱱᱠᱷᱟᱱ ᱢᱟᱲᱟᱝ ᱨᱮᱜᱮ ᱡᱚᱠᱷᱚᱱ ᱦᱤᱥᱟᱹ ᱦᱟᱯᱟᱛᱮᱢ ᱴᱷᱚᱠᱨᱟᱣ ᱠᱮᱫ ᱞᱤᱧᱟᱹ, ᱱᱤᱛᱚᱜ ᱫᱚ ᱵᱟᱝ, ᱤᱧ ᱧᱩᱛᱩᱢ ᱛᱮᱦᱚᱸ ᱵᱟᱝ, ᱱᱩᱭ ᱵᱟᱹᱦᱩ ᱧᱩᱛᱩᱢ ᱛᱮ᱾ ᱠᱤᱨᱤᱧ ᱵᱮᱱ! ᱛᱚᱵᱮ ᱱᱚᱣᱟ ᱢᱮᱥᱟ ᱥᱚᱝᱥᱟᱨ ᱨᱮᱫᱚ ᱵᱟᱝ ᱵᱷᱮᱜᱟᱨᱚᱜ ᱵᱮᱱ᱾ ᱵᱟᱵᱟ! ᱵᱷᱮᱜᱟᱨᱚᱜ ᱵᱮᱱ! ᱟᱨ ᱵᱷᱮᱜᱟᱨᱚᱜ ᱛᱮᱦᱚᱸᱧ ᱞᱟᱹᱭ ᱟᱵᱮᱱ ᱠᱟᱱᱟ, ᱵᱷᱮᱜᱟᱨᱚᱜ ᱛᱮᱦᱚᱸᱧ ᱞᱟᱹᱭ ᱟᱵᱮᱱ ᱠᱟᱱᱟ, ᱱᱚᱣᱟ ᱚᱲᱟᱜ ᱥᱚᱝᱥᱟᱨ ᱨᱮᱱᱟᱜ ᱪᱷᱩᱴᱠᱤ ᱡᱚᱱᱚᱜ, ᱫᱟᱫᱨᱟ ᱦᱟᱴᱟᱜ, ᱛᱚᱨᱚᱡ ᱴᱩᱠᱩᱡ ᱥᱩᱫᱷᱟᱹ ᱟᱞᱚᱵᱮᱱ ᱟᱥᱟᱣᱟᱭ ᱠᱟᱛᱮ ᱡᱟᱭᱜᱟ ᱠᱤᱨᱤᱧ ᱠᱮᱫ ᱠᱤᱨᱤᱧ ᱵᱮᱱ᱾ ᱵᱟᱵᱟ! ᱵᱟᱵᱟ! ᱱᱚᱜᱼᱚᱭ ᱱᱚᱝᱠᱟᱱ ᱠᱩᱢᱩᱲᱤᱭᱟᱹ ᱜᱚ ᱵᱟᱵᱟ ᱜᱮᱠᱚ ᱢᱟᱹᱱᱢᱤ ᱴᱷᱮᱱ ᱡᱚᱢ ᱵᱟᱠᱚ ᱧᱟᱢᱟ᱾ ᱜᱩᱡᱩᱜ ᱵᱤᱫᱟᱹ ᱨᱮ ᱥᱮ ᱢᱤᱫ ᱴᱷᱚᱯ ᱫᱟᱜ ᱦᱚᱸ ᱵᱟᱝ ᱠᱚ ᱮᱢᱟ ᱠᱚᱣᱟ᱾ ᱠᱟᱱᱟ ᱜᱚ, ᱡᱟᱱᱟᱢ ᱟᱭᱳ ᱵᱟᱵᱟ ᱞᱟᱹᱭᱛᱮ ᱱᱚᱝᱠᱟ ᱚᱥᱟᱹᱜᱩᱱ ᱠᱟᱛᱷᱟ ᱫᱚ ᱵᱟᱝ᱾ ᱟᱨ ᱵᱟᱹᱧ ᱞᱟᱹᱭᱟ ᱜᱚ, ᱟᱨ ᱵᱟᱹᱧ ᱞᱟᱹᱭᱟ᱾ ᱱᱚᱣᱟ ᱥᱚᱝᱥᱟᱨ ᱨᱮ ᱠᱷᱟᱴᱟᱣ ᱠᱷᱟᱴᱟᱣ ᱛᱮ ᱦᱚᱲᱢᱚ ᱨᱮᱭᱟᱜ ᱡᱤᱞ ᱦᱟᱨᱛᱟ ᱡᱟᱝ ᱨᱮ ᱡᱟᱞᱟᱫ ᱪᱟᱵᱟ ᱩᱛᱟᱹᱨ ᱮᱱᱟ᱾ ᱮ ᱜᱚ, ᱛᱚᱵᱮ ᱟᱹᱱᱤᱡ ᱟᱵᱷᱟ ᱯᱩᱨᱩᱱ ᱡᱚᱢᱟᱜ ᱞᱟᱝ ᱡᱚᱜᱟᱣ ᱟᱹᱜᱩ ᱟᱠᱟᱫᱟ᱾ ᱛᱟᱞᱟ ᱦᱚᱯᱚᱱᱴᱟᱜ ᱯᱨᱟᱭᱵᱷᱮᱴ ᱠᱷᱚᱨᱪᱟ, ᱵᱳᱭ ᱠᱷᱟᱛᱟ ᱩᱵᱞᱩ ᱰᱩᱵᱞᱩ ᱞᱟᱝ ᱪᱟᱞᱟᱣ ᱟᱹᱜᱩ ᱟᱠᱟᱫᱟ᱾ ᱮᱱᱛᱮ ᱨᱮᱦᱚᱸ ᱫᱚ ᱩᱠᱩᱨ, ᱱᱚᱣᱟ ᱜᱷᱟᱨᱚᱸᱡᱽ ᱠᱷᱚᱱ ᱛᱚ ᱢᱤᱫ ᱛᱤᱞᱢᱤᱧ ᱦᱚᱸ ᱵᱟᱞᱟᱝ ᱨᱮᱡ ᱪᱩᱯᱩᱫ ᱠᱟᱣᱱᱟ᱾ ᱛᱟᱹᱣ ᱦᱚᱸ ᱡᱩᱫᱤ ᱟᱢ ᱧᱩᱛᱩᱢ ᱨᱮ ᱥᱤᱢ ᱢᱮᱨᱚᱢ ᱟᱢ ᱠᱟᱸᱫᱟᱣ ᱠᱟᱛᱮ ᱟᱢᱤᱧ ᱦᱮᱱᱚᱥᱛᱟ ᱢᱮᱭᱟ, ᱛᱟᱦᱞᱮ ᱵᱟᱵᱟ ᱴᱷᱮᱱ ᱪᱮᱫ ᱡᱚᱵᱟᱵᱤᱧ ᱞᱟᱹᱭᱟ, ᱞᱟᱹᱭ ᱢᱮᱥᱮ? ᱚᱱᱟ ᱡᱚᱵᱟᱵ ᱫᱚ ᱟᱢ ᱫᱚ ᱵᱟᱝ ᱮᱢᱚᱜ ᱞᱟᱜᱟᱣ ᱢᱮᱭᱟ᱾ ᱚᱱᱟ ᱡᱚᱵᱟᱵ ᱫᱚ ᱤᱧᱤᱧ ᱮᱢᱟ᱾ ᱤᱧᱤᱧ ᱢᱮᱱᱟ, ᱤᱧ ᱫᱚ ᱥᱚᱝᱥᱟᱨ ᱨᱮᱱ ᱢᱟᱨᱟᱝ ᱵᱟᱹᱦᱩ, ᱜᱷᱟᱨᱚᱸᱡᱽ ᱨᱮᱱ ᱞᱟᱹᱣᱲᱤᱭᱟᱹ ᱫᱚ ᱤᱧ᱾ ᱚᱱᱟᱛᱮ ᱟᱞᱮ ᱥᱚᱝᱥᱟᱨ ᱨᱮ ᱥᱩᱠ ᱵᱚᱨᱠᱮᱛ ᱞᱟᱹᱜᱤᱫ ᱛᱮ ᱚᱱᱟ ᱠᱚᱫᱚ ᱥᱟᱱᱟᱢᱤᱧ ᱵᱷᱟᱸᱜᱟᱣ ᱪᱟᱵᱟᱣ ᱠᱟᱫᱟ ᱵᱟᱵᱟ᱾ ᱵᱟᱲᱟᱭᱟᱢ? ᱵᱷᱟᱸᱜᱟᱣ ᱪᱟᱵᱟᱣ ᱠᱟᱫᱟ᱾ ᱵᱟᱲᱟᱭᱟᱢ, ᱟᱞᱮ ᱡᱚᱠᱷᱚᱱ ᱯᱮᱱᱮ ᱵᱚᱭᱦᱟ ᱦᱚᱫᱟ ᱵᱟᱫᱤ ᱚᱞ ᱯᱟᱲᱦᱟᱣ ᱞᱮ ᱮᱛᱚᱦᱚᱵ ᱮᱱᱟ, ᱱᱩᱭ ᱢᱟᱛᱟᱞ ᱵᱟᱵᱟ ᱪᱮᱫ ᱠᱷᱟᱱ ᱪᱮᱫ ᱠᱷᱚᱨᱪᱟ ᱛᱮᱦᱚᱸ ᱵᱟᱭ ᱯᱩᱨᱩᱱ ᱫᱟᱲᱮᱭᱟᱞᱮ ᱠᱟᱱ ᱛᱟᱦᱮᱸ ᱠᱟᱱᱟ᱾ ᱮᱢᱚᱱ ᱪᱮᱫ ᱢᱟᱛᱟᱞ ᱠᱷᱟᱹᱛᱤᱨ ᱜᱚᱜᱚ ᱦᱚᱸ ᱨᱩᱣᱟᱹ ᱨᱮᱭ ᱚᱱᱦᱮᱞᱟ ᱠᱮᱫᱮ ᱛᱮᱭ ᱥᱚᱨᱚᱜᱽ ᱯᱩᱨᱤᱭᱮᱱᱟ᱾ ᱠᱷᱟᱱ ᱰᱟᱢᱟᱰᱩᱞᱩ ᱠᱷᱚᱱ ᱜᱷᱟᱨᱚᱸᱡᱽ ᱢᱩᱫᱩᱱ ᱴᱷᱮᱥᱟ ᱫᱟᱨᱟᱢ ᱞᱟᱹᱜᱤᱫ ᱯᱟᱲᱦᱟᱜ ᱡᱤᱭᱚᱱ ᱵᱮᱨᱵᱟᱫ ᱠᱟᱛᱮ ᱟᱢᱤᱧ ᱵᱟᱯᱞᱟ ᱠᱮᱫ ᱢᱮᱭᱟ᱾ ᱛᱟᱞᱟ ᱦᱚᱯᱚᱱᱴᱟᱜ ᱯᱟᱲᱦᱟᱜ ᱠᱷᱚᱨᱪᱟ ᱟᱨ ᱥᱚᱝᱥᱟᱨ ᱨᱮ ᱫᱷᱚᱱ ᱫᱩᱨᱤᱵ ᱛᱷᱟᱢ ᱜᱟᱹᱰᱤ ᱦᱚᱪᱚᱭ ᱞᱟᱹᱜᱤᱫ ᱠᱩᱰᱤ ᱯᱟᱹᱥᱱᱤ ᱟᱨ ᱠᱚᱪᱮ ᱠᱟᱲᱵᱟ ᱥᱟᱵ ᱠᱟᱛᱮ ᱥᱤᱛᱩᱝ ᱡᱟᱹᱯᱩᱫ ᱥᱟᱞᱟ ᱞᱟᱹᱲᱦᱟᱹᱭ ᱠᱟᱱᱟ᱾ ᱥᱚᱝᱥᱟᱨ ᱵᱟᱝ ᱚᱥᱟᱨ ᱦᱚᱪᱚᱭ ᱞᱟᱹᱜᱤᱫ ᱟᱢᱟᱜ ᱥᱟᱫ ᱨᱮᱭᱟᱜ ᱠᱩᱠᱢᱩ ᱠᱩᱠᱢᱩ ᱨᱤᱧ ᱢᱚᱫᱮ ᱵᱚᱦᱮ ᱟᱠᱟᱫ ᱛᱟᱢ ᱛᱮ ᱦᱚᱲ ᱴᱷᱮᱱ ᱛᱮᱦᱮᱧ ᱟᱴ ᱠᱩᱲᱟᱹ ᱢᱮᱱᱛᱮᱧ ᱥᱟᱡᱟᱣ ᱟᱠᱟᱫ ᱢᱮᱭᱟ᱾ ᱡᱤᱣᱤ ᱨᱮᱱᱟᱜ ᱡᱟᱞᱟ, ᱢᱚᱱᱮ ᱨᱮᱱᱟᱜ ᱥᱟᱫ, ᱦᱮᱸ ᱜᱚ᱾ ᱱᱚᱣᱟ ᱠᱚᱧᱟᱜ ᱠᱚᱲᱟᱢ ᱯᱟᱸᱡᱽᱨᱟ ᱛᱟᱞᱟᱨᱤᱧ ᱫᱩᱲᱩᱵ ᱫᱚᱦᱚ ᱠᱟᱫᱟ ᱜᱚ᱾ ᱚᱱᱟ ᱫᱚ ᱟᱫᱚ ᱫᱚᱦᱲᱟ ᱠᱟᱛᱮ ᱟᱞᱚᱢ ᱚᱞᱚᱜ ᱠᱟᱛᱤᱧᱟ ᱜᱚ᱾ ᱟᱞᱚᱢ ᱚᱞᱚᱜ ᱛᱤᱧᱟ᱾ ᱥᱟᱹᱨᱤ ᱜᱮ ᱜᱚ, ᱵᱟᱲᱟᱭᱟᱢ, ᱤᱧ ᱡᱚᱠᱷᱚᱱ ᱰᱟᱺᱜᱩᱣᱟᱹᱧ ᱛᱟᱦᱮᱸ ᱠᱟᱱ ᱨᱮ, ᱦᱚᱲ ᱨᱮᱱ ᱜᱤᱫᱽᱨᱟᱹ ᱮᱢ ᱦᱚᱵᱚᱨ ᱠᱟᱛᱮ ᱞᱚᱠᱟᱪᱟᱨᱤ ᱠᱚᱨᱮ ᱢᱚᱱᱮ ᱛᱟᱞᱟᱨᱮ ᱛᱤᱱᱟᱹᱜ ᱨᱟᱹᱥᱠᱟᱹ ᱥᱟᱨᱥᱟᱣ ᱠᱟᱛᱮ ᱛᱟᱦᱮᱸ ᱠᱟᱱᱟ᱾ ᱵᱟᱯᱞᱟ ᱛᱟᱭᱚᱢ ᱤᱧ ᱦᱚᱸ ᱥᱚᱱᱟᱧ ᱦᱚᱵᱚᱨ ᱠᱚᱛᱤᱧᱟ᱾ ᱵᱟᱦᱟ ᱥᱚᱦᱨᱟᱭ ᱨᱮ ᱟᱠᱚᱧ ᱵᱟᱨᱮᱧ ᱛᱟᱠᱚ ᱠᱚ ᱱᱮᱣᱛᱟ ᱵᱟᱨᱛᱤ ᱨᱮ ᱮᱢ ᱠᱟᱛᱮ ᱦᱚᱵᱚᱨ ᱠᱟᱛᱮ ᱟᱹᱭᱩᱨ ᱠᱟᱛᱮ ᱥᱩᱛᱩᱜ ᱠᱟᱛᱮ ᱡᱩᱨᱤ ᱯᱟᱹᱨᱤ ᱞᱟᱝ ᱥᱮᱴᱮᱨᱚᱜ ᱨᱮ ᱤᱧ ᱨᱮᱱ ᱩᱱᱠᱩ ᱭᱩ ᱵᱟᱵᱟ ᱛᱟᱠᱚ ᱠᱷᱟᱱ ᱵᱟᱞᱟ ᱠᱩᱲᱤ ᱵᱟᱞᱟ ᱠᱚᱲᱟ ᱢᱮᱱ ᱠᱟᱛᱮ ᱟᱨ ᱩᱱᱠᱩ ᱵᱟᱨᱮᱧ ᱛᱟᱠᱚ ᱠᱷᱟᱱ ᱟᱱᱟᱨ ᱩᱱᱟᱨ ᱢᱮᱱ ᱠᱟᱛᱮ ᱛᱤᱱᱟᱹᱜ ᱨᱟᱹᱥᱠᱟᱹ ᱥᱟᱲᱮᱢ ᱠᱚ ᱪᱮᱨᱮᱡ ᱫᱟᱨᱟᱢ ᱠᱚᱛᱤᱧᱟ ᱠᱚ᱾ ᱟᱨ ᱩᱱᱠᱩ ᱦᱚᱧᱦᱟᱨ ᱢᱮᱱ ᱠᱟᱛᱮ 7 ᱥᱮᱨᱢᱟ ᱦᱩᱭ ᱯᱟᱨᱚᱢ ᱟᱠᱟᱱ ᱨᱮᱦᱚᱸ, ᱢᱤᱫ ᱴᱤᱠᱟᱹ ᱥᱤᱸᱫᱩᱨ ᱟᱨ ᱢᱮᱲᱦᱮᱫ ᱥᱟᱠᱚᱢ ᱵᱮᱜᱚᱨ ᱪᱮᱫ ᱠᱟᱛᱮ ᱜᱮ ᱵᱟᱢ ᱮᱢᱟ᱾ ᱟᱞᱚᱢ ᱨᱟᱜᱟ ᱜᱚ, ᱟᱞᱚᱢ ᱨᱟᱜᱟ᱾ ᱮᱢᱟᱢᱟᱹᱧ, ᱮᱢᱟᱢᱟᱹᱧ᱾ ᱱᱤᱛᱚᱜ ᱟᱹᱱᱤᱡ ᱵᱩᱡᱷᱟᱹᱣ ᱛᱤᱭᱳᱜ ᱡᱚᱝ ᱠᱟᱱᱟ᱾ ᱩᱱᱠᱩ ᱠᱤᱥᱱᱤ ᱜᱩᱯᱤ ᱰᱷᱤᱯᱪᱩ ᱞᱮᱠᱟ ᱵᱚᱭᱦᱟ ᱠᱚᱭᱚᱜ ᱠᱟᱛᱮ ᱛᱟᱭᱚᱢ ᱫᱚ ᱤᱧᱟᱹᱜ ᱢᱩᱨᱩᱠ ᱨᱮᱭᱟᱜ ᱠᱟᱹᱢᱤ ᱦᱩᱭᱩᱜ ᱠᱟᱱᱟ ᱜᱚ᱾ ᱥᱟᱹᱨᱤᱢ ᱞᱟᱹᱭ ᱫᱟ ᱜᱚ? ᱦᱳᱭ ᱜᱚ᱾ ᱚᱱᱟᱛᱮ ᱦᱟᱯᱮᱱ ᱥᱮᱱ ᱠᱚᱭᱚᱜ ᱠᱟᱛᱮ ᱟᱞᱟᱝ ᱦᱚᱸ ᱜᱤᱫᱟᱹᱨ ᱯᱤᱫᱟᱹᱨ ᱨᱮᱭᱟᱜ ᱞᱟᱹᱠᱛᱤ ᱢᱮᱱᱟᱜ ᱛᱟᱞᱟᱝᱟ ᱜᱚ᱾ ᱟᱨ ᱚᱱᱟ ᱡᱟᱭᱜᱟ ᱠᱤᱨᱤᱧ ᱠᱟᱛᱮ ᱫᱟᱨᱮ ᱨᱚᱦᱚᱭ ᱛᱮᱜᱮ ᱞᱟᱜᱟᱣ ᱞᱟᱝᱟ᱾ ᱦᱚᱱ ᱦᱚᱯᱚᱱ ᱞᱟᱹᱜᱤᱫ ᱛᱮ ᱯᱩᱸᱡᱤ ᱯᱟᱴᱟ ᱞᱮᱠᱟᱛᱮ ᱵᱟᱝ, 1 ᱞᱟᱠᱷ ᱜᱟᱱ ᱴᱟᱠᱟ ᱫᱚ ᱥᱟᱧᱪᱟᱣ ᱛᱮᱜᱮ ᱦᱩᱭᱩᱜ ᱛᱟᱞᱟᱝᱟ ᱜᱚ᱾ ᱢᱟᱨᱟᱝ ᱫᱟᱫᱟ, ᱢᱟᱨᱟᱝ ᱫᱟᱫᱟ᱾ ᱪᱮᱫ ᱠᱟᱱᱟᱭᱟ? ᱤᱧ ᱫᱚ ᱜᱟᱯᱟ ᱜᱮ ᱥᱠᱩᱞ ᱛᱤᱧ ᱪᱟᱞᱟᱜᱼᱟ᱾ ᱪᱟᱞᱟᱜ ᱢᱮᱭᱟ, ᱟᱫᱚ ᱚᱠᱚᱭ ᱫᱚ ᱟᱴᱚᱠ ᱠᱟᱜ ᱢᱮᱛᱮ? ᱟᱦ, ᱱᱩᱭ ᱫᱚ ᱪᱮᱫ ᱮᱢ ᱠᱟᱛᱷᱟ ᱠᱟᱱᱟ? ᱱᱤᱱ ᱫᱟᱨᱟ ᱟᱢ ᱜᱮᱢ ᱵᱤᱫᱟᱹᱭ ᱠᱟᱱᱟ ᱛᱮ ᱛᱤᱦᱤᱧ ᱦᱚᱸ ᱞᱟᱹᱭ ᱦᱚᱴᱚᱣᱟᱢ ᱠᱟᱱᱟ, ᱴᱟᱠᱟ ᱮᱢᱟᱭ ᱢᱮ, ᱟᱭᱟᱜ ᱠᱟᱹᱢᱤ ᱪᱟᱞᱟᱣ ᱡᱚᱝᱟᱜᱼᱟᱭ᱾ ᱴᱷᱤᱠᱟᱹᱱ ᱜᱮᱭᱟ ᱛᱚᱵᱮ᱾ ᱧᱮᱞ ᱢᱮ ᱦᱚᱯᱚᱱ, ᱚᱱᱟ ᱰᱩᱝᱨᱤ ᱛᱟᱵᱚᱞ ᱜᱚᱰᱟ ᱫᱚ ᱥᱮ? ᱦᱳᱭ᱾ ᱭᱟ, ᱯᱮᱱᱮ ᱵᱚᱭᱦᱟ ᱧᱩᱛᱩᱢ ᱛᱮᱜᱮ ᱠᱤᱨᱤᱧ ᱫᱚᱞᱤᱧ ᱢᱚᱱ ᱥᱩᱵᱟᱹ ᱞᱮᱫᱟ᱾ ᱢᱮᱱᱠᱷᱟᱱ ᱚᱠᱚᱭᱟᱜ ᱥᱤᱞᱜᱟᱹᱣ ᱛᱮ ᱪᱚ, ᱚᱠᱟ ᱱᱟᱜᱚᱥ ᱛᱮ ᱪᱚ, ᱵᱟᱵᱟ ᱛᱮᱦᱮᱧ ᱟᱹᱞᱤᱧᱟᱜ ᱯᱟᱹᱛᱭᱟᱹᱣ ᱨᱮ ᱦᱤᱫᱤᱡ ᱢᱮᱫ ᱛᱮ ᱠᱚᱭᱚᱜ ᱠᱮᱫ ᱛᱮ, ᱭᱟ, ᱟᱹᱞᱤᱧᱟᱜ ᱱᱚᱣᱟ ᱩᱫᱟᱹᱨ ᱢᱚᱱᱮ ᱨᱮ ᱦᱤᱥᱟᱹ ᱨᱮᱭᱟᱜ ᱠᱩᱲᱤᱫ ᱨᱟᱢᱟ ᱛᱮ ᱨᱟᱢ ᱮᱥᱮᱫ ᱠᱮᱫᱟᱭᱟ ᱵᱚᱠᱚᱧ᱾ ᱢᱟᱨᱟᱝ ᱫᱟᱫᱟ, ᱤᱧ ᱫᱚ ᱚᱱᱟ ᱠᱚᱫᱚ ᱪᱮᱫ ᱦᱚᱸ ᱵᱟᱹᱧ ᱵᱟᱲᱟᱭᱟ᱾ ᱤᱧ ᱫᱩᱧ ᱵᱟᱲᱟᱭᱟ ᱯᱟᱲᱦᱟᱣ ᱦᱚᱪᱚᱧ ᱠᱟᱱᱟ ᱵᱮᱱ ᱟᱵᱮᱱ, ᱟᱨ ᱤᱧᱟᱹᱜ ᱠᱷᱚᱨᱚᱪ ᱠᱷᱚᱨᱪᱟ ᱴᱟᱠᱟ ᱯᱚᱭᱥᱟ ᱵᱮᱱ ᱤᱢᱟᱹᱧᱟ ᱟᱵᱮᱱ᱾ ᱟᱨ ᱟᱹᱞᱤᱧ ᱦᱚᱸ ᱴᱟᱠᱟ ᱯᱚᱭᱥᱟ ᱞᱤᱧ ᱮᱢᱟᱭᱟ ᱵᱚᱠᱚᱧ, ᱡᱩᱫᱤ ᱟᱹᱞᱤᱧ ᱨᱟᱹᱥᱠᱟᱹ ᱦᱚᱪᱚ ᱞᱮᱠᱟ ᱠᱟᱹᱢᱤ ᱵᱮᱱ ᱩᱫᱩᱜ ᱤᱫᱤ ᱠᱷᱟᱱ᱾ ᱛᱟᱨ ᱢᱟᱱᱮ? ᱢᱟᱱᱮ ᱫᱚ ᱦᱩᱭᱩᱜ ᱠᱟᱱᱟ ᱵᱚᱠᱚᱧ, ᱟᱯᱟᱲᱦᱤ ᱛᱤᱧ ᱟᱸᱡᱚᱢ ᱟᱠᱟᱫᱟ, ᱛᱟᱞᱟ ᱫᱚ ᱦᱳᱥᱴᱮᱞ ᱠᱷᱚᱱ ᱦᱚᱸ ᱵᱚᱞ ᱮᱱᱮᱡ ᱯᱟᱛᱟ ᱯᱚᱨᱚᱵᱽ ᱠᱚᱭ ᱠᱟᱢᱥᱟᱜ ᱠᱟᱱᱛᱮ, ᱭᱟ ᱯᱟᱹᱣᱨᱟᱹ ᱦᱟᱺᱰᱤ ᱠᱚᱦᱚᱸᱭ ᱪᱤᱭᱟᱹ ᱜᱚᱫ ᱟᱠᱟᱫᱟ᱾ ᱟᱨ ᱯᱟᱞᱮ ᱚᱱᱟ ᱠᱚ ᱠᱷᱟᱹᱛᱤᱨ ᱛᱮᱜᱮ ᱚᱱᱟ ᱥᱮᱨᱢᱟ ᱯᱩᱨᱟᱹᱣ ᱵᱤᱱᱤᱰ ᱨᱮᱫᱚᱭ ᱛᱟᱹᱯᱩᱜ ᱛᱟᱦᱮᱱ ᱠᱟᱱᱟᱭᱟ ᱵᱚᱠᱚᱧ᱾ ᱢᱮᱱᱠᱷᱟᱱ ᱵᱚᱠᱚᱧ, ᱭᱟ ᱟᱵᱮᱱᱟᱜ ᱢᱚᱱᱮᱛᱮ ᱡᱟᱦᱟᱸ ᱵᱮᱥ ᱵᱮᱱ ᱵᱩᱡᱟ ᱥᱮ, ᱚᱱᱟ ᱨᱮᱫᱚ ᱢᱟᱱᱟ ᱠᱟᱛᱮ ᱦᱚᱸ ᱵᱟᱵᱮᱱ ᱫᱚᱵᱚᱱᱚᱜᱼᱟ ᱵᱚᱠᱚᱧ, ᱵᱟᱵᱮᱱ ᱫᱚᱵᱚᱱᱚᱜᱼᱟ᱾ ᱢᱮᱱᱠᱷᱟᱱ ᱟᱢ ᱦᱤᱞᱤ ᱛᱮᱞᱤᱧ ᱡᱟᱦᱟᱸ ᱞᱤᱧ ᱨᱤᱠᱤᱲ ᱠᱟᱜᱼᱟ, ᱟᱵᱮᱱᱟᱜ ᱨᱤ ᱯᱟᱲᱦᱟᱣ ᱯᱟᱹᱦᱩᱲ ᱵᱮᱱ ᱦᱟᱹᱵᱤᱡ ᱭᱟ ᱠᱷᱚᱨᱚᱪ ᱠᱷᱚᱨᱪᱟ ᱮᱢᱚᱜ ᱫᱚ ᱵᱟᱹᱞᱤᱧ ᱯᱟᱹᱪᱟᱹᱜ ᱜᱮᱭᱟ᱾ ᱵᱩᱡᱷᱟᱹᱣ? ᱮ ᱜᱳ, ᱢᱮᱱᱮᱫ ᱟᱹᱧ, ᱦᱚᱯᱚᱱ ᱦᱚᱸ ᱡᱚᱠᱷᱚᱱ ᱦᱳᱥᱴᱮᱞ ᱨᱮ ᱪᱟᱞᱟᱜ ᱟᱭ, ᱢᱮᱱᱮᱫ ᱟᱭ, ᱪᱚᱞᱚ ᱥᱟᱹᱛ ᱥᱟᱯᱲᱟᱣ ᱮᱢ᱾ ᱦᱳᱭ᱾ ᱤᱧ ᱦᱚᱸ ᱴᱟᱠᱟ ᱨᱮᱭᱟᱜ ᱤᱧ ᱩᱭᱦᱟᱹᱨ ᱵᱷᱟᱵᱽᱱᱟ ᱞᱮᱜᱮ᱾ ᱵᱟᱝᱟ, ᱤᱧ ᱦᱚᱸ ᱵᱟᱹᱧ ᱯᱚᱞᱚᱢᱟ᱾ ᱤᱧ ᱦᱚᱸ ᱥᱟᱜᱟᱨᱟᱢ ᱫᱟ ᱴᱷᱮᱱ ᱴᱟᱠᱟ ᱨᱮᱭᱟᱜ ᱤᱧ ᱨᱚᱯᱚᱲ ᱜᱚᱴᱟ ᱦᱮᱡ ᱞᱮᱱᱟ᱾ ᱱᱚᱣᱟ ᱱᱤᱪᱚᱨ ᱡᱷᱟᱨᱱᱟ ᱪᱮᱬᱮ ᱪᱤᱯᱨᱩ ᱟᱲᱟᱝ ᱛᱮᱠᱚ ᱟᱸᱫᱳᱲ ᱪᱟᱵᱟᱣ ᱠᱟᱫᱟ᱾ ᱦᱟᱯᱮ ᱥᱮ, ᱤᱧ ᱦᱚᱸ ᱢᱤᱫᱴᱟᱝ ᱤᱧ ᱥᱮᱨᱮᱧ ᱜᱚᱫ ᱞᱮᱜᱮ᱾ ᱯᱷᱟᱹᱜᱩᱱ ᱵᱚᱸᱜᱟ ᱥᱟᱹᱜᱩᱱᱟᱢ ᱫᱚ ᱟᱹᱰᱤ ᱜᱮ ᱪᱚᱢ ᱱᱟᱯᱟᱭᱟ᱾ ᱯᱷᱟᱹᱜᱩᱱ ᱵᱚᱸᱜᱟ ᱥᱟᱹᱜᱩᱱᱟᱢ ᱫᱚ ᱟᱹᱰᱤ ᱜᱮ ᱪᱚᱢ ᱱᱟᱯᱟᱭᱟ᱾ ᱴᱟᱨᱜᱮᱴ ᱢᱤᱞᱟᱹᱣ ᱠᱟᱱ ᱛᱤᱧᱟ ᱵᱚᱴᱷᱮ᱾ ᱮᱭ, ᱮᱭ, ᱪᱮᱫ ᱴᱟᱨᱜᱮᱴ ᱢᱤᱞᱟᱹᱣ ᱛᱟᱢᱟ? ᱢᱟᱭᱟ, ᱚᱱᱟ ᱦᱚᱸ ᱵᱟᱭ ᱵᱩᱡᱽ ᱫᱟᱲᱮᱭᱟᱜ ᱠᱟᱱᱟ᱾ ᱮᱭᱟ, ᱱᱚᱣᱟ ᱛᱤᱠᱤᱱ ᱵᱮᱲᱟ ᱱᱤᱪᱚᱞ ᱚᱠᱛᱚ, ᱦᱮᱸ᱾ ᱟᱨ ᱱᱚᱣᱟ ᱡᱷᱟᱨᱱᱟ ᱨᱮ ᱛᱩᱯᱩᱱᱮᱢ ᱦᱤᱡᱩᱜᱼᱟ᱾ ᱦᱮᱸ᱾ ᱟᱨ ᱤᱧ ᱱᱚᱰᱮᱧ ᱦᱮᱡ ᱞᱮᱠᱷᱟᱱ ᱟᱢ ᱥᱚᱸᱜᱮ ᱧᱟᱯᱟᱢ ᱦᱩᱭᱩᱜ ᱛᱤᱧᱟᱹ᱾ ᱮᱭ, ᱧᱮᱞ ᱢᱮ, ᱟᱞᱮ ᱠᱚᱨᱚᱢ ᱵᱮᱲᱟ ᱟᱹᱛᱩ ᱠᱚᱨᱮ ᱥᱮ ᱟᱹᱰᱤ ᱛᱮᱫ ᱜᱮᱠᱚ ᱠᱷᱮᱪᱲᱟ ᱜᱮᱭᱟ᱾ ᱱᱚᱝᱠᱟ ᱵᱤᱱ ᱠᱟᱛᱷᱟ ᱛᱮ ᱟᱹᱛᱷᱟᱹᱲᱤ ᱧᱟᱯᱟᱢ ᱮᱠᱫᱚᱢ ᱟᱞᱚᱢ ᱦᱤᱡᱩᱜᱼᱟ᱾ ᱧᱮᱞ ᱢᱮ ᱵᱷᱟᱹᱭ, ᱟᱯᱮ ᱟᱹᱛᱩ ᱠᱚᱲᱟ ᱡᱩᱫᱤ ᱤᱧ ᱠᱚ ᱫᱟᱞᱤᱧᱟ ᱵᱟᱝ, ᱛᱚᱵᱮ ᱠᱷᱟᱱ ᱟᱢ ᱜᱮᱢ ᱫᱟᱞ ᱦᱚᱪᱚᱧᱟ᱾ ᱤᱧ ᱫᱚ ᱪᱤᱠᱟᱹᱭᱮᱱ ᱢᱮ ᱪᱚ? ᱛᱤᱠᱩ ᱛᱟᱢ ᱛᱮᱢ ᱪᱟᱪᱟᱞ ᱠᱟᱜ ᱵᱟᱲᱟᱭ᱾ ᱤᱧ ᱫᱚ ᱚᱠᱟᱨᱮ ᱛᱤᱨᱤᱧ ᱪᱟᱪᱟᱞ ᱠᱟᱜ ᱵᱟᱲᱟᱭ? ᱵᱟᱢ ᱪᱟᱪᱟᱞ ᱠᱟᱜ ᱠᱟᱱᱟ᱾ ᱮᱱ ᱦᱤᱞᱳᱜ ᱵᱚᱞ ᱮᱱᱮᱡ ᱯᱮ ᱦᱮᱡ ᱞᱮᱱᱟ᱾ ᱵᱚᱞ ᱮᱱᱮᱡ ᱠᱟᱛᱮ ᱥᱟᱱᱟᱢ ᱜᱟᱛᱮ ᱠᱚ ᱡᱚᱡᱷᱟ ᱨᱩᱣᱟᱹᱲ ᱪᱟᱞᱟᱣᱱᱟ᱾ ᱟᱨ ᱟᱢ ᱠᱷᱟᱱ ᱩᱱᱠᱩ ᱠᱩᱲᱵᱩ ᱢᱮᱨᱚᱢ ᱞᱮᱠᱟ ᱜᱟᱱᱮᱢ ᱡᱷᱟᱹᱞᱤ ᱛᱟᱦᱮᱸᱭᱮᱱᱟ᱾ ᱟᱨ ᱧᱤᱫᱟᱹ ᱞᱟᱜᱽᱲᱮ ᱮᱱᱮᱡ ᱡᱚᱠᱷᱚᱡ ᱦᱚᱸ ᱦᱟᱺᱰᱤ ᱯᱟᱹᱣᱨᱟᱹ ᱧᱩ ᱵᱷᱩᱛᱟᱹᱲ ᱠᱟᱛᱮ ᱨᱮᱸᱜᱮᱡ ᱥᱩᱠᱨᱤ ᱞᱮᱠᱟᱢ ᱦᱚᱸᱰᱟ ᱦᱚᱸᱰᱤ ᱵᱟᱲᱟᱭ ᱠᱟᱱ᱾ ᱮ ᱨᱚᱵᱟ, ᱟᱪᱪᱷᱟᱢ ᱫᱩᱥᱤᱧ ᱠᱷᱟᱡ ᱫᱚ ᱛᱤ ᱨᱮᱫᱚᱧ ᱦᱩᱸᱰᱟᱹ ᱦᱩᱸᱰᱤ ᱵᱟᱲᱟ ᱠᱮᱫ? ᱪᱮᱫᱟᱜ ᱮᱱᱛᱮᱢ ᱫᱤᱥᱟᱹᱭᱟ? ᱯᱮᱸᱜᱷᱟ ᱵᱟᱹᱵᱩ ᱫᱚ ᱪᱮᱯᱚᱱ ᱥᱤᱫᱟᱹᱢ ᱛᱟᱠᱚ ᱥᱟᱶ ᱯᱟᱹᱣᱨᱟᱹ ᱧᱩ ᱨᱮᱢ ᱦᱮᱯᱨᱟᱣ ᱠᱟᱱ ᱟᱨ ᱟᱠᱷᱲᱟ ᱨᱮᱦᱚᱸ ᱛᱩᱢᱫᱟᱜ ᱜᱚᱜ ᱠᱟᱛᱮ ᱵᱟᱵᱟ ᱫᱚᱱ ᱟᱛᱮᱢ ᱯᱟᱥᱠᱟᱭᱮᱫ᱾ ᱟᱞᱮ ᱠᱚᱨᱚᱢᱵᱮᱲᱟ ᱟᱹᱛᱩ ᱠᱚᱲᱟ ᱠᱚ ᱢᱮᱱ ᱩᱛᱟᱹᱨ ᱠᱮᱫᱟ᱾ ᱪᱮᱫ ᱠᱚ ᱢᱮᱱ ᱠᱮᱫᱟ? ᱱᱩᱭ ᱪᱩᱸᱫ ᱵᱷᱩᱠᱩ ᱫᱚᱭᱟ ᱱᱚᱣᱟ ᱟᱹᱛᱩ ᱨᱮ ᱢᱟᱹᱞᱤᱠ ᱩᱛᱟᱹᱨᱮᱱ ᱫᱚ᱾ ᱮᱭ, ᱥᱟᱹᱨᱤ ᱥᱟᱹᱨᱤ ᱚᱱᱠᱟ ᱠᱚ ᱢᱮᱱ ᱠᱮᱫᱟ? ᱦᱮᱸ, ᱵᱟᱠᱷᱟᱱ ᱫᱚ᱾ ᱮ ᱨᱚᱜᱟ᱾ ᱮᱭ, ᱯᱟᱪᱷᱮ ᱟᱞᱟᱝᱟᱜ ᱥᱟᱹᱜᱟᱹᱭ ᱠᱚ᱾ ᱵᱟᱲᱟᱭ ᱠᱮᱫ ᱜᱮᱪᱚ ᱠᱚ᱾ ᱫᱷᱟᱹᱴ, ᱵᱚᱛᱚᱨ ᱜᱤᱧ ᱵᱩᱡ ᱮᱫᱟ᱾ ᱢᱟ ᱱᱟᱦᱟᱜ ᱜᱩᱸᱰᱨᱤ ᱞᱮᱠᱟ ᱴᱟᱯᱚᱜ ᱠᱟᱛᱮ ᱦᱚᱲᱮ ᱴᱷᱩᱠᱟᱹ ᱠᱚ ᱴᱷᱩᱠᱟᱹᱣ ᱠᱤᱫᱤᱧ ᱜᱮᱭᱟ᱾ ᱚᱠᱚᱭ ᱵᱟᱲᱟᱭ? ᱡᱚᱛᱚ ᱦᱚᱲᱟᱜ ᱢᱚᱱᱮ ᱛᱚ ᱵᱟᱝ ᱥᱚᱢᱟᱱᱟ᱾ ᱟᱭᱳ ᱜᱚ, ᱮᱭ, ᱟᱭ, ᱦᱟᱱᱮ ᱮᱱ ᱦᱤᱞᱳᱜ ᱪᱟᱫᱚᱨᱤᱧ ᱤᱫᱤ ᱞᱮᱫ ᱛᱟᱢ, ᱦᱮᱸ᱾ ᱚᱱᱟᱧ ᱟᱹᱜᱩ ᱦᱚᱴᱚ ᱠᱟᱜ ᱛᱟᱢᱟ, ᱤᱧ ᱫᱚ ᱟᱫᱚ ᱵᱟᱹᱱᱩᱜ ᱠᱟᱫᱤᱧᱟ, ᱤᱧ ᱫᱟᱹᱲ ᱫᱟᱵ ᱠᱮᱫ ᱛᱟᱢᱟ᱾ ᱮᱭ, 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 ᱪᱮᱫ ᱨᱩᱜᱤ ᱞᱮᱠᱟᱢ ᱞᱟᱠᱟᱲ ᱞᱩᱠᱩᱲ ᱩᱛᱟᱹᱨ ᱜᱚᱫ ᱮᱱ ᱫᱚ? ᱵᱟᱠᱷᱟᱱ ᱵᱟᱢ ᱞᱟᱠᱟᱲ ᱞᱩᱠᱩᱲᱚᱜᱼᱟ, ᱥᱟᱞᱟ ᱱᱚᱣᱟ ᱫᱤᱱᱟᱹᱢᱟᱱ ᱫᱤᱱ ᱡᱩᱫᱤ ᱜᱷᱮᱨᱟᱣ ᱠᱟᱛᱮ ᱠᱚ ᱴᱷᱩᱠᱟᱹᱣ ᱤᱧᱟ, ᱚᱠᱟ ᱥᱮᱫ ᱞᱟᱝ ᱫᱟᱹᱲᱟ? ᱫᱚᱨᱠᱟᱨ ᱵᱟᱹᱱᱩᱜᱼᱟ, ᱤᱧ ᱫᱚ ᱚᱱᱟ ᱞᱟᱦᱟ ᱨᱮᱜᱤᱧ ᱫᱟᱹᱲ ᱞᱮᱠᱷᱟᱡ ᱜᱮ ᱠᱚᱲᱟ ᱤᱧ ᱫᱚ᱾ ᱦᱮᱴ, ᱢᱮᱛᱟᱢ ᱠᱟᱹᱱᱟᱹᱧ, ᱟᱞᱚᱢ ᱪᱤᱠᱟᱹ ᱦᱚᱪᱚ ᱠᱚᱧᱟ, ᱢᱮᱛᱟᱢ ᱠᱟᱹᱱᱟᱹᱧ, ᱡᱩᱫᱤ ᱠᱚ ᱧᱟᱢ ᱞᱮᱢᱟ ᱛᱚ ᱠᱟᱹᱲᱟᱹᱭ ᱛᱮ ᱯᱟᱭᱲᱟ ᱞᱮᱠᱟ ᱠᱚ ᱫᱟᱥᱮ ᱦᱚᱪᱚᱧᱟ, ᱚᱠᱟ ᱞᱮᱠᱟᱢ ᱡᱷᱟᱨᱱᱟ ᱰᱟᱹᱰᱤ ᱫᱟᱜ ᱨᱮᱜᱮ ᱥᱮ ᱢᱮᱱᱟᱢᱟ, ᱟᱹᱨᱩᱵ ᱥᱟᱯᱷᱟ ᱠᱟᱛᱮ ᱜᱮ ᱦᱟᱸᱜ ᱮᱢ ᱪᱟᱞᱟᱜᱼᱟ᱾ ᱟᱹᱨᱩᱵ ᱥᱟᱯᱷᱟ ᱠᱟᱛᱮᱢ ᱪᱟᱞᱟᱜᱼᱟ, ᱟᱢ ᱫᱚ ᱤᱭᱟᱹ ᱜᱮᱢ, ᱦᱮᱸ? ᱤᱧ ᱵᱚᱛᱚᱨ ᱛᱤᱧ ᱪᱮᱫ ᱞᱮᱠᱟᱧ ᱟᱹᱭᱠᱟᱹᱣ ᱮᱫᱟ, ᱤᱧᱟᱹᱜ ᱠᱚᱲᱟᱢ ᱪᱟᱯᱚᱱ ᱥᱮ ᱪᱮᱫ ᱞᱮᱠᱟ ᱵᱚᱛᱚᱨ ᱛᱤᱧ᱾ ᱟᱭᱳ ᱜᱚ᱾ ᱦᱮᱸ, ᱤᱧ ᱫᱚ ᱵᱟᱹᱱᱩᱜ, ᱤᱧ ᱫᱚ ᱚᱲᱟᱜ ᱤᱧ ᱪᱟᱞᱟᱜᱼᱟ, ᱤᱧ ᱫᱚ᱾ ᱦᱮᱸ, ᱟᱫᱚ ᱩᱱᱟᱹᱜ ᱩᱫᱽᱜᱟᱹᱨᱟ ᱧᱟᱢᱟ, ᱩᱱᱟᱹᱜ ᱠᱚᱥᱴᱚ ᱠᱟᱛᱮᱢ ᱦᱮᱡ ᱟᱠᱟᱱᱟ, ᱡᱷᱟᱨᱱᱟ ᱨᱮ ᱵᱟᱢ ᱛᱩᱯᱩ ᱡᱚᱵᱮ ᱫᱷᱟᱨᱟ? ᱟᱢ ᱫᱚ ᱪᱮᱫ ᱞᱮᱠᱟ ᱵᱚᱛᱚᱨ ᱜᱮᱢ ᱞᱟᱹᱭᱫᱟ, ᱚᱱᱟ ᱛᱮᱜᱮ ᱥᱮᱧ ᱩᱫᱽᱜᱟᱹᱨᱚᱜ ᱠᱟᱹᱱᱟᱹᱧ, ᱦᱟᱣᱮᱫᱚᱜ ᱠᱟᱹᱱᱟᱹᱧ᱾ ᱟᱪᱪᱷᱟ, ᱴᱷᱤᱠ ᱜᱮᱭᱟ, ᱛᱩᱯᱩ ᱛᱚᱨᱟᱢ ᱞᱟᱹᱭ ᱫᱟ ᱥᱮ? ᱦᱮᱸ᱾ ᱪᱚ ᱥᱮ, ᱥᱩᱱᱩᱢ ᱥᱟᱵᱚᱱ ᱠᱚ ᱟᱬᱜᱚ ᱢᱮ᱾ ᱟᱪᱪᱷᱟ᱾ ᱢᱤᱫ ᱫᱷᱟᱣ ᱡᱚᱵᱮ ᱠᱟᱛᱮ ᱜᱮ ᱪᱟᱞᱟᱜᱼᱟ ᱠᱤᱱᱛᱩ᱾ ᱢᱤᱫ ᱫᱷᱟᱣ ᱜᱮ? ᱟᱨ ᱵᱮᱥᱤ ᱵᱟᱝ, ᱦᱮᱸ᱾ ᱟᱪᱪᱷᱟ, ᱪᱚᱞᱚ ᱛᱚᱵᱮ᱾ ᱮ ᱦᱤᱞᱤ, ᱦᱤᱞᱤ᱾ ᱟᱪᱠᱟ ᱜᱚᱫ ᱱᱟ ᱵᱟᱝ ᱥᱮ? ᱵᱟᱠᱷᱟᱡ ᱫᱚ᱾ ᱮ ᱦᱤᱞᱤ, ᱢᱮᱱᱫᱤᱧ, ᱵᱟᱵᱟ ᱫᱚ ᱚᱠᱟᱭ? ᱟᱨ ᱵᱟᱵᱟᱣᱟᱜ ᱠᱟᱛᱷᱟᱢ ᱞᱟᱹᱭᱫᱟ ᱦᱚᱯᱚᱱ, ᱵᱟᱵᱟ ᱛᱚᱢ ᱵᱟᱲᱟᱭ ᱜᱮᱭᱟ, ᱥᱮᱛᱟᱜ ᱠᱟᱱᱛᱮ ᱦᱟᱱᱟ ᱵᱷᱟᱹᱴᱤ ᱱᱚᱣᱟ ᱵᱷᱟᱹᱴᱤ ᱜᱮᱛᱚᱭ ᱫᱟᱹᱲ ᱵᱟᱲᱟᱭᱟ᱾ ᱢᱟᱨᱟᱝ ᱫᱟᱫᱟ? ᱩᱱᱤ ᱫᱚ ᱚᱱᱮ ᱦᱟᱱᱟ ᱵᱟᱨ ᱵᱟᱵᱮᱱ ᱦᱮᱡ ᱞᱮᱱᱟ? ᱦᱳᱭ᱾ ᱩᱱᱠᱩ, ᱳᱭ ᱛᱚ ᱞᱟᱹᱭ ᱞᱮ᱾ ᱛᱟᱯᱚᱨᱮ? ᱦᱮᱸ, ᱛᱟᱯᱚᱨᱮ ᱱᱟᱯᱟᱭ ᱜᱮᱢ ᱛᱟᱦᱮᱸ ᱠᱟᱱᱟ ᱥᱮ? ᱦᱳᱭ, ᱱᱟᱯᱟᱭ ᱜᱮ ᱛᱟᱦᱮᱸ ᱠᱟᱱᱟ᱾ ᱦᱮᱸ᱾ ᱟᱨ ᱵᱤᱰᱟᱹᱣ ᱫᱚ ᱱᱟᱯᱟᱭ ᱜᱮ ᱦᱩᱭᱮᱱ ᱛᱟᱢᱟ ᱥᱮ? ᱦᱳᱭ ᱫᱟᱫᱟ, ᱱᱟᱯᱟᱭ ᱜᱮ ᱦᱩᱭᱮᱱᱟ᱾ ᱮᱭᱟ, ᱤᱧ ᱫᱩᱧ ᱵᱟᱲᱟᱭᱟ, ᱱᱮ ᱦᱟᱹᱵᱤᱡ ᱛᱮ ᱚᱠᱟ ᱪᱟᱱᱟᱪ ᱨᱮᱦᱚᱸ ᱵᱟᱢ ᱛᱟᱵᱚᱜ ᱠᱟᱱᱟ, ᱚᱱᱟᱛᱮ ᱱᱚᱣᱟ ᱢᱟᱫᱽᱫᱷᱚᱢᱤᱠ ᱵᱤᱱᱤᱰ ᱨᱮᱦᱚᱸ ᱵᱟᱢ ᱛᱚᱦᱚᱫ ᱛᱟᱹᱠᱤᱡ ᱛᱟᱹᱯᱤᱧ ᱵᱷᱤᱸᱫᱟᱹᱲᱚᱜᱼᱟ᱾ ᱱᱚᱣᱟ ᱫᱚ ᱟᱵᱮᱱᱟᱜ ᱜᱚᱲᱚ ᱜᱮᱥᱮ᱾ ᱦᱳᱭ ᱭᱟ ᱵᱚᱠᱚᱧ, ᱢᱮᱱᱠᱷᱟᱱ ᱱᱮ ᱦᱟᱹᱵᱤᱡ ᱛᱮ ᱚᱠᱟ ᱪᱟᱱᱟᱪ ᱨᱮᱦᱚᱸ ᱛᱟᱞᱟ ᱫᱚ ᱢᱤᱫ ᱦᱮᱪᱠᱟᱣ ᱛᱮ ᱵᱟᱭ ᱯᱟᱨᱚᱢ ᱫᱟᱲᱮ ᱟᱠᱟᱫ ᱛᱮ, ᱭᱟ ᱱᱚᱣᱟ HS ᱨᱮᱭᱟᱜ ᱵᱤᱱᱤᱰ ᱜᱮ ᱵᱟᱭ ᱞᱮᱵᱮᱫ ᱯᱟᱨᱚᱢ ᱫᱟᱲᱮᱭᱟᱜ ᱠᱟᱱ ᱫᱚ᱾ ᱟᱨᱮ ᱵᱟᱵᱟ, ᱛᱟᱞᱟ ᱦᱟᱛᱟᱝ ᱜᱮ ᱛᱷᱚᱵᱲᱮ ᱞᱮᱠᱷᱟᱱ ᱜᱮ ᱫᱳᱥ ᱫᱚ᱾ ᱟᱨᱮ ᱠᱷᱤᱯᱤ, ᱫᱳᱥᱮ ᱠᱟᱹᱱᱟᱹᱧ ᱱᱚᱝᱠᱟᱱ ᱠᱟᱛᱷᱟ ᱫᱚ ᱵᱟᱝ᱾ ᱛᱚᱵᱮ? ᱢᱮᱱᱠᱷᱟᱱ ᱚᱞ ᱯᱟᱲᱦᱟᱣ ᱛᱮᱫᱚ ᱧᱩᱨ ᱠᱟᱱᱟ ᱟᱞᱜᱟ ᱠᱟᱛᱷᱟ ᱫᱚ ᱵᱟᱝ ᱠᱟᱱᱟ᱾ ᱚᱱᱮ ᱛᱚ ᱟᱢ ᱦᱚᱸᱢ ᱵᱟᱲᱟᱭᱟ᱾ ᱚᱱᱟ ᱫᱚ ᱢᱚᱱᱮ ᱨᱮ ᱨᱤᱥ ᱟᱛᱮ ᱦᱮᱯᱨᱟᱣ ᱨᱮᱭᱟᱜ ᱞᱟᱹᱠᱛᱤ ᱢᱮᱱᱟᱜᱼᱟ᱾ ᱚᱠᱟ ᱞᱮᱠᱟ ᱚᱱᱟ ᱫᱚ? ᱡᱮᱢᱚᱱ ᱥᱮᱨᱢᱟ ᱯᱩᱨᱟᱹᱣ ᱵᱤᱱᱤᱰ ᱨᱮ ᱦᱟᱛᱟᱝ ᱨᱮᱭᱟᱜ ᱥᱮᱯᱲᱟᱣ᱾ ᱦᱮᱸ᱾ ᱯᱟᱹᱴᱷᱩᱣᱟᱹ ᱠᱚ ᱡᱩᱫᱤ ᱯᱟᱥ ᱞᱟᱹᱜᱤᱫ ᱢᱟ ᱦᱮᱸ ᱜᱮ, ᱴᱷᱟᱶ ᱦᱟᱢᱮᱴ ᱞᱟᱹᱜᱤᱫ ᱡᱩᱫᱤ ᱨᱤᱥᱟᱹ ᱨᱤᱥᱤ ᱢᱚᱱᱮ ᱢᱚᱱᱮ ᱛᱮ ᱦᱮᱯᱨᱟᱣ ᱫᱚᱦᱚ ᱠᱟᱛᱮ ᱠᱚ ᱯᱟᱲᱦᱟᱣ ᱠᱮᱭᱟ, ᱛᱟᱦᱚᱞᱮ ᱠᱷᱟᱱ ᱥᱮᱨᱢᱟ ᱯᱩᱨᱟᱹᱣ ᱵᱤᱱᱤᱰ ᱨᱮ ᱢᱤᱫ ᱦᱮᱪᱠᱟᱣ ᱛᱮᱜᱮ ᱠᱚ ᱢᱟᱲᱟᱝ ᱥᱮᱱ ᱫᱟᱲᱮ ᱠᱚᱜᱼᱟ, ᱵᱩᱡᱷᱟᱹᱣ? ᱪᱮᱞᱮ ᱦᱩᱰᱤᱧ, ᱟᱢ ᱫᱚ ᱛᱤᱨᱮᱢ ᱦᱮᱡ ᱟᱠᱟᱱᱟ? ᱫᱟᱫᱟ, ᱦᱮᱸ, ᱛᱟᱦᱞᱮ ᱱᱟᱯᱟᱭ ᱜᱮᱢ ᱛᱟᱦᱮᱸ ᱠᱟᱱᱟ ᱥᱮ? ᱦᱳᱭ, ᱱᱟᱯᱟᱭ ᱜᱮ᱾ ᱟᱪᱪᱷᱟ, ᱴᱷᱤᱠ ᱜᱮᱭᱟ ᱛᱟᱦᱞᱮ, ᱦᱮᱸ, ᱢᱟ ᱩᱢ ᱯᱷᱟᱨᱪᱟ ᱵᱟᱲᱟᱜ ᱛᱮ, ᱦᱮᱸ? ᱦᱳᱭ, ᱦᱳᱭ᱾ ᱫᱟᱠᱟ ᱠᱚ ᱡᱚᱢ ᱵᱟᱲᱟᱭ ᱢᱮ, ᱦᱳᱭ ᱥᱮ? ᱡᱚᱢ ᱦᱩᱭᱩᱜᱼᱟ᱾ ᱦᱮᱸ, ᱦᱮᱸ, ᱴᱷᱤᱠ ᱜᱮᱭᱟ᱾ ᱟᱢ ᱫᱚ ᱚᱠᱟᱢ ᱥᱮᱱᱚᱜ ᱛᱟᱞᱟ? ᱚ, ᱤᱧ ᱫᱚ ᱜᱟᱭᱟᱱ ᱨᱤᱦᱟᱨᱥᱮᱞ ᱛᱮ ᱦᱤᱞᱤ᱾ ᱛᱟᱞᱟ, ᱛᱤᱦᱤᱧ ᱪᱤᱛᱨᱤ ᱜᱷᱩᱴᱩ, ᱜᱟᱯᱟ ᱧᱤᱫᱤᱨ ᱜᱷᱩᱴᱩ, ᱵᱚᱞ ᱮᱱᱮᱡ ᱟᱨ ᱜᱟᱭᱟᱱ ᱦᱮᱯᱨᱟᱣ ᱯᱮ ᱫᱟᱬᱟᱱ ᱠᱟᱱᱟ᱾ ᱱᱚᱣᱟ ᱛᱮᱫᱚ ᱟᱯᱮᱭᱟᱜ ᱪᱮᱫ ᱞᱟᱵᱷ ᱦᱩᱭᱩᱜ ᱠᱟᱱ ᱛᱟᱯᱮᱭᱟ? ᱦᱮᱸ, ᱞᱟᱵᱷ ᱢᱟᱱᱮ ᱟᱹᱰᱤ ᱞᱟᱵᱷ ᱜᱮ ᱦᱩᱭᱩᱜ ᱠᱟᱱᱟ ᱦᱤᱞᱤ᱾ ᱧᱮᱞ ᱢᱮ, ᱜᱟᱭᱟᱱ ᱫᱚ ᱢᱤᱫᱴᱟᱝ ᱥᱟᱶᱛᱟ ᱨᱮᱱᱟᱜ ᱟᱹᱨᱥᱤ ᱠᱟᱱᱟ᱾ ᱟᱵᱚ ᱥᱮᱪᱮᱫᱚᱜ ᱨᱮᱭᱟᱜ ᱢᱟᱫᱽᱫᱷᱚᱢ ᱠᱟᱱᱟ᱾ ᱦᱮᱸ᱾ ᱦᱮᱸ ᱥᱮ, ᱟᱵᱚ ᱱᱚᱣᱟ ᱥᱟᱶᱛᱟ ᱥᱩᱥᱟᱹᱨ ᱨᱮ ᱦᱮᱸ᱾ ᱜᱟᱭᱟᱱ ᱨᱮᱱᱟᱜ ᱮᱱᱮᱢ ᱫᱚ ᱟᱹᱰᱤ ᱠᱷᱟᱱ ᱟᱹᱰᱤ ᱜᱟᱹᱦᱤᱨ ᱜᱮᱭᱟ ᱦᱤᱞᱤ᱾ ᱥᱟᱱᱟᱢ ᱠᱚᱫᱚ ᱱᱚᱣᱟ ᱨᱮᱭᱟᱜ ᱢᱟᱹᱱ ᱫᱚ ᱵᱟᱝ ᱯᱮ ᱮᱢᱟᱜ ᱠᱟᱱᱟ ᱛᱟᱞᱟ᱾ ᱦᱮᱸ, ᱚᱱᱟ ᱫᱚ ᱚᱠᱟ ᱞᱮᱠᱟᱨᱮᱢ ᱞᱟᱹᱭ ᱫᱟ ᱦᱤᱞᱤ? ᱧᱮᱞ ᱢᱮ, ᱜᱟᱭᱱᱟᱦᱟᱨ ᱠᱚ ᱢᱤᱞᱟᱝᱠᱤ ᱪᱮᱛᱟᱱ ᱨᱮᱫᱚ ᱟᱹᱰᱤ ᱢᱚᱡᱽ, ᱟᱹᱰᱤ ᱱᱟᱯᱟᱭ ᱥᱩᱥᱟᱹᱨ ᱥᱟᱢᱴᱟᱣ ᱨᱮᱭᱟᱜ ᱠᱟᱛᱷᱟ ᱯᱮ ᱨᱚᱲᱮᱫ ᱠᱟᱱᱟ᱾ ᱦᱮᱸ, ᱦᱮᱸ᱾ ᱢᱮᱱᱠᱷᱟᱱ ᱢᱤᱞᱟᱝᱠᱤ ᱠᱷᱚᱱ ᱟᱬᱜᱚ ᱥᱟᱶ ᱥᱟᱶ ᱛᱮᱜᱮ ᱚᱠᱚᱭ ᱠᱚᱫᱚ ᱚᱱᱟ ᱚᱸᱡᱽᱨᱟ ᱨᱮᱱᱟᱜ ᱩᱫᱽᱫᱟᱹ ᱠᱩᱲ ᱨᱮᱯᱮ ᱚᱛᱚᱨ ᱚᱸᱵᱟᱜ ᱵᱟᱲᱟᱭ ᱠᱟᱱᱟ᱾ ᱦᱤᱞᱤ, ᱧᱮᱞ ᱢᱮ, ᱮᱣᱮᱨ ᱥᱟᱯᱷᱟ ᱠᱟᱛᱮ ᱨᱮᱦᱚᱸ ᱢᱩᱨᱟᱹᱭ ᱦᱩᱲᱩ ᱨᱮ ᱚᱱᱠᱟ ᱢᱤᱫ ᱵᱟᱨ ᱯᱮᱴᱮᱡ ᱫᱚ ᱛᱟᱦᱮᱱ ᱜᱮᱭᱟ, ᱦᱮᱸ ᱥᱮ? ᱚᱱᱠᱟ ᱜᱮ᱾ ᱚᱱᱠᱟ ᱜᱮ ᱫᱚᱞ ᱨᱮ ᱢᱤᱫᱴᱟᱝ ᱵᱟᱨᱭᱟ ᱠᱚ ᱛᱟᱦᱮᱱ ᱜᱮᱭᱟ, ᱱᱚᱣᱟ ᱠᱟᱛᱷᱟ ᱜᱮᱛᱚᱢ ᱞᱟᱹᱭᱫᱟ᱾ ᱢᱮᱱᱠᱷᱟᱱ ᱥᱟᱱᱟᱢ ᱜᱟᱭᱟᱱ ᱫᱚᱞ ᱜᱮ ᱡᱩᱫᱤ ᱟᱯᱮᱭᱟᱜ ᱠᱟᱛᱷᱟ ᱟᱯᱮ ᱜᱮ ᱵᱟᱯᱮ ᱫᱚᱦᱚ ᱫᱟᱲᱮᱭᱟᱜᱼᱟ᱾ ᱚᱠᱟ ᱦᱤᱞᱳᱜ ᱟᱞᱮᱭᱟᱜ ᱠᱟᱛᱷᱟ ᱟᱞᱮ ᱵᱟᱞᱮ ᱫᱚᱦᱚ ᱫᱟᱲᱮᱭᱟᱜ ᱠᱟᱱᱟ? ᱚᱱᱮ ᱫᱤᱥᱟᱹᱭ ᱢᱮ, ᱰᱟᱹᱱ ᱟᱸᱫᱷᱟ ᱯᱟᱹᱛᱭᱟᱹᱣ ᱟᱸᱫᱳᱲ ᱨᱮ ᱨᱟᱦᱟ ᱢᱤᱫ ᱠᱟᱛᱮ ᱜᱟᱭᱟᱱ ᱛᱟᱞᱟᱛᱮ ᱥᱟᱱᱟᱢ ᱯᱮ ᱜᱟᱨᱡᱟᱣ ᱞᱮᱱᱛᱮ ᱥᱟᱭ ᱥᱟᱭ ᱥᱟᱨᱦᱟᱣ ᱥᱤᱨᱯᱟᱹ ᱦᱚᱸᱯᱮ ᱦᱟᱢᱮᱴ ᱟᱠᱟᱫᱟ᱾ ᱢᱮᱱᱠᱷᱟᱱ ᱮᱭᱟ ᱛᱟᱞᱟ, ᱢᱚᱪᱟ ᱛᱮᱯᱮ ᱢᱮᱱᱮᱫ ᱨᱮᱦᱚᱸ ᱥᱟᱶᱛᱟ ᱥᱩᱥᱟᱹᱨ ᱠᱷᱚᱱ ᱫᱚ ᱥᱤᱨᱯᱟᱹ ᱦᱟᱢᱮᱴ ᱜᱮ ᱦᱩᱭᱩᱜ ᱠᱟᱱᱟ ᱟᱯᱮᱭᱟᱜ ᱟᱥᱚᱞ ᱠᱟᱛᱮ ᱦᱚᱸ ᱟᱛᱳ ᱴᱚᱞᱟ ᱨᱮ ᱵᱟᱝ ᱯᱮ ᱡᱚᱯᱲᱟᱣ ᱞᱮᱫ ᱠᱚᱣᱟ᱾ ᱚᱱᱠᱟ ᱜᱮ ᱚᱞ ᱪᱤᱠᱤ ᱟᱨ ᱵᱷᱟᱥᱟ ᱟᱱᱫᱳᱞᱚᱱ ᱜᱟᱭᱟᱱ ᱛᱟᱞᱟ ᱛᱮᱯᱮ ᱜᱟᱨᱡᱟᱣᱮᱱ ᱛᱮ ᱤᱥᱤ ᱤᱥᱤ ᱢᱮᱞᱟᱝ ᱠᱤ ᱪᱮᱛᱟᱱ ᱨᱮ ᱥᱟᱭ ᱥᱟᱭ ᱥᱟᱨᱦᱟᱣ ᱫᱤᱥᱚᱢ ᱯᱮ ᱦᱟᱢᱮᱴᱟᱱ ᱛᱮ ᱠᱩᱥᱤ ᱟᱨ ᱨᱟᱹᱥᱠᱟᱹ ᱛᱮᱯᱮ ᱟᱸᱫ ᱢᱟᱸᱫᱟᱣ ᱪᱟᱵᱟᱭᱮᱱᱟ᱾ ᱢᱮᱱᱠᱷᱟᱱ ᱮᱭᱟ ᱫᱟᱞᱟ, ᱱᱚᱝᱠᱟᱱ ᱚᱠᱛᱚ ᱨᱮᱜᱮ ᱟᱢ ᱜᱮᱭᱟ ᱚᱞ ᱪᱤᱠᱤ ᱢᱤᱫ ᱵᱟᱢ ᱪᱮᱫᱼᱟ? ᱱᱚᱣᱟ ᱠᱷᱚᱱ ᱦᱚᱸ ᱵᱟᱹᱲᱛᱤ ᱟᱱᱟᱴ ᱨᱮᱱᱟᱜ ᱠᱟᱛᱷᱟ ᱫᱚ ᱦᱩᱭᱩᱜ ᱠᱟᱱᱟ, ᱟᱯᱮ ᱞᱮᱠᱟᱱ ᱯᱟᱹᱴᱷᱩᱣᱟᱹ ᱢᱟᱹᱭ ᱵᱟᱹᱵᱩ ᱛᱟᱠᱚ ᱦᱚᱸ ᱚᱱᱠᱟ ᱜᱟᱭᱟᱱ ᱦᱮᱯᱨᱟᱣ ᱨᱮᱠᱚ ᱡᱚᱯᱲᱟᱜ ᱠᱟᱱᱛᱮ ᱴᱟᱠᱟ ᱯᱚᱭᱥᱟ ᱟᱨ ᱦᱚᱲᱢᱚ ᱡᱤᱣᱤ ᱫᱚᱠᱚ ᱫᱟᱭᱱᱟᱥ ᱜᱤᱰᱤ ᱠᱟᱜ ᱠᱟᱱᱟ᱾ ᱚᱱᱟ ᱥᱟᱶᱛᱮ ᱟᱹᱰᱤ ᱜᱚᱨᱚᱵᱟᱱ ᱡᱤᱭᱚᱱ ᱜᱚᱲᱦᱟ ᱚᱠᱛᱚ ᱦᱚᱸᱠᱚ ᱵᱮᱨᱵᱟᱫ ᱜᱤᱰᱤ ᱠᱟᱜ ᱠᱟᱱᱟ᱾ ᱮᱠᱫᱚᱢ᱾ ᱚᱱᱟᱛᱤᱧ ᱢᱮᱱᱟ, ᱥᱚᱱᱛᱚᱨ ᱵᱟᱪᱲᱟ ᱠᱚ, ᱥᱩᱥᱟᱹᱨ ᱞᱟᱹᱭᱛᱮ ᱜᱟᱭᱟᱱ ᱠᱟᱛᱮ ᱨᱟᱹᱥᱠᱟᱹ ᱵᱷᱩᱸᱡᱟᱹᱣ ᱫᱚ ᱦᱟᱯᱮᱱ ᱫᱩᱠ ᱨᱮᱱᱟᱜ ᱚᱨᱥᱚᱝ ᱠᱟᱱᱟ ᱭᱟ ᱛᱟᱞᱟ, ᱫᱩᱠ ᱨᱮᱱᱟᱜ ᱚᱨᱥᱚᱝ ᱠᱟᱱᱟ᱾ ᱮᱭ ᱛᱟᱞᱟ, ᱟᱢ ᱦᱤᱞᱤᱭᱟᱜ ᱠᱟᱛᱷᱟ ᱟᱸᱡᱚᱢ ᱠᱮᱫᱟ ᱥᱮ? ᱦᱚᱯᱚᱱ, ᱟᱢ ᱦᱚᱸᱢ ᱟᱸᱡᱚᱢ ᱠᱮᱫᱟ ᱥᱮ? ᱦᱳᱭ᱾ ᱭᱟ, ᱟᱢ ᱦᱤᱞᱤᱭᱟᱜ ᱠᱟᱛᱷᱟ ᱫᱚ ᱢᱚᱱ ᱚᱱᱛᱚᱨ ᱨᱮ ᱨᱚᱦᱚᱭ ᱫᱚᱦᱚ ᱠᱟᱛᱮ ᱠᱟᱹᱢᱤ ᱫᱚ ᱥᱟᱦᱟᱨ ᱵᱮᱱ᱾ ᱟᱨ ᱵᱟᱝᱠᱷᱟᱱ ᱵᱚᱠᱚᱧ, ᱭᱟ, ᱦᱟᱯᱮᱱ ᱦᱟᱭ ᱪᱚᱜ ᱠᱟᱛᱮ ᱵᱮᱱ ᱯᱚᱥᱛᱟᱭᱟ ᱵᱚᱠᱚᱧ, ᱦᱟᱯᱮᱱ ᱦᱟᱭ ᱪᱚᱜ ᱠᱟᱛᱮ ᱵᱮᱱ ᱯᱚᱥᱛᱟᱭᱟ᱾ ᱤ ᱵᱟᱵᱟ᱾ ᱦᱮᱸ, ᱦᱩᱰᱤᱧ? ᱦᱳᱭ᱾ ᱟᱪᱪᱷᱟ, ᱫᱟᱫᱟ ᱦᱤᱞᱤ ᱛᱟᱹᱠᱤᱱᱟᱜ ᱠᱟᱛᱷᱟ ᱨᱮᱭᱟᱜ ᱠᱷᱟᱹᱱᱫᱽᱨᱤ ᱫᱚ ᱵᱟᱹᱧ ᱡᱚᱠᱷᱟ ᱧᱟᱢ ᱞᱮᱫ ᱫᱚ᱾ ᱛᱟᱞᱟ, ᱟᱢᱟᱜ ᱚᱱᱟ ᱵᱩᱡᱽ ᱛᱮᱫ ᱜᱮᱛᱚ ᱜᱷᱩᱴᱩ ᱜᱮᱭᱟ᱾ ᱢᱟᱨᱟᱝ ᱫᱟᱫᱟ ᱟᱨ ᱦᱤᱞᱤᱭᱟᱜ ᱠᱟᱛᱷᱟ ᱨᱮᱱᱟᱜ ᱠᱷᱟᱸᱫᱽᱨᱤ ᱛᱮᱫ ᱫᱚᱢ ᱡᱚᱠᱷᱟ ᱧᱟᱢᱟ ᱪᱤᱠᱟᱹᱛᱮ? ᱠᱷᱟᱸᱫᱽᱨᱤ ᱫᱚ ᱦᱩᱭᱩᱜ ᱠᱟᱱᱟ ᱱᱚᱝᱠᱟ, ᱱᱚᱜᱼᱚᱭ ᱡᱮᱢᱚᱱ ᱜᱟᱭᱟᱱ ᱦᱮᱯᱨᱟᱣ ᱞᱟᱹᱜᱤᱫ ᱡᱤᱜᱤᱲ ᱡᱷᱤᱴᱟᱹ ᱯᱮ ᱪᱷᱩᱴᱟᱹᱣ ᱠᱟᱱᱟ, ᱮᱴᱟᱜ ᱫᱚᱞ ᱫᱚ ᱯᱟᱹᱦᱩᱲ ᱠᱚᱜᱮ ᱦᱩᱭᱩᱜᱼᱟ᱾ ᱴᱷᱤᱠ ᱚᱱᱠᱟ ᱜᱮ ᱡᱩᱫᱤ ᱟᱢ ᱤᱧ ᱞᱮᱠᱟᱱ ᱚᱞᱚᱜ ᱯᱟᱹᱴᱷᱩᱣᱟᱹ ᱢᱟᱹᱭ ᱵᱟᱹᱵᱩ ᱛᱟᱠᱚ ᱚᱞᱚᱜ ᱯᱟᱲᱦᱟᱜ ᱫᱚ ᱢᱚᱱ ᱚᱱᱛᱚᱨ ᱨᱮ ᱦᱮᱯᱨᱟᱣ ᱢᱚᱱᱮ ᱠᱟᱛᱮ ᱵᱚᱱ ᱠᱩᱨᱩᱢᱩᱴᱩ ᱠᱮᱭᱟ, ᱛᱟᱦᱞᱮ ᱠᱷᱟᱱ ᱛᱟᱞᱟ ᱫᱟᱫᱟ, ᱚᱠᱟ ᱪᱟᱱᱟᱪ ᱦᱮᱯᱨᱟᱣ ᱨᱮᱦᱚᱸ ᱵᱟᱵᱚᱱ ᱛᱟᱯᱚᱜ ᱛᱟᱦᱮᱸ ᱠᱚᱜᱼᱟ᱾ ᱥᱟᱱᱟᱢ ᱞᱮᱠᱟᱱ ᱪᱟᱱᱟᱪ ᱦᱮᱯᱨᱟᱣ ᱨᱮᱜᱮ ᱢᱤᱫ ᱦᱮᱛᱠᱟᱣ ᱛᱮᱜᱮ ᱵᱚᱱ ᱯᱟᱨᱚᱢ ᱥᱮᱱ ᱫᱟᱲᱮ ᱠᱮᱭᱟ᱾ ᱮᱢᱚᱱ ᱪᱮᱫ ᱩᱱᱠᱩ ᱫᱤᱥᱚᱢ ᱨᱮ ᱥᱩᱥᱟᱹᱨᱤᱭᱟᱹ ᱴᱷᱮᱡ ᱫᱚ ᱵᱟᱝ ᱥᱩᱥᱟᱹᱨ ᱦᱚᱪᱚ ᱞᱟᱜᱟᱣ ᱠᱮᱵᱚᱱᱟ᱾ ᱟᱵᱚ ᱟᱵᱚ ᱛᱮᱜᱮ ᱵᱚᱱ ᱥᱩᱥᱟᱹᱨ ᱥᱟᱢᱴᱟᱣ ᱫᱟᱲᱮᱭᱟᱜ ᱠᱮᱭᱟ ᱛᱟᱞᱟ ᱫᱟᱫᱟ, ᱟᱵᱚ ᱟᱵᱚ ᱛᱮᱜᱮ ᱵᱚᱱ ᱥᱩᱥᱟᱹᱨ ᱥᱟᱢᱴᱟᱣ ᱫᱟᱲᱮᱭᱟᱜᱼᱟ᱾ ᱚᱱᱟᱛᱮ ᱥᱮ ᱠᱟᱛᱷᱟ ᱨᱮᱠᱚ ᱢᱮᱱ ᱟᱠᱟᱫᱼᱟ, ᱥᱚᱢᱟᱡᱽ ᱡᱩᱫᱤᱢ ᱥᱩᱥᱟᱹᱨ ᱠᱷᱟᱱ ᱜᱷᱟᱨᱚᱸᱡᱽ ᱢᱟᱲᱟᱝ ᱥᱩᱥᱟᱹᱨ ᱛᱟᱢ, ᱟᱨ ᱜᱷᱟᱨᱚᱸᱡᱽ ᱡᱩᱫᱤᱢ ᱥᱩᱥᱟᱹᱨ ᱠᱷᱟᱱ ᱢᱟᱲᱟᱝ ᱥᱩᱥᱟᱹᱨᱚᱜ ᱢᱮ ᱟᱢ᱾ ᱫᱷᱩᱨ ᱵᱟᱹᱵᱩ, ᱤᱭᱟᱹ ᱫᱚ ᱱᱩᱠᱩᱣᱟᱜ ᱵᱚᱦᱚᱜ ᱫᱚ ᱵᱟᱹᱲᱤᱡ ᱪᱟᱵᱟᱣ ᱟᱠᱟᱱ ᱛᱟᱠᱚᱣᱟ ᱥᱮ ᱪᱮᱫ, ᱦᱮᱸ? ᱟᱨᱮ, ᱱᱩᱱᱟᱹᱜ ᱟᱝᱠᱩᱲ ᱵᱟᱝᱠᱩᱲ ᱵᱩᱡᱷᱟᱹᱣ ᱞᱮᱠᱚ ᱠᱷᱟᱡ ᱠᱤ ᱟᱹᱫᱤᱢ ᱡᱟᱹᱛᱤ ᱠᱚ ᱵᱩᱡᱷᱟᱹᱜᱼᱟ? ᱚᱱᱟᱛᱮ ᱩᱱᱠᱩ ᱫᱚ ᱱᱚᱝᱠᱟ ᱥᱚᱡᱷᱮ ᱥᱟᱺᱦᱤᱡ ᱵᱩᱡᱷᱟᱹᱣ ᱜᱚᱫ ᱠᱟᱠᱚ ᱢᱮ᱾ ᱪᱟᱹᱠᱨᱤ ᱫᱚ ᱵᱟᱝ ᱨᱮᱦᱚᱸ ᱢᱩᱨᱩᱠ ᱥᱟᱦᱟᱭ ᱞᱮᱠᱟ ᱚᱞ ᱯᱟᱲᱦᱟᱣ ᱫᱚ ᱥᱮᱬᱟᱭ ᱛᱮᱜᱮ ᱞᱟᱜᱟᱣ ᱵᱚᱱᱟ᱾ ᱟᱨᱮ, ᱢᱟᱹᱱᱢᱤ ᱛᱟᱦᱮᱱ ᱵᱷᱳᱨ ᱰᱟᱹᱱ ᱫᱚᱠᱚ ᱛᱟᱦᱮᱱ ᱜᱮᱭᱟ᱾ ᱚᱱᱟᱛᱮ ᱩᱱᱠᱩ ᱰᱟᱹᱱ ᱵᱷᱩᱛ ᱯᱟᱸᱡᱟ ᱢᱟᱲᱟᱝ ᱨᱮ ᱨᱳᱜᱽ ᱟᱡᱟᱨ ᱠᱚᱫᱚ ᱡᱮᱢᱚᱱ ᱰᱟᱠᱛᱟᱨ ᱴᱷᱮᱱ ᱜᱮᱵᱚᱱ ᱧᱮᱞ ᱦᱚᱪᱚᱭ ᱢᱟ᱾ ᱠᱷᱟᱹᱞᱤ ᱥᱮᱨᱣᱟ ᱞᱮᱠᱟᱛᱮ ᱦᱟᱺᱰᱤ ᱯᱟᱹᱣᱨᱟᱹ ᱫᱚᱵᱚᱱ ᱧᱩᱭ ᱢᱟ᱾ ᱟᱨ ᱱᱚᱣᱟ ᱟᱵᱚᱣᱟᱜ ᱞᱟᱠᱪᱟᱨ ᱡᱤᱭᱟᱹᱣ ᱫᱚᱦᱚᱭ ᱞᱟᱹᱜᱤᱫ ᱛᱮ ᱫᱚᱝ, ᱞᱟᱜᱽᱲᱮ, ᱵᱟᱦᱟ, ᱥᱚᱨᱦᱟᱭ, ᱯᱟᱛᱟ ᱯᱚᱨᱚᱵᱽ ᱠᱚᱫᱚ ᱮᱠᱟᱞ ᱡᱤᱭᱟᱹᱣ ᱫᱚᱦᱚᱭ ᱛᱮᱜᱮ ᱞᱟᱜᱟᱣ ᱵᱚᱱᱟ᱾ ᱮᱢᱟᱱ ᱮᱢᱟᱱ ᱧᱮᱞᱟᱢ ᱦᱚᱲ ᱫᱤᱥᱚᱢ ᱨᱮᱱ ᱟᱹᱰᱤ ᱥᱚᱞᱦᱮ ᱛᱮᱠᱚ ᱵᱩᱡᱷᱟᱹᱣ ᱛᱮ ᱫᱤᱥᱚᱢ ᱦᱚᱲ ᱴᱷᱮᱱ ᱥᱟᱭ ᱥᱟᱭ ᱥᱟᱨᱦᱟᱣ ᱦᱚᱸᱢ ᱧᱟᱢᱟ᱾ ᱱᱩᱠᱩᱣᱟᱜ ᱠᱟᱛᱷᱟ ᱛᱤᱧ ᱪᱟᱞᱟᱣ ᱞᱮᱱᱠᱷᱟᱱ ᱫᱤᱥᱚᱢ ᱦᱚᱲ ᱴᱷᱮᱱ ᱢᱟᱹᱱ ᱫᱚ ᱚᱦᱚᱧ ᱟᱹᱢᱨᱟᱹᱣ ᱠᱮᱭᱟ᱾ ᱦᱟᱹᱨ ᱵᱟᱹᱵᱩ᱾ ᱮᱸᱜᱟᱛᱮ! ᱤᱧ ᱵᱚᱛᱚᱨ ᱛᱮ ᱯᱚᱭᱥᱟ ᱠᱚ ᱪᱩᱠᱩ ᱵᱟᱲᱟᱭᱮᱫᱟ, ᱪᱩᱠᱩ ᱵᱟᱲᱟᱭᱮᱫᱟ ᱠᱚ᱾ ᱛᱮᱦᱮᱧ ᱫᱚ ᱛᱟᱠ ᱤᱧ ᱧᱟᱢ ᱠᱟᱫᱟ, ᱱᱚᱣᱟ ᱪᱟᱣᱞᱮᱧ ᱟᱹᱠᱷᱨᱤᱧᱟ ᱟᱨ ᱵᱟᱹᱦᱩᱧ᱾ ᱵᱟᱵᱟ, ᱮ ᱵᱟᱵᱟ, ᱟᱨ ᱪᱮᱫ ᱵᱮᱱ ᱤᱫᱤᱭᱮᱫᱟ ᱚᱱᱟ ᱫᱚ? ᱩᱠᱩᱨ ᱵᱟ, ᱪᱮᱫ ᱦᱚᱸ ᱵᱟᱝ᱾ ᱩᱠᱩᱨ ᱫᱮᱥᱮ ᱟᱹᱞᱤᱧ ᱥᱮᱫ ᱟᱹᱪᱩᱨ᱾ ᱩᱠᱩᱨ ᱫᱮᱥᱮ ᱟᱹᱪᱩᱨᱚᱜ ᱵᱮᱱ ᱥᱮ ᱟᱹᱞᱤᱧ ᱥᱮᱫ᱾ ᱱᱚᱣᱟ ᱢᱤᱫ ᱪᱩᱯᱩᱫ ᱪᱟᱣᱞᱮ ᱨᱮ ᱴᱷᱟᱝᱚᱜ ᱠᱟᱱ ᱛᱟᱯᱮᱭᱟ᱾ ᱵᱟᱵᱟ! ᱟᱹᱞᱤᱧ ᱥᱚᱝᱥᱟᱨ ᱯᱮ ᱩᱫᱩᱜ ᱟᱹᱞᱤᱧ ᱠᱟᱱᱟ᱾ ᱪᱮᱫ ᱪᱤᱠᱟᱹᱭᱮᱱᱟ ᱵᱟ? ᱢᱤᱫ ᱪᱩᱯᱩᱫ ᱪᱟᱣᱞᱮ᱾ ᱮ ᱵᱷᱟᱭ! ᱟᱹᱞᱤᱧ ᱠᱩᱢᱵᱽᱲᱩ ᱯᱮ ᱢᱮᱛᱟᱞᱤᱧ ᱠᱟᱱᱟ ᱥᱮ ᱪᱮᱫ ᱯᱮ ᱢᱚᱱᱮᱭᱮᱫᱟ? ᱮᱠᱫᱚᱢ ᱮᱢ ᱜᱳᱞᱢᱟᱞ ᱪᱟᱵᱟ ᱟᱠᱟᱫᱟ, ᱪᱮᱫ ᱪᱤᱠᱟᱹᱭᱮᱱᱟ? ᱮ ᱢᱟᱨᱟᱝ ᱵᱮᱴᱟ, ᱮᱭᱟ ᱵᱟᱹᱦᱩ ᱧᱮᱞᱮ ᱢᱮ ᱥᱮ, ᱠᱩᱢᱵᱽᱲᱩᱭ ᱢᱮᱛᱟᱹᱧ ᱠᱟᱱᱟᱭ, ᱠᱩᱢᱵᱽᱲᱩ᱾ ᱢᱮᱱᱠᱷᱟᱱ ᱪᱮᱫᱟᱜ? ᱪᱮᱫ ᱠᱷᱟᱹᱛᱤᱨ? ᱮ ᱛᱷᱟᱢᱟᱠᱩᱨ ᱪᱟᱵᱟᱣ ᱠᱟᱱ ᱛᱤᱧᱟ, ᱚᱱᱟᱛᱮ ᱠᱟᱹᱴᱤᱡ ᱫᱚᱠᱟᱱ ᱯᱟᱹᱣᱨᱟᱹ᱾ ᱛᱷᱟᱢᱟᱠᱩᱨ? ᱟᱨ ᱛᱷᱟᱢᱟᱠᱩᱨ ᱠᱤᱨᱤᱧ ᱞᱟᱹᱜᱤᱫ ᱪᱟᱣᱞᱮ? ᱟᱨ ᱚᱱᱟ ᱦᱚᱸ ᱩᱱᱟᱹᱜ ᱜᱟᱱ? ᱦᱮᱸ? ᱚᱱᱟ ᱠᱚ ᱛᱷᱟᱢᱟᱠᱩᱨ ᱢᱟ ᱮᱱᱟᱱ ᱜᱤᱧ ᱟᱹᱜᱩ ᱟᱠᱟᱫ ᱫᱚ᱾ ᱚ, ᱟᱹᱜᱩ ᱠᱟᱫᱟ? ᱦᱮᱸ ᱛᱚ ᱵᱟᱠᱷᱟᱡ ᱫᱚ᱾ ᱮ, ᱠᱟᱹᱴᱤᱡ ᱞᱟᱸᱜᱟ ᱯᱷᱟᱨᱱᱟ ᱯᱟᱹᱣᱨᱟᱹᱧ, ᱯᱟᱹᱣᱨᱟᱹᱧ᱾ ᱮᱛᱮ ᱵᱟ, ᱡᱟ ᱫᱤᱱᱟᱹᱢᱟᱱ ᱜᱮᱛᱚᱢ ᱜᱤᱛᱤᱡ ᱫᱩᱲᱩᱵ ᱵᱟᱲᱟᱭ ᱠᱟᱱᱟ, ᱟᱫᱚ ᱚᱱᱟ ᱛᱮᱜᱮ ᱩᱱᱟᱹᱜ ᱮᱢ ᱞᱟᱸᱜᱟᱭᱮᱱᱟ, ᱦᱮᱸ? ᱴᱷᱤᱠᱟᱹᱱ ᱜᱮᱭᱟ, ᱡᱚᱠᱷᱚᱱ ᱯᱷᱟᱨᱱᱟᱜ ᱞᱟᱹᱜᱤᱫ ᱪᱟᱣᱞᱮ ᱟᱹᱛᱠᱤᱨ ᱠᱟᱛᱮ ᱯᱟᱹᱣᱨᱟᱹᱢ ᱧᱩᱭ ᱞᱟᱹᱜᱤᱫ, ᱛᱟᱦᱞᱮ ᱧᱩᱭ ᱢᱮ ᱫᱩ᱾ ᱚᱱᱟ ᱠᱟᱹᱴᱤᱡ ᱜᱮ᱾ ᱦᱮᱸ, ᱦᱮᱸ, ᱫᱩ ᱧᱩᱭ ᱢᱮ᱾ ᱛᱚᱵᱮ ᱫᱤᱥᱟᱹᱢ ᱫᱚᱦᱚᱭᱟ, ᱫᱤᱥᱟᱹᱢ ᱫᱚᱦᱚᱭᱟ, ᱟᱨᱦᱚᱸ ᱠᱤᱫᱩᱵ ᱫᱟᱠᱟᱢ ᱡᱚᱢ ᱞᱮᱠᱷᱟᱱᱮᱢ ᱦᱟᱢᱟᱞᱚᱜᱼᱟ, ᱚᱱᱟ ᱦᱚᱛᱮᱡ ᱛᱮ ᱟᱢ ᱡᱩᱫᱤᱢ ᱠᱤᱫᱩᱵ ᱤᱥᱤᱱ ᱫᱚ ᱵᱚᱱᱫᱚ ᱛᱟᱦᱮᱸ᱾ ᱪᱮᱫᱟᱜ? ᱦᱮᱸ, ᱛᱟᱦᱞᱮ ᱤᱧ ᱵᱟᱠᱷᱨᱟ ᱫᱟᱠᱟ ᱫᱚᱭᱟ? ᱚᱱᱟ ᱢᱟᱱᱮ ᱪᱟᱣᱞᱮ ᱟᱹᱛᱠᱤᱨ ᱠᱟᱛᱮ ᱯᱟᱹᱣᱨᱟᱹᱢ ᱥᱚᱞᱚᱜ ᱠᱟᱱᱟ᱾ ᱟᱨ ᱪᱮᱫ ᱵᱟᱠᱷᱨᱟᱢ ᱠᱷᱚᱡᱚᱜ ᱠᱟᱱᱟ? ᱴᱷᱤᱠ ᱜᱮᱭᱟ, ᱟᱵᱮᱱᱟᱜ ᱥᱚᱝᱥᱟᱨ ᱜᱤᱧ ᱧᱮᱞ ᱛᱟᱵᱮᱱᱟ᱾ ᱱᱚᱣᱟ ᱢᱤᱫ ᱪᱩᱢᱩᱪ ᱪᱟᱣᱞᱮ ᱨᱮ ᱟᱵᱮᱱᱟᱜ ᱢᱮᱫ ᱴᱷᱟᱝᱚᱜ ᱠᱟᱱᱟ᱾ ᱟᱪᱪᱷᱟ᱾ ᱤᱧ ᱱᱚᱣᱟ ᱪᱟᱣᱞᱮᱧ ᱟᱹᱠᱷᱨᱤᱧᱟ, ᱯᱟᱹᱣᱨᱟᱹᱧ ᱧᱩ, ᱪᱮᱫ ᱵᱮᱱ ᱪᱤᱠᱟᱹᱭ ᱛᱤᱧᱟ? ᱢᱟᱱᱮ ᱵᱟᱢ ᱵᱟᱛᱟᱣ ᱜᱮᱭᱟ? ᱤᱧ ᱯᱟᱹᱣᱨᱟᱹ ᱧᱩ ᱠᱚ ᱵᱚᱱᱫᱚᱧ ᱠᱟᱱᱟ, ᱯᱟᱹᱣᱨᱟᱹ ᱧᱩ᱾ ᱤᱧ ᱫᱚ ᱵᱟᱵᱮᱱ ᱵᱚᱱᱫᱚ᱾ ᱟᱢ ᱦᱚᱸᱢ ᱚᱱᱠᱟᱱ ᱜᱮᱭᱟ, ᱵᱩᱡᱷᱟᱹᱣ? ᱚᱲᱟᱜ ᱢᱮᱛᱟᱢ ᱢᱟᱹᱧ ᱪᱟᱵᱤ ᱟᱨ ᱪᱟᱵᱤ ᱫᱚᱦᱚ ᱠᱟᱜ ᱢᱮ᱾ ᱚᱱᱛᱮ ᱫᱚ ᱦᱟᱹᱥᱩ ᱢᱮᱭᱟ ᱛᱚ᱾ ᱡᱟᱛᱮ ᱦᱚᱲ ᱠᱟᱱᱟᱢ ᱢᱤᱫᱴᱮᱱ᱾ ᱚᱱᱟ ᱦᱚᱲ ᱜᱮ ᱠᱩᱞᱦᱤ ᱯᱤᱸᱰᱟᱹ ᱠᱚᱨᱮ ᱰᱮᱵᱟᱨᱚᱜ ᱮᱢ ᱵᱟᱲᱟᱭᱟ᱾ ᱢᱮᱱᱫᱟᱹᱧ, ᱤᱭᱟᱹ ᱦᱚᱯᱚᱱ ᱴᱟ ᱚᱠᱟ ᱥᱮᱫ ᱪᱟᱞᱟᱣ ᱠᱟᱱᱟ? ᱞᱟᱹᱭ ᱢᱮᱥᱮ᱾ ᱞᱟᱹᱭ ᱢᱮ᱾ ᱮᱜᱮᱨᱮᱭᱟᱢ ᱥᱮ ᱪᱮᱫ? ᱵᱟᱝ, ᱵᱟᱹᱧ ᱮᱜᱮᱨᱮᱭᱟ᱾ ᱛᱚᱵᱮ? ᱢᱮᱱᱫᱟᱹᱧ, ᱡᱤᱭᱚᱱ ᱰᱷᱚᱸᱜᱟ ᱨᱮᱱ ᱯᱟᱜᱚᱞ ᱞᱟᱣᱲᱤᱭᱟ ᱵᱮᱱᱟᱣ ᱞᱟᱹᱜᱤᱫ ᱩᱱᱤ ᱦᱚᱸ ᱫᱤᱥ ᱦᱩᱫᱤᱥ ᱟᱨ ᱛᱤ ᱨᱮᱭᱟᱜ ᱞᱟᱹᱠᱛᱤ ᱢᱮᱱᱟᱜᱼᱟ᱾ ᱩᱱᱤ ᱛᱚ ᱞᱟᱹᱭ ᱞᱟᱹᱭ ᱛᱮᱜᱮ ᱦᱮᱡ ᱠᱟᱱᱟᱭ᱾ ᱮ, ᱦᱚᱯᱚᱱ᱾ ᱦᱳᱭ᱾ ᱦᱮᱸᱭᱟ, ᱦᱚᱞᱟᱱᱟᱜ ᱠᱚᱨᱚᱱ ᱵᱮᱲᱟ ᱫᱚᱝ ᱮᱱᱮᱡ ᱠᱷᱚᱱ ᱟᱯᱮ ᱫᱚᱯᱮ ᱦᱮᱡ ᱮᱱᱟ, ᱟᱨ ᱠᱟᱞᱟ ᱫᱚ? ᱦᱮᱸᱭᱟ᱾ ᱫᱟᱫᱟ, ᱩᱱᱤ ᱫᱚ ᱵᱟᱹᱧ ᱧᱮᱞ ᱠᱟᱫᱮᱭᱟ᱾ ᱵᱟᱢ ᱧᱮᱞ ᱠᱟᱫᱮᱭᱟ? ᱟᱪᱪᱷᱟ, ᱴᱷᱤᱠᱟᱹᱱ ᱜᱮᱭᱟ, ᱵᱟᱢ ᱧᱮᱞ ᱠᱟᱫᱮ ᱠᱷᱟᱱ᱾ ᱟᱪᱪᱷᱟ ᱵᱚᱠᱚᱧ, ᱥᱟᱹᱨᱤ ᱠᱟᱛᱷᱟ ᱞᱟᱹᱭ ᱢᱮᱥᱮᱭᱟ, ᱚᱱᱟ ᱫᱚᱝ ᱮᱱᱮᱡ ᱪᱟᱞᱟᱣ ᱠᱟᱛᱮ ᱫᱚᱢᱮ ᱦᱟᱺᱰᱤ ᱯᱟᱹᱣᱨᱟᱹ ᱠᱚᱯᱮ ᱧᱩ ᱠᱮᱫᱟ, ᱫᱚᱢᱮ ᱯᱮ ᱨᱟᱹᱥᱠᱟᱹ ᱠᱮᱫᱟ᱾ ᱟᱸᱡᱚᱢᱤᱫᱟᱹᱧ ᱡᱮ ᱵᱟᱲᱜᱮ ᱥᱮᱫ ᱨᱮ ᱡᱤᱞ ᱵᱷᱟᱹᱡᱤ ᱯᱟᱹᱣᱨᱟᱹ ᱫᱚᱢᱮ ᱠᱚ ᱩᱰᱩᱠᱟᱫ ᱯᱮᱭᱟ ᱜᱟᱛᱮ ᱦᱤᱥᱟᱹᱵ ᱛᱮ, ᱫᱚᱢᱮ ᱯᱮ ᱧᱩ ᱠᱮᱫᱟ᱾ ᱟᱫᱚ ᱵᱚᱠᱚᱧ, ᱟᱢ ᱦᱚᱸᱢ ᱧᱩ ᱞᱮᱫᱟ ᱦᱮᱸᱭᱟ? ᱭᱟ, ᱜᱷᱚᱴᱚᱱᱟ ᱛᱮ ᱥᱟᱹᱨᱤᱭᱟ ᱥᱮ ᱵᱟᱝ, ᱤᱧ ᱫᱚ ᱚᱱᱟᱧ ᱵᱟᱲᱟᱭ ᱞᱟᱹᱜᱤᱫᱚᱜ ᱠᱟᱱᱟ᱾ ᱤᱧ ᱫᱚ ᱡᱮᱦᱮᱛᱩ ᱟᱢ ᱫᱟᱫᱟ ᱠᱟᱱᱟ, ᱟᱢ ᱦᱚᱸ ᱠᱤᱢ ᱧᱩ ᱞᱮᱫᱟ? ᱦᱮᱸ? ᱢᱟᱱᱮ ᱫᱟᱫᱟ, ᱜᱟᱛᱮ ᱡᱳᱨ ᱠᱟᱛᱮ ᱠᱚ ᱧᱩ ᱦᱚᱪᱚ ᱟᱠᱟᱫᱤᱧᱟ᱾ ᱥᱟᱵᱟᱥ ᱵᱚᱠᱚᱧ, ᱥᱟᱵᱟᱥ᱾ ᱭᱟ, ᱡᱳᱨ ᱠᱟᱛᱮ ᱫᱚᱝ ᱮᱱᱮᱡ ᱠᱚ ᱤᱫᱤ ᱟᱠᱟᱫ ᱢᱮᱭᱟ, ᱚᱱᱟᱛᱮ ᱡᱳᱨ ᱠᱟᱛᱮ ᱠᱚ ᱧᱩ ᱦᱚᱪᱚ ᱢᱮᱭᱟ, ᱱᱚᱣᱟ ᱫᱚᱧ ᱵᱟᱲᱟᱭᱟ᱾ ᱠᱟᱨᱚᱱ ᱟᱵᱚ ᱫᱚ ᱦᱤᱥᱟᱹ ᱥᱟᱱᱛᱟᱲ᱾ ᱮᱭᱟ ᱵᱚᱠᱚᱧ, ᱦᱟᱺᱰᱤᱢ ᱧᱩᱭ, ᱯᱟᱹᱣᱨᱟᱹᱢ ᱧᱩᱭ, ᱛᱚᱵᱮ ᱫᱤᱥᱟᱹᱢ ᱫᱚᱦᱚᱭᱟ, ᱟᱢᱟᱜ ᱠᱟᱹᱢᱤ ᱫᱚ ᱦᱩᱭᱩᱜ ᱠᱟᱱᱟ ᱯᱟᱲᱦᱟᱜ᱾ ᱱᱤᱛᱚᱜ ᱫᱚ ᱟᱢᱟᱜ ᱚᱠᱛᱚ ᱠᱟᱱᱟ ᱯᱟᱲᱦᱟᱜ, ᱵᱩᱡᱷᱟᱹᱣ? ᱦᱟᱺᱰᱤ ᱯᱟᱹᱣᱨᱟᱹ ᱧᱩ ᱨᱮᱭᱟᱜ ᱦᱚᱸ ᱚᱠᱛᱚ ᱢᱮᱱᱟᱜ ᱟᱠᱟᱫᱟ ᱵᱚᱠᱚᱧ, ᱚᱠᱛᱚ ᱢᱮᱱᱟᱜ ᱟᱠᱟᱫᱟ᱾ ᱚᱱᱟᱛᱤᱧ ᱢᱮᱛᱟᱢᱟ, ᱱᱤᱭᱟᱹ ᱚᱠᱛᱚ ᱨᱮᱫᱚ ᱟᱢ ᱫᱚ ᱦᱚᱲ ᱜᱟᱛᱮ ᱠᱚᱢ ᱭᱟ ᱵᱚᱠᱚᱧ, ᱦᱚᱲ ᱴᱷᱮᱱ ᱫᱚ ᱟᱞᱚᱢ ᱜᱟᱛᱮ ᱦᱚᱪᱚᱜᱼᱟ, ᱵᱩᱡᱷᱟᱹᱣ? ᱮᱭᱟ, ᱦᱚᱲ ᱟᱹᱭᱩᱨ ᱠᱚᱢ ᱭᱟ ᱵᱚᱠᱚᱧ, ᱦᱚᱲ ᱟᱹᱭᱩᱨ ᱠᱚᱢ, ᱦᱚᱲ ᱴᱷᱮᱱ ᱫᱚ ᱟᱞᱚᱢ ᱟᱹᱭᱩᱨ ᱦᱚᱪᱚᱜᱼᱟ᱾ ᱟᱨ ᱡᱩᱫᱤᱢ ᱮᱱᱮᱡᱟ ᱥᱮ ᱭᱟ ᱵᱚᱠᱚᱧ, ᱮᱱᱠᱷᱟᱱ ᱞᱟᱠᱪᱟᱨ ᱨᱮᱭᱟᱜ ᱮᱱᱮᱡ ᱢᱮ ᱞᱟᱦᱟᱨᱮ, ᱵᱩᱡᱷᱟᱹᱣ? ᱰᱤᱡᱮ ᱵᱚᱠᱥ ᱠᱚᱫᱚ ᱵᱟᱭ ᱜᱟᱱᱚᱜᱼᱟ᱾ ᱟᱨ ᱡᱩᱫᱤᱢ ᱥᱮᱨᱮᱧ ᱭᱟ ᱵᱚᱠᱚᱧ, ᱥᱮᱨᱣᱟ ᱥᱟᱶᱛᱟ ᱨᱮᱭᱟᱜ ᱥᱮᱨᱮᱧ ᱢᱮ᱾ ᱟᱨ ᱡᱩᱫᱤᱢ ᱨᱩᱭᱟ ᱥᱮ, ᱮᱱᱠᱷᱟᱱ ᱛᱩᱢᱫᱟᱜ ᱨᱩᱭ ᱢᱮᱭᱟ ᱵᱚᱠᱚᱧ, ᱛᱩᱢᱫᱟᱜ᱾ ᱮᱭᱟ, ᱱᱚᱝᱠᱟᱱ ᱠᱟᱹᱢᱤᱢ ᱠᱟᱹᱢᱤᱭᱟ, ᱥᱟᱶᱛᱟ ᱛᱟᱞᱟᱨᱮ ᱟᱢᱟᱜ ᱧᱩᱛᱩᱢ ᱛᱟᱦᱮᱱ ᱛᱟᱢᱟ, ᱵᱩᱡᱷᱟᱹᱣ? ᱢᱟᱨᱟᱝ ᱫᱟ᱾ ᱮᱭ ᱠᱟᱞᱟ, ᱮᱭ ᱚᱠᱟ ᱞᱮᱠᱟᱢ ᱟᱲᱟᱝ ᱠᱮᱫᱟ, ᱦᱮᱸ? ᱫᱟᱫᱟ, ᱤᱧ ᱠᱟᱹᱴᱤᱡ ᱤᱧ ᱫᱳᱥ ᱟᱠᱟᱫᱟ, ᱤᱧ ᱫᱳᱥ ᱟᱠᱟᱫᱟ᱾ ᱪᱮᱫ ᱮᱢ ᱫᱳᱥ ᱠᱟᱫᱟ? ᱟᱨ ᱛᱟᱭᱚᱢ ᱨᱮ ᱩᱱᱤ ᱫᱚ ᱚᱠᱚᱭ ᱠᱟᱱᱟᱭ ᱭᱟ ᱠᱟᱞᱟ? ᱚᱱᱟ ᱜᱮᱛᱤᱧ ᱫᱳᱥ ᱟᱠᱟᱫᱟ ᱦᱤᱞᱤ, ᱚᱱᱟ ᱜᱮᱛᱤᱧ ᱫᱳᱥ᱾ ᱢᱟᱱᱮ ᱱᱩᱭ ᱫᱚᱭ ᱵᱟᱹᱦᱩ ᱠᱟᱱᱟ ᱥᱮ ᱪᱮᱫ ᱛᱟᱭᱟ? ᱦᱮᱸ? ᱵᱟᱹᱦᱩᱧ ᱟᱹᱜᱩ᱾ ᱟᱪᱪᱷᱟ, ᱴᱷᱤᱠ ᱜᱮᱭᱟ᱾ ᱮ ᱠᱟᱞᱟ, ᱮᱭᱟ, ᱟᱹᱜᱩ ᱠᱟᱫᱮᱭᱟᱢ, ᱵᱷᱟᱹᱜᱤ ᱠᱟᱫᱮᱭᱟᱢ, ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱡᱮᱦᱮᱛᱩ ᱵᱚᱠᱚᱧ ᱟᱢ ᱫᱚ ᱵᱤᱰᱟᱹᱣ ᱨᱮᱢ ᱯᱷᱮᱞ ᱠᱟᱫ ᱨᱮᱦᱚᱸ, ᱟᱢ ᱫᱚᱢ ᱯᱟᱲᱦᱟᱜ ᱠᱟᱱᱟ, ᱭᱟ ᱵᱚᱠᱚᱧ ᱯᱟᱲᱦᱟᱣ ᱞᱮᱱ ᱢᱮ, ᱴᱷᱤᱠ ᱟᱪᱷᱮ? ᱡᱩᱫᱤ ᱱᱩᱭ ᱵᱟᱹᱦᱩ ᱜᱮ ᱟᱹᱜᱩᱭ ᱦᱩᱭᱩᱜᱼᱟ, ᱮᱱᱠᱷᱟᱱ ᱵᱟᱯᱞᱟ ᱛᱮᱵᱚ ᱟᱹᱜᱩᱭᱮᱭᱟ᱾ ᱫᱩ, ᱛᱮᱦᱮᱧ ᱫᱚ ᱤᱫᱤ ᱨᱩᱣᱟᱹᱲ ᱦᱚᱴᱚ ᱠᱟᱜ ᱢᱮ, ᱫᱩ᱾ ᱤᱠᱟᱹ ᱠᱟᱹᱧ ᱢᱮ ᱫᱟᱫᱟ᱾ ᱵᱟᱯᱞᱟ ᱠᱟᱛᱮ ᱛᱚ ᱱᱩᱭ ᱵᱟᱹᱦᱩ ᱜᱮ? ᱦᱮᱸ, ᱟᱨ ᱟᱹᱞᱤᱧ ᱛᱮ ᱠᱚᱸᱰᱮᱞ ᱧᱟᱯᱟᱢ ᱠᱟᱛᱮ ᱛᱚ ᱱᱩᱭ ᱵᱟᱹᱦᱩ ᱜᱮ᱾ ᱟᱪᱪᱷᱟ, ᱢᱮᱱᱮᱫ ᱜᱮᱭᱟ᱾ ᱦᱮᱸ, ᱟᱨ ᱚᱱᱟ ᱵᱮᱜᱚᱨ ᱫᱟᱫᱟ, ᱧᱮᱞ ᱢᱮ, ᱠᱚᱲᱟ ᱠᱟᱛᱮ ᱡᱚᱠᱷᱚᱱ ᱟᱹᱜᱩ ᱩᱛᱟᱹᱨ ᱠᱟᱫᱮᱭᱟ, ᱚᱠᱟ ᱞᱟᱡᱟᱣ ᱛᱮ ᱱᱤᱛᱚᱜ ᱠᱩᱲᱤ ᱠᱟᱛᱮ ᱤᱫᱤ ᱨᱩᱣᱟᱹᱲ᱾ ᱫᱟᱫᱟ! ᱤᱧᱟᱹᱜ ᱯᱨᱮᱥᱴᱤᱡᱽ ᱢᱮᱱᱟᱜ ᱥᱮ? ᱪᱮᱫ ᱮᱢ ᱞᱟᱹᱭ ᱠᱮᱫᱟ? ᱥᱟᱞᱟ ᱦᱟᱨᱟᱢᱡᱟᱫᱟ, ᱦᱟᱺᱰᱤ ᱯᱟᱹᱣᱨᱟᱹ ᱧᱩ ᱠᱟᱛᱮ ᱛᱤᱥ ᱦᱚᱸ ᱤᱧ ᱥᱟᱢᱟᱝ ᱨᱮ ᱵᱟᱢ ᱛᱤᱸᱜᱩᱱᱟ᱾ ᱟᱨ ᱛᱮᱦᱮᱧ ᱵᱟᱹᱦᱩ ᱠᱚ ᱴᱷᱩᱠᱟᱹᱣ ᱠᱟᱫᱮᱭᱟ᱾ ᱟᱹᱜᱩ ᱠᱟᱫᱮᱭᱟᱢ, ᱵᱷᱟᱜᱮ ᱠᱮᱫᱟ, ᱢᱮᱱᱠᱷᱟᱱ ᱵᱷᱮᱜᱟᱨ ᱨᱮ ᱛᱟᱦᱮᱸ ᱠᱟᱛᱮ ᱟᱹᱥᱩᱞᱚᱜ ᱢᱮ, ᱵᱩᱡᱷᱟᱹᱣ? ᱵᱷᱮᱜᱟᱨ, ᱵᱷᱮᱜᱟᱨ, ᱦᱮᱸ, ᱵᱷᱮᱜᱟᱨᱚᱜ ᱢᱮ᱾ ᱵᱷᱮᱜᱟᱨ ᱨᱮ ᱛᱟᱦᱮᱸ ᱠᱟᱛᱮ ᱟᱹᱥᱩᱞᱚᱜ ᱢᱮ᱾ ᱵᱟᱵᱟ! ᱚᱥᱚᱢᱵᱷᱚᱵ! ᱮ ᱵᱟᱵᱟ! ᱚᱥᱚᱢᱵᱷᱚᱵ! ᱵᱟᱵᱟ! ᱮ ᱛᱟᱞᱟ ᱛᱮ ᱟᱡ ᱠᱩᱥᱤ ᱠᱟᱛᱮ ᱡᱚᱠᱷᱚᱱ ᱵᱟᱹᱦᱩᱭ ᱟᱹᱜᱩ ᱠᱟᱫᱮᱭᱟ, ᱵᱟᱵᱟ! ᱵᱟᱵᱟ! ᱛᱚᱠᱷᱚᱱ ᱱᱚᱣᱟ ᱚᱲᱟᱜ ᱥᱚᱝᱥᱟᱨ ᱨᱮᱜᱮ ᱫᱚᱦᱚᱭ ᱦᱮᱸ, ᱵᱟᱵᱟ, ᱵᱟᱝ ᱢᱮᱱᱫᱟ᱾ ᱵᱷᱮᱜᱟᱨᱚᱜ ᱢᱮᱛᱟᱹᱧ᱾ ᱚᱱᱟ ᱜᱮ ᱡᱩᱫᱤ ᱟᱵᱮᱱ ᱵᱟᱝ ᱥᱟᱦᱟᱣᱮᱫ ᱵᱮᱱᱟ᱾ ᱦᱮᱸ᱾ ᱵᱟᱵᱟ, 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 ᱛᱟᱞᱟ ᱫᱟᱫᱟ ᱵᱟᱹᱦᱩ ᱠᱷᱟᱹᱛᱤᱨ ᱢᱟᱨᱟᱝ ᱫᱟᱫᱟ ᱩᱱᱠᱤᱱ ᱫᱚ ᱪᱮᱫᱟᱜ ᱮ ᱦᱚᱯᱚᱱ ᱵᱮᱴᱟ, ᱟᱢ ᱢᱟᱨᱟᱝ ᱫᱟᱫᱟ ᱛᱟᱹᱠᱤᱱ ᱭᱟᱲ ᱯᱟᱹᱠᱩᱲ ᱯᱟᱹᱛᱤ ᱠᱤᱱ ᱴᱮᱱᱠᱟᱣᱮᱱ ᱛᱮ᱾ ᱵᱟᱵᱟ! ᱛᱮᱦᱮᱧ ᱥᱚᱝᱥᱟᱨ ᱪᱟᱞᱟᱣ ᱨᱮ ᱪᱮᱫ ᱟᱱᱟᱴ ᱜᱮ ᱵᱟᱝ ᱦᱩᱭᱩᱜ ᱠᱟᱱ ᱛᱟᱹᱠᱤᱱᱟ᱾ ᱟᱪᱪᱷᱟ, ᱢᱮ ᱫᱚ ᱵᱟ᱾ ᱢᱮᱱᱫᱟ, ᱟᱵᱚ ᱵᱚᱱ ᱛᱟᱦᱮᱱᱟ, ᱟᱵᱚ ᱵᱚᱱ ᱛᱟᱦᱮᱱᱟ᱾ ᱵᱟᱵᱟ, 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 ᱟᱵᱚ ᱫᱚ ᱵᱟᱵᱚᱱ ᱵᱷᱮᱜᱟᱨᱚᱜᱼᱟ, ᱵᱟᱵᱟ᱾ ᱵᱟᱵᱟ, ᱵᱟᱵᱟ, ᱛᱟᱦᱞᱮ ᱫᱟᱫᱟ, ᱟᱵᱚ ᱫᱚ ᱮᱴᱟᱜ ᱦᱚᱲ ᱞᱮᱠᱟ ᱫᱚ ᱵᱟᱵᱚᱱ ᱵᱷᱮᱜᱟᱨᱚᱜᱼᱟ᱾ ᱤᱧᱟᱹᱜ ᱵᱷᱩᱞ ᱦᱩᱭ ᱠᱟᱱᱟ᱾ ᱤᱧᱟᱹᱜ ᱠᱟᱛᱷᱟ ᱟᱸᱡᱚᱢ ᱢᱮ ᱛᱟᱦᱞᱮ ᱫᱟᱫᱟ᱾ ᱛᱚᱞᱟ ᱜᱟᱹᱰᱤ ᱟᱞᱚᱢ ᱥᱤᱭᱟ, ᱛᱚᱞᱟ ᱜᱟᱹᱰᱤ ᱟᱞᱚᱢ ᱥᱤᱭᱟ᱾ ᱮᱭ ᱛᱟᱞᱟ᱾ ᱟᱸᱡᱚᱢ ᱠᱮᱫᱟᱢ? ᱟᱸᱡᱚᱢ ᱠᱮᱫᱟᱢ ᱦᱚᱯᱚᱱ, ᱟᱸᱡᱚᱢ ᱠᱮᱫᱟᱢ? ᱮᱭᱟ ᱵᱟᱵᱟᱣᱟᱜ ᱠᱟᱛᱷᱟᱢ ᱟᱸᱡᱚᱢ ᱠᱮᱫᱟ ᱥᱮ? ᱵᱚᱞᱮ ᱩᱱᱤ ᱟᱱᱟᱴ ᱛᱟᱞᱟ ᱥᱚᱝᱥᱟᱨ ᱪᱟᱞᱟᱣ ᱠᱟᱛᱮ ᱨᱮᱦᱚᱸ ᱛᱤ ᱠᱟᱭᱫᱤ ᱫᱚ ᱟᱞᱮ ᱪᱮᱫᱟᱜ ᱵᱟᱭᱟ? ᱰᱟᱢᱟᱰᱳᱞ ᱠᱚ ᱥᱚᱝᱥᱟᱨ ᱛᱚᱨᱟ ᱣᱟᱥᱛᱮ ᱤᱧ ᱯᱟᱲᱦᱟᱜ ᱵᱟᱹᱜᱤ ᱠᱟᱛᱮ ᱟᱹᱵᱤᱱ ᱯᱟᱲᱦᱟᱣ ᱦᱚᱪᱚ ᱛᱟᱦᱮᱸ ᱠᱟᱱᱟ᱾ ᱟᱹᱵᱤᱱ ᱯᱟᱲᱦᱟᱣ ᱦᱚᱪᱚ ᱞᱟᱹᱜᱤᱫ ᱛᱮ ᱞᱩᱦᱤ ᱞᱤᱢᱟ, ᱞᱩᱦᱤ ᱞᱤᱢᱟ ᱥᱟᱱᱟᱢ ᱦᱚᱲ ᱜᱩᱡᱟᱹᱣ ᱠᱟᱛᱮ ᱤᱧᱟᱹᱜ ᱯᱚᱠᱮᱴ ᱯᱮᱨᱮᱡ ᱴᱟᱠᱟ ᱛᱮ ᱦᱳᱥᱴᱮᱞ ᱛᱮᱞᱤᱧ ᱵᱤᱫᱟᱹ ᱞᱮᱫ ᱵᱤᱱᱟ, ᱭᱟ ᱵᱚᱠᱚᱧ, ᱦᱳᱥᱴᱮᱞ ᱛᱮᱞᱤᱧ ᱵᱤᱫᱟᱹ ᱞᱮᱫ ᱵᱤᱱᱟ᱾ ᱮᱱᱛᱮ ᱨᱮᱦᱚᱸ ᱱᱚᱣᱟ ᱜᱷᱟᱨᱚᱸᱡᱽ ᱠᱷᱚᱱ ᱢᱤᱫ ᱛᱤᱞᱢᱤ ᱦᱚᱸ ᱵᱟᱹᱞᱤᱧ ᱦᱮᱡ ᱦᱚᱪᱚ ᱠᱟᱜᱼᱟ᱾ ᱛᱟᱹᱣ ᱨᱮᱦᱚᱸ ᱛᱤ ᱚᱱᱟ ᱨᱮᱭᱟᱜ ᱠᱩᱲᱟᱹᱭ ᱞᱮᱠᱟᱛᱮ ᱟᱹᱞᱤᱧ ᱫᱚ ᱛᱮᱦᱮᱧ ᱥᱚᱝᱥᱟᱨ ᱨᱮᱱ ᱠᱩᱢᱵᱽᱲᱩᱭᱟ᱾ ᱵᱟᱝᱟ, ᱫᱟᱫᱟ᱾ ᱥᱚᱝᱥᱟᱨ᱾ ᱚᱱᱟᱛᱤᱧ ᱢᱮᱱᱮᱫᱼᱟ, ᱭᱟ ᱵᱚᱠᱚᱧ, ᱛᱮᱦᱮᱧ ᱠᱷᱚᱱ ᱜᱮ ᱟᱹᱞᱤᱧ ᱦᱚᱸ ᱦᱟᱥᱟ ᱡᱟᱭᱜᱟ ᱵᱟᱝ ᱟᱯᱚᱛᱛᱤ ᱠᱟᱛᱮ ᱟᱹᱞᱤᱧ ᱫᱚ ᱮᱠᱮᱱ ᱛᱤ ᱜᱮᱞᱤᱧ ᱵᱷᱮᱜᱟᱨᱚᱜ ᱠᱟᱱᱟ᱾ ᱟᱞᱚ ᱯᱮ ᱴᱷᱮᱞᱟ ᱥᱟᱦᱟ ᱠᱟᱹᱧᱟ᱾ ᱥᱟᱞᱟ ᱫᱟᱫᱟ ᱛᱟᱠᱚ ᱥᱟᱶ ᱛᱟᱦᱮᱸ ᱠᱟᱛᱮ ᱥᱩᱠ ᱨᱮᱭᱟᱜ ᱫᱟᱠᱟᱧ ᱵᱟᱹᱜᱤ ᱞᱮᱠᱷᱟᱱ, ᱩᱱᱠᱩ ᱫᱟᱫᱟ ᱛᱮᱨᱮᱧ ᱯᱟᱲᱟ ᱡᱤᱭᱚᱱ ᱠᱚ ᱰᱟᱹᱦᱤ ᱵᱩᱰᱩᱭᱟ ᱫᱟᱫᱟ, ᱫᱟᱫᱟ ᱛᱮᱨᱮᱧ᱾ ᱤᱧ ᱫᱚ ᱵᱚᱨᱚᱝ ᱢᱤᱫ ᱵᱮᱲᱟ ᱵᱟᱝ ᱡᱚᱢ ᱠᱟᱛᱮ ᱨᱮᱸᱜᱮᱡ ᱛᱮᱜᱮᱧ ᱛᱟᱦᱮᱱᱟ᱾ ᱮᱱᱛᱮ ᱨᱮᱦᱚᱸ ᱟᱵᱮᱱ ᱥᱟᱶ ᱜᱮᱧ ᱛᱟᱦᱮᱱᱟ᱾ ᱤᱧ ᱫᱚ ᱵᱟᱝ ᱛᱟᱦᱮᱱᱟ᱾ ᱤᱧ ᱫᱚ ᱟᱵᱮᱱ ᱥᱟᱶ ᱜᱮᱧ ᱛᱟᱦᱮᱱᱟ᱾ ᱯᱩᱨᱟᱹ ᱛᱤ ᱢᱮ ᱫᱟᱫᱟ, ᱯᱩᱨᱟᱹ ᱛᱤ ᱢᱮ᱾ ᱦᱮ ᱦᱚᱯᱚᱱ, ᱵᱮᱨᱮᱫ ᱢᱮᱭᱟ ᱦᱚᱯᱚᱱ, ᱵᱮᱨᱮᱫ ᱢᱮ᱾ ᱦᱮᱭᱟ, ᱦᱮᱭᱟ, ᱛᱮᱦᱮᱧ ᱟᱹᱵᱤᱱ ᱪᱮᱛᱟᱱ ᱫᱟᱭᱟ ᱫᱩᱞᱟᱹᱲ ᱛᱟᱦᱮᱸ ᱠᱟᱱ ᱛᱤᱧ ᱜᱮᱭᱟ᱾ ᱟᱹᱞᱤᱧ ᱵᱟᱱᱟ ᱦᱚᱲ ᱠᱟᱰᱟ ᱞᱮᱠᱟ ᱠᱷᱟᱴᱟᱣ ᱠᱟᱛᱮ ᱟᱹᱵᱤᱱ ᱧᱩᱛᱩᱢ ᱯᱟᱲᱟᱭ ᱠᱷᱚᱨᱪᱟ ᱫᱚᱞᱤᱧ ᱡᱟᱹᱨᱤ᱾ ᱦᱮᱭᱟ ᱦᱚᱯᱚᱱ, ᱛᱮᱦᱮᱧ ᱟᱵᱚ ᱢᱤᱫ ᱛᱩᱠᱟᱹ ᱠᱷᱚᱱ ᱟᱵᱚ ᱯᱮ ᱵᱚᱭᱦᱟ ᱯᱮ ᱛᱮ ᱩᱰᱟᱹᱝ ᱥᱟᱨᱮ᱾ ᱢᱟᱭᱟ ᱥᱟᱹᱜᱟᱹᱭ ᱛᱮ ᱟᱵᱚ ᱫᱚ ᱢᱤᱫ ᱟᱨ ᱢᱤᱫ ᱢᱟᱱᱮ ᱠᱚ ᱵᱚᱱ ᱵᱚᱭᱦᱟ ᱠᱟᱱᱟ ᱵᱚᱱ ᱭᱟ ᱦᱚᱯᱚᱱ᱾ ᱵᱚᱭᱦᱟ ᱠᱟᱱᱟ ᱵᱚᱱ᱾ ᱚ ᱦᱚᱯᱚᱱ, ᱚᱱᱟᱛᱤᱧ ᱢᱮᱱᱮᱫᱼᱟ ᱭᱟ᱾ ᱢᱟᱨᱟᱝ ᱫᱟᱫᱟ᱾ ᱱᱤᱛᱚᱜ ᱚᱠᱛᱚ ᱥᱮᱴᱮᱨ ᱠᱟᱱᱟ ᱭᱟ ᱵᱚᱠᱚᱧ᱾ ᱚᱠᱛᱚ ᱥᱮᱴᱮᱨ ᱠᱟᱱᱟ᱾ ᱚᱱᱟᱛᱤᱧ ᱢᱮᱱᱟ ᱛᱷᱤᱨᱚᱜ ᱢᱮᱭᱟ ᱵᱚᱠᱚᱧ᱾ ᱱᱤᱛᱚᱜ ᱟᱵᱚ ᱛᱟᱞᱟᱨᱮ ᱦᱮᱯᱨᱟᱣ ᱨᱮᱭᱟᱜ ᱞᱟᱹᱠᱛᱤ ᱢᱮᱱᱟᱜ ᱟᱠᱟᱫᱟ᱾ ᱢᱟᱨᱟᱝ ᱫᱟᱫᱟ᱾ ᱩᱱᱠᱩ ᱡᱩᱫᱤ 10 ᱴᱟᱠᱟ ᱠᱚ ᱨᱳᱡᱽᱜᱟᱨᱟ ᱥᱮ, ᱟᱵᱚ ᱫᱚ 20 ᱴᱟᱠᱟ ᱵᱚ ᱨᱳᱡᱽᱜᱟᱨᱟ᱾ 20 ᱴᱟᱠᱟ ᱵᱚ ᱨᱳᱡᱽᱜᱟᱨᱟ᱾ ᱟᱨ ᱩᱱᱠᱩ ᱡᱩᱫᱤ ᱢᱤᱫ ᱵᱮᱲᱟ ᱫᱟᱹᱞ ᱫᱟᱠᱟ ᱠᱚ ᱡᱚᱢᱟ ᱥᱮ, ᱟᱵᱚ ᱫᱚ ᱵᱟᱨ ᱵᱮᱲᱟ ᱡᱤᱞ ᱟᱨ ᱦᱟᱹᱠᱩ ᱫᱟᱠᱟ ᱵᱚ ᱡᱚᱢᱟ ᱭᱟ ᱵᱚᱠᱚᱧ᱾ ᱚᱱᱟᱛᱤᱧ ᱢᱮᱱᱮᱫᱼᱟ ᱭᱟ ᱵᱚᱠᱚᱧ, ᱪᱚᱞᱚ ᱵᱚᱠᱚᱧ, ᱪᱚᱞᱚ᱾ ᱛᱮᱦᱮᱧ ᱠᱷᱚᱱ ᱜᱮ ᱯᱟᱹᱴᱷᱤ ᱠᱮᱴᱮᱡ ᱠᱟᱛᱮ ᱵᱷᱮᱜᱟᱨ ᱡᱤᱭᱚᱱ ᱰᱟᱦᱟᱨ ᱛᱮ ᱯᱟᱹᱣᱲᱤ ᱵᱚ ᱞᱟᱦᱟᱭᱟ᱾ ᱵᱟᱹᱦᱩ ᱜᱚ, ᱵᱟᱹᱦᱩ ᱜᱚ, ᱢᱮᱱᱮᱫᱟᱞᱤᱧ ᱠᱟᱹᱴᱤᱡ ᱫᱟᱜ ᱢᱟᱹᱰᱤ ᱞᱩ ᱟᱹᱞᱤᱧ ᱵᱮᱱ ᱥᱮ ᱜᱚ᱾ ᱦᱟᱯᱮ! ᱟᱹᱞᱤᱧ ᱫᱚ ᱵᱟᱹᱞᱤᱧ ᱞᱩ ᱟᱵᱮᱱ ᱠᱟᱱᱟ᱾ ᱦᱟᱴ ᱥᱮᱱᱚᱜ ᱜᱟᱛᱮ ᱠᱚ ᱵᱟᱹᱜᱤ ᱟᱹᱞᱤᱧ ᱠᱟᱱᱟ, ᱟᱹᱞᱤᱧ ᱫᱚᱞᱤᱧ ᱚᱦᱚ ᱠᱮᱭᱟ᱾ ᱟᱹᱞᱤᱧ ᱫᱟᱜ ᱢᱟᱹᱰᱤ ᱞᱩ ᱛᱮᱫᱚ ᱵᱟᱝ ᱠᱚ ᱵᱟᱹᱜᱤᱭᱟᱵᱮᱱᱟ ᱜᱚ᱾ ᱢᱮᱱᱮᱫᱟᱞᱤᱧ ᱛᱚ ᱵᱚᱞᱮ ᱵᱟᱝ ᱠᱟᱱᱟᱞᱤᱧ᱾ ᱚᱱᱮ ᱡᱤᱱᱡᱤᱱᱤ ᱞᱮᱠᱟ ᱵᱮᱱ ᱟᱹᱭᱠᱟᱹᱣᱮᱫ ᱠᱷᱟᱱ ᱞᱩᱭ ᱵᱮᱱ ᱟᱨ ᱧᱩᱭ ᱵᱮᱱ᱾ ᱟᱨ ᱡᱩᱫᱤ ᱚᱱᱟ ᱵᱟᱵᱮᱱ ᱫᱟᱲᱮᱭᱟᱜᱼᱟ, ᱮᱱᱠᱷᱟᱱ ᱴᱩᱠᱩᱡ ᱨᱮᱜᱮ ᱰᱷᱩᱠᱟᱹᱣ ᱵᱮᱱ᱾ ᱵᱟᱹᱦᱩ ᱜᱚ, ᱪᱮᱬᱮ ᱫᱷᱤᱨᱤ ᱟᱹᱲᱤᱥ ᱛᱮ ᱱᱚᱝᱠᱟᱱ ᱠᱟᱛᱷᱟ ᱵᱮᱱ ᱞᱟᱹᱭᱟ ᱜᱚ? ᱟᱦᱟ, ᱵᱟᱵᱮᱱ ᱧᱮᱞ ᱧᱟᱢᱮᱫ ᱞᱤᱧᱟ? ᱦᱟᱴ ᱥᱮᱱᱚᱜ ᱞᱟᱹᱜᱤᱫ ᱞᱤᱧ ᱥᱟᱯᱷᱟ ᱥᱟᱹᱯᱷᱤ ᱠᱟᱱᱟ, ᱟᱵᱮᱱ ᱦᱚᱛᱮᱡ ᱛᱮ ᱥᱟᱹᱠᱲᱤ ᱦᱮᱸᱫᱮ ᱴᱩᱠᱩᱡ ᱞᱤᱧ ᱡᱚᱴᱮᱫᱟ᱾ ᱟᱹᱰᱤ ᱨᱳᱡᱽᱜᱟᱨᱤᱭᱟᱹ ᱞᱟᱴ ᱥᱟᱦᱮᱵ ᱠᱟᱱᱟ ᱵᱮᱱ ᱛᱚ᱾ ᱪᱮᱫ ᱪᱤᱠᱟᱹᱭᱮᱱᱟ ᱜᱚ? ᱮᱠᱫᱚᱢ ᱱᱟᱣᱟ ᱠᱚᱨᱛᱟᱞ ᱞᱮᱠᱟᱢ ᱪᱷᱟᱝ ᱪᱷᱟᱝᱚᱜ ᱠᱟᱱ ᱫᱚ, ᱪᱤᱠᱟᱹᱣ ᱠᱟᱱᱟ? ᱛᱟᱞᱟ ᱵᱮᱴᱟ, ᱮ ᱛᱟᱞᱟ ᱵᱮᱴᱟ, ᱮ ᱵᱟᱹᱦᱩ ᱧᱮᱞᱮ ᱢᱮᱥᱮᱭᱟ, ᱤᱧ ᱞᱟᱹᱜᱤᱫ ᱫᱟᱜ ᱢᱟᱹᱰᱤ ᱞᱩ ᱨᱮᱱᱟᱜ ᱚᱠᱛᱚ ᱵᱟᱝ ᱠᱩᱲᱟᱹᱜ ᱠᱟᱱ ᱛᱟᱭᱟ᱾ ᱟᱨ ᱟᱡ ᱠᱷᱟᱱ ᱜᱟᱛᱮ ᱠᱚ ᱥᱟᱶ ᱦᱟᱴ ᱛᱮᱭ ᱪᱟᱞᱟᱜ ᱠᱟᱱᱟ, ᱟᱨ ᱤᱧ ᱜᱮ ᱫᱟᱜ ᱢᱟᱹᱰᱤ ᱞᱩᱭ ᱢᱤᱛᱟᱹᱧ ᱠᱟᱱᱟ, ᱟᱨ ᱚᱲᱟᱜ ᱠᱷᱟᱱ ᱫᱚ ᱠᱩᱞᱩᱯ ᱦᱚᱴᱚ ᱠᱟᱜ ᱠᱟᱱᱟ ᱵᱮᱴᱟ᱾ ᱵᱷᱟᱹᱜᱤ ᱟᱠᱟᱫᱟᱭ, ᱟᱢ ᱞᱮᱠᱟᱱ ᱠᱚ ᱢᱚᱱᱮ ᱦᱚᱲ ᱫᱚ ᱱᱚᱝᱠᱟ ᱜᱮ ᱥᱟᱥᱮᱛ ᱮᱢᱟ ᱠᱚ ᱞᱟᱹᱠᱛᱤ ᱛᱟᱞᱟ ᱵᱮᱴᱟ, ᱤᱧ ᱫᱚ ᱠᱩᱢᱚᱱᱮ? ᱦᱮᱸ, ᱦᱮᱸ, ᱟᱢ ᱫᱚ ᱠᱩᱢᱚᱱᱮ᱾ ᱟᱢ ᱠᱩᱢᱚᱱᱮ ᱠᱷᱟᱹᱛᱤᱨ ᱜᱮ ᱚᱱᱟ ᱰᱩᱝᱨᱤ ᱛᱟᱵᱚᱞ 3 ᱵᱤᱜᱷᱟᱹ ᱨᱚᱦᱚᱭ ᱜᱚᱰᱟ ᱫᱚ ᱫᱟᱫᱟ ᱛᱟᱹᱠᱤᱱ ᱫᱚ ᱫᱚᱞᱤᱞ ᱟᱠᱟᱫᱟ᱾ ᱵᱟᱝᱟ ᱛᱟᱞᱟ ᱵᱮᱴᱟ, ᱩᱱᱠᱤᱱ ᱫᱚ ᱟᱹᱠᱤᱱᱟᱜ ᱨᱳᱡᱽᱜᱟᱨ ᱴᱟᱠᱟ ᱛᱮᱠᱤᱱ ᱠᱤᱨᱤᱧ ᱠᱟᱫᱟ ᱛᱟᱞᱟ ᱵᱮᱴᱟ᱾ ᱟᱹᱠᱤᱱᱟᱜ ᱴᱟᱠᱟ? ᱟᱹᱠᱤᱱᱟᱜ ᱴᱟᱠᱟ ᱫᱚ ᱚᱠᱟ ᱠᱷᱚᱱ ᱡᱚᱱᱢᱚᱭᱮᱱᱟ? ᱚᱠᱟ ᱠᱷᱚᱱ ᱡᱚᱱᱢᱚᱭᱮᱱᱟ? ᱫᱤᱠᱩ ᱱᱚᱣᱟ ᱥᱚᱝᱥᱟᱨ ᱠᱷᱚᱱ ᱟᱲᱯᱟ ᱠᱚᱲᱵᱟ ᱠᱟᱛᱮ ᱠᱤᱱ ᱠᱤᱨᱤᱧ ᱠᱮᱫᱟ ᱟᱨᱮᱢ ᱞᱟᱹᱭᱮᱫᱟ ᱟᱹᱠᱤᱱᱟᱜ ᱴᱟᱠᱟ᱾ ᱱᱚᱣᱟ ᱨᱮᱱ ᱟᱥᱚᱞ ᱠᱩᱰᱩ ᱫᱚᱢ ᱦᱩᱭᱩᱜ ᱠᱟᱱᱟ ᱟᱢ᱾ ᱟᱢ ᱠᱟᱱ ᱠᱩᱰᱩ᱾ ᱤᱧ ᱫᱚ ᱠᱩᱰᱩ? ᱤᱧ ᱫᱚ ᱦᱮᱸ, ᱦᱮᱸ, ᱟᱢ ᱠᱩᱰᱩ ᱠᱷᱟᱹᱛᱤᱨ ᱜᱮ ᱟᱹᱞᱤᱧ ᱵᱟᱨ ᱵᱚᱭᱦᱟ ᱫᱚᱞᱤᱧ ᱮᱲᱟᱣ ᱠᱟᱱᱟ᱾ ᱟᱨ ᱱᱤᱛᱚᱜ ᱟᱹᱞᱤᱧ ᱴᱷᱮᱱ ᱥᱟᱛᱚᱞ ᱥᱟᱡᱟᱣ ᱛᱮ ᱛᱟᱢᱟᱞᱤᱧ ᱫᱟᱲᱮᱭᱟᱜ ᱠᱟᱱᱟ᱾ ᱚᱰᱚᱠᱚᱜ ᱢᱮ, ᱚᱰᱚᱠᱚᱜ ᱢᱮ, ᱵᱟᱠᱟ ᱦᱚᱴᱚᱨ ᱥᱟᱵ ᱠᱟᱱᱟ᱾ ᱮ, ᱟᱹᱠᱤᱱᱟᱜ ᱴᱟᱠᱟ ᱧᱮᱞ ᱢᱮ, ᱟᱹᱠᱤᱱᱟᱜ ᱴᱟᱠᱟ᱾ ᱤᱧ ᱵᱟᱹᱧ ᱵᱟᱲᱟᱭᱟ ᱟᱢ ᱛᱤᱱᱟᱹᱜ ᱠᱚ ᱢᱚᱱᱮ ᱦᱚᱲ ᱠᱟᱱᱟ᱾ ᱟᱹᱠᱤᱱᱟᱜ ᱴᱟᱠᱟ᱾ ᱮ ᱜᱚ, ᱦᱟᱴᱮᱢ ᱪᱟᱞᱟᱜ ᱠᱟᱱᱟ? ᱦᱳᱭ᱾ ᱦᱮᱸ, ᱴᱷᱤᱠ ᱜᱮᱭᱟ, ᱛᱮᱦᱮᱧ ᱡᱤᱞ ᱟᱹᱜᱩᱭ ᱛᱟᱞᱟᱝ ᱢᱮᱥᱮ᱾ ᱡᱤᱞᱤᱧ ᱟᱹᱜᱩᱭᱟ? ᱦᱮᱸ, ᱥᱟᱞᱟ ᱱᱚᱜᱼᱚᱭ ᱦᱟᱲᱟᱢ ᱛᱮᱦᱮᱧ ᱦᱚᱲ ᱡᱟᱣᱨᱟ ᱤᱫᱤ ᱛᱮ ᱛᱮᱦᱮᱧ ᱫᱚᱨᱵᱟᱨᱤᱧ ᱯᱟᱹᱦᱩᱲ ᱠᱟᱱᱟ᱾ ᱛᱮᱦᱮᱧ, ᱦᱮᱸ, ᱡᱤᱞ ᱵᱷᱟᱹᱡᱤ ᱟᱨ ᱯᱟᱹᱣᱨᱟᱹᱧ ᱧᱩᱭ ᱜᱮᱭᱟ᱾ ᱟᱪᱪᱷᱟ᱾ ᱦᱮᱸ, ᱞᱚᱜᱚᱱ ᱟᱹᱜᱩᱭ ᱢᱮ᱾ ᱞᱚᱜᱚᱱᱤᱧ ᱪᱟᱞᱟᱜ ᱠᱟᱱᱟ᱾ ᱦᱮᱸ, ᱤᱱᱟᱹ ᱛᱮ ᱟᱨ ᱢᱤᱫ ᱯᱩᱣᱟᱹ ᱜᱟᱱᱤᱧ ᱧᱩ ᱟᱹᱜᱩ ᱞᱮᱜᱮ᱾ ᱦᱮᱸ, ᱮᱠᱫᱚᱢ ᱱᱤᱠᱟᱹᱞ᱾ ᱦᱮᱸ, ᱠᱟᱛᱷᱟ ᱟᱸᱡᱚᱢ ᱞᱮ ᱛᱟᱞᱟ ᱵᱮᱴᱟ᱾ ᱮᱠᱫᱚᱢ ᱱᱤᱠᱟᱹᱞ ᱩᱛᱟᱹᱨᱚᱜ ᱢᱮ᱾ ᱦᱮᱸ, ᱟᱵᱚᱧ ᱧᱮᱞ ᱧᱟᱢ ᱢᱮ ᱢᱟ᱾ ᱛᱟᱞᱟ ᱵᱮᱴᱟ, ᱠᱟᱛᱷᱟ ᱫᱚ ᱴᱷᱤᱠ ᱜᱮᱠᱚ ᱢᱮᱱ ᱠᱟᱜᱼᱟ᱾ ᱩᱯᱤ ᱫᱚ ᱜᱩᱡᱩᱜ ᱞᱟᱹᱜᱤᱫ ᱜᱮ ᱤᱞ ᱫᱚ ᱚᱢᱚᱱ ᱠᱚᱣᱟ᱾ ᱟᱡ ᱢᱟᱨᱟᱝ ᱫᱟᱫᱟ ᱛᱟᱹᱠᱤᱱ ᱛᱤᱱᱟᱹᱜ ᱴᱟᱠᱟ ᱯᱚᱭᱥᱟ ᱱᱩᱠᱤᱱ ᱚᱞᱚᱜ ᱯᱟᱲᱦᱟᱜ ᱥᱮᱬᱟ ᱦᱚᱪᱚᱭ ᱞᱟᱹᱜᱤᱫ ᱠᱤᱱ ᱠᱷᱚᱨᱚᱪ ᱠᱷᱚᱨᱪᱟᱣ ᱠᱟᱫᱟ᱾ ᱢᱮᱱᱠᱷᱟᱱ ᱱᱩᱭ ᱠᱟᱭᱟ ᱫᱚ ᱛᱤᱥ ᱠᱷᱚᱱ ᱪᱚ ᱥᱚᱝᱥᱟᱨ ᱞᱚᱱᱰᱚ ᱵᱷᱚᱱᱰᱚ ᱞᱟᱹᱜᱤᱫ ᱪᱷᱩᱴᱟᱹᱣ ᱠᱟᱱᱟ᱾ ᱢᱮᱱᱠᱷᱟᱱ ᱤᱧ ᱞᱤᱞᱟᱣᱟᱜ ᱫᱚ ᱵᱩᱡᱷᱟᱹᱣ ᱜᱮ ᱵᱟᱝᱟ᱾ ᱚᱱᱟᱛᱤᱧ ᱱᱮᱦᱚᱨᱚᱜ ᱠᱟᱱᱟ, ᱚᱱᱟᱛᱤᱧ ᱱᱮᱦᱚᱨᱚᱜ ᱠᱟᱱᱟ, ᱟᱭᱳ ᱵᱟᱵᱟ ᱠᱚ, ᱤᱧ ᱞᱮᱠᱟ ᱢᱚᱴᱮ ᱢᱚᱴᱮ ᱟᱹᱛᱷᱟᱹᱲᱤᱭᱟᱹ ᱦᱟᱺᱰᱤ ᱯᱟᱹᱣᱨᱟᱹ ᱫᱚ ᱟᱞᱚᱯᱮ ᱵᱮᱣᱦᱟᱨ ᱛᱟᱵᱚᱱᱟ᱾ ᱱᱤᱛᱚᱜ ᱤᱧ ᱚᱠᱟᱧ ᱪᱟᱞᱟᱜᱼᱟ? ᱵᱟᱝ, ᱵᱟᱝ, ᱤᱧ ᱫᱚ ᱪᱟᱞᱟᱜ᱾ ᱢᱮᱱᱫᱟᱹᱧ, ᱚᱱᱮ ᱦᱚᱯᱚᱱᱴᱟᱜ ᱢᱟᱨᱟᱝ ᱩᱛᱟᱹᱨ ᱪᱮᱫ ᱠᱟᱜᱚᱡᱽ ᱯᱤᱭᱚᱱᱮ ᱟᱹᱜᱩ ᱦᱚᱴᱚ ᱠᱟᱫᱟ? ᱳ, ᱚᱱᱟ ᱠᱟᱛᱷᱟ? ᱦᱮᱸ᱾ ᱮ ᱜᱚ, ᱚᱱᱟ ᱫᱚ ᱠᱳᱞᱠᱟᱛᱟ ᱨᱮ ᱦᱚᱯᱚᱱᱴᱟᱜ ᱤᱱᱴᱟᱨᱵᱷᱤᱭᱩ ᱢᱮᱱᱟᱜ ᱟᱠᱟᱫᱟ᱾ ᱟᱭᱳ, ᱛᱟᱦᱞᱮ ᱟᱨᱚ ᱴᱟᱠᱟ ᱞᱟᱜᱟᱜ ᱫᱚ᱾ ᱦᱳᱭ, ᱵᱟᱝᱠᱷᱟᱱ᱾ ᱮ ᱜᱚ, ᱚᱱᱟᱛᱤᱧ ᱢᱮᱱᱮᱜᱼᱟ, ᱩᱱᱤ ᱢᱟᱨᱟᱝᱤᱡ ᱢᱮᱨᱚᱢ ᱠᱷᱟᱹᱥᱤ ᱜᱮᱞᱟᱝ ᱟᱹᱠᱷᱨᱤᱧ᱾ ᱦᱮᱸ᱾ ᱤᱱᱟᱹᱠᱷᱟᱱ ᱦᱚᱯᱚᱱᱴᱟᱜ ᱠᱷᱚᱨᱪᱟ ᱦᱩᱭᱩᱜᱼᱟ ᱟᱨ ᱥᱩᱠᱨᱤ ᱞᱟᱹᱜᱤᱫ ᱞᱩᱵᱩᱜ ᱦᱚᱸ ᱰᱷᱮᱨ ᱧᱚᱜ ᱞᱟᱝ ᱟᱹᱜᱩ ᱠᱚᱣᱟ᱾ ᱦᱮᱸ᱾ ᱟᱨ ᱚᱱᱟ ᱥᱟᱶᱛᱮᱧ ᱢᱮᱱᱮᱜᱼᱟ, ᱱᱤᱭᱟᱹ ᱵᱟᱨ ᱫᱚ ᱥᱤᱢ ᱦᱚᱸᱞᱟᱝ ᱵᱷᱮᱠᱥᱤᱱ ᱛᱟᱨᱟ ᱜᱚᱫ ᱠᱟᱠᱚᱣᱟ᱾ ᱦᱮᱸ, ᱟᱨ ᱚᱱᱟ ᱥᱟᱶᱛᱮᱧ ᱞᱟᱹᱭᱫᱟ, ᱵᱟᱵᱟ ᱢᱤᱫᱴᱟᱝ ᱫᱷᱩᱛᱤ ᱞᱟᱝ ᱦᱟᱛᱟᱣ ᱟᱭᱟ, ᱫᱟᱭᱟ ᱜᱮ᱾ ᱫᱷᱩᱨ! ᱵᱟᱵᱟ ᱠᱚᱥᱮ᱾ ᱦᱳᱭ, ᱠᱩᱞᱦᱤ ᱨᱮ ᱢᱩᱱᱤᱭᱟᱹ ᱢᱟᱹᱡᱷᱤ ᱯᱮᱲᱟ ᱠᱟᱛᱮ ᱢᱩᱦᱤᱢ ᱫᱚ ᱟᱞᱚᱢ ᱠᱟᱹᱲᱦᱤ ᱡᱚᱝᱟ᱾ ᱟᱨᱮ ᱵᱟᱵᱟ, ᱩᱱᱤ ᱫᱚ ᱦᱟᱲᱟᱢ ᱦᱚᱲ, ᱟᱡ ᱵᱟᱭ ᱵᱩᱡᱽ᱾ ᱟᱪᱪᱷᱟ, ᱟᱸᱫᱷᱟ ᱠᱟᱛᱮ ᱫᱚ ᱵᱟᱢ ᱦᱮᱡ ᱟᱠᱟᱱᱟ ᱛᱚ? ᱱᱚᱣᱟ ᱫᱚ ᱟᱹᱞᱤᱧᱟᱜ ᱚᱲᱟᱜ ᱠᱟᱱᱟ, ᱟᱹᱞᱤᱧᱟᱜ ᱚᱲᱟᱜ, ᱵᱩᱡᱷᱟᱹᱣ? ᱟᱪᱪᱷᱟ, ᱢᱟ, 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 ᱢᱟᱧ ᱴᱷᱤᱠ᱾ ᱮ ᱢᱟᱨᱟᱝ ᱵᱮᱴᱟ, ᱮ ᱢᱟᱨᱟᱝ ᱵᱮᱴᱟ, ᱥᱟᱞᱟ ᱟᱵᱮᱱᱟᱜ ᱚᱱᱟ ᱨᱚᱦᱚᱭ ᱜᱟᱰᱟ ᱨᱮᱱᱟᱜ, ᱨᱚᱦᱚᱭ ᱜᱚᱰᱟ ᱨᱮᱱᱟᱜ ᱵᱷᱟᱜᱽ ᱵᱟᱭ ᱧᱟᱢ ᱞᱮᱱ ᱠᱷᱟᱹᱛᱤᱨ, ᱤᱧ ᱠᱩᱰᱩ ᱯᱟᱹᱴᱤ ᱢᱮᱱ ᱠᱷᱟᱹᱛᱤᱨ, ᱚᱲᱟᱜ ᱠᱷᱚᱱᱮ ᱞᱟᱜᱟ ᱩᱰᱩᱠ ᱠᱟᱹᱫᱤᱧ᱾ ᱟᱫᱚ ᱞᱟᱜᱟ ᱩᱰᱩᱠ ᱢᱮᱠᱷᱟᱱ ᱤᱧ ᱪᱤᱠᱟᱹ ᱢᱮᱭᱟ, ᱪᱤᱠᱟᱹ ᱢᱮᱭᱟᱹᱧ? ᱤᱧ ᱡᱚᱢᱟ ᱥᱮ ᱪᱮᱫ ᱢᱚᱱᱮ ᱠᱟᱫᱟ, ᱦᱮᱸ? ᱪᱮᱫᱟᱜ? ᱟᱢ ᱫᱚ ᱢᱟᱨᱟᱝ ᱦᱚᱲ ᱠᱟᱱᱟᱢ, ᱪᱮᱫ ᱦᱚᱸ ᱢᱮᱢᱮᱱ ᱨᱮᱭᱟᱜ ᱵᱟᱹᱱᱩᱜ ᱛᱟᱢ᱾ ᱳ, ᱟᱪᱠᱟ ᱜᱤᱧ ᱢᱟᱨᱟᱝ ᱜᱚᱫ ᱱᱟ ᱵᱟᱝ? ᱩᱱ ᱫᱚ ᱢᱟᱨᱟᱝ ᱵᱟᱹᱧ ᱛᱟᱦᱮᱸ ᱠᱟᱱᱟ, ᱡᱚᱠᱷᱚᱱ ᱛᱟᱞᱟ ᱵᱟᱹᱦᱩᱭ ᱟᱹᱜᱩ ᱠᱮᱫᱮᱭᱟ, ᱮᱸᱜᱟᱛ ᱟᱹᱞᱤᱧ ᱮᱠᱮᱱ ᱛᱤ ᱵᱷᱮᱜᱟᱨ ᱠᱟᱛᱮ ᱮᱢ ᱫᱚᱦᱚ ᱠᱟᱜ ᱞᱤᱧᱟ᱾ ᱟᱨ ᱩᱱᱠᱤᱱ ᱫᱚ ᱵᱟᱸᱫᱤ ᱦᱩᱲᱩ ᱵᱟᱸᱫᱤ ᱪᱚᱨᱚᱠ ᱢᱟᱹᱞᱤᱠ ᱮᱢ ᱵᱮᱱᱟᱣ ᱠᱮᱫ ᱠᱤᱱᱟ᱾ ᱟᱨ ᱱᱤᱛᱚᱜ ᱫᱚ ᱩᱱᱠᱤᱱ ᱠᱟᱴᱠᱚᱢ ᱞᱮᱠᱟᱧ ᱨᱤᱴᱟᱹᱣ ᱮᱱ ᱠᱷᱟᱱ, ᱱᱤᱛᱚᱜ ᱫᱚ ᱟᱹᱞᱤᱧ ᱴᱷᱮᱱ ᱠᱚᱥᱟᱭᱚᱜ ᱠᱟᱱᱟ᱾ ᱚᱥᱚᱢᱵᱷᱚᱵ! ᱦᱮᱡ ᱟᱠᱟᱱᱟᱢ, ᱵᱷᱟᱹᱜᱤ ᱟᱠᱟᱱᱟᱢ᱾ ᱵᱚᱭᱦᱟ ᱛᱩᱯᱩ ᱛᱟᱯᱟᱢ ᱨᱮ ᱟᱞᱚᱢ ᱨᱤᱠᱟᱹᱭᱟ, ᱵᱩᱡᱷᱟᱹᱣ? ᱦᱮᱡ ᱟᱠᱟᱱᱟᱢ, ᱵᱷᱟᱹᱜᱤ ᱟᱠᱟᱱᱟᱢ, ᱯᱟᱸᱡᱽᱨᱟ ᱯᱟᱹᱴᱩᱣᱟᱹ ᱡᱚᱢ ᱢᱮ᱾ ᱯᱟᱸᱡᱽᱨᱟ ᱯᱟᱹᱴᱩᱣᱟᱹ ᱡᱚᱢ ᱢᱮ᱾ ᱟᱨ ᱴᱷᱮᱠᱟ ᱴᱷᱮᱠᱟ ᱛᱮ ᱩᱰᱩᱠ ᱪᱟᱞᱟᱣ ᱜᱚᱫᱚᱜ ᱢᱮ᱾ ᱱᱚᱜᱼᱚᱭ ᱱᱚᱝᱠᱟ ᱛᱮ ᱩᱰᱩᱠ ᱪᱟᱞᱟᱣ ᱜᱚᱫᱚᱜ ᱢᱮ᱾ ᱪᱟᱞᱟᱣ ᱮᱱ ᱵᱮᱴᱟ᱾ ᱪᱟᱞᱟᱜ ᱟᱹᱧ᱾ ᱳ ᱪᱟᱸᱫᱚ ᱵᱚᱸᱜᱟ, ᱤᱧ ᱫᱚ ᱦᱚᱯᱚᱱ ᱴᱷᱮᱱ ᱱᱩᱱᱟᱹᱜ ᱱᱤᱫᱷᱟᱹᱱ, ᱱᱩᱱᱟᱹᱜ ᱦᱩᱰᱤᱧ᱾ ᱱᱚᱣᱟ ᱫᱚ ᱟᱵᱮᱱᱟᱜ ᱠᱟᱹᱢᱤ ᱜᱩᱱᱟᱹᱭ ᱜᱮᱛᱚ ᱵᱟᱵᱟ᱾ ᱵᱟᱵᱟ ᱦᱩᱭ ᱠᱟᱛᱮ ᱦᱚᱯᱚᱱ ᱠᱚ ᱥᱚᱢᱟᱱ ᱢᱮᱫ ᱛᱮ ᱵᱟᱝ ᱵᱮᱱ ᱧᱮᱞ ᱫᱟᱲᱮ ᱟᱠᱟᱫ ᱠᱚᱣᱟ, ᱚᱱᱟ ᱛᱮᱜᱮ ᱛᱚ ᱛᱮᱦᱮᱧ ᱱᱚᱣᱟ ᱫᱚᱥᱟ ᱛᱟᱵᱮᱱ᱾ ᱵᱟᱹᱦᱩ ᱜᱚ, ᱢᱮᱱᱠᱷᱟᱱ ᱱᱚᱣᱟ ᱨᱮᱱᱟᱜ ᱥᱩᱫᱷᱨᱟᱹᱣ ᱥᱟᱢᱴᱟᱣ ᱫᱚ ᱠᱤ ᱵᱟᱹᱱᱩᱜᱼᱟ ᱜᱚ? ᱢᱮᱱᱟᱜᱼᱟ ᱵᱟᱵᱟ, ᱦᱚᱯᱚᱱ ᱢᱮ ᱵᱟᱭ ᱥᱩᱫᱷᱨᱟᱹᱣ ᱟᱠᱟᱫ ᱨᱮᱦᱚᱸ ᱟᱹᱞᱤᱧ ᱞᱤᱧ ᱥᱩᱫᱷᱨᱟᱹᱣᱟ᱾ ᱦᱚᱲᱢᱚ ᱨᱮ ᱜᱤᱫᱽᱨᱟᱹ ᱠᱚ ᱫᱟᱜ ᱨᱟᱪᱟ ᱞᱮᱠᱷᱟᱱ ᱚᱱᱟ ᱫᱚ ᱜᱮᱫ ᱠᱟᱛᱮ ᱫᱚ ᱵᱟᱝ ᱠᱚ ᱜᱤᱰᱤᱭᱟ ᱵᱟᱵᱟ, ᱟᱹᱨᱩᱵ ᱠᱟᱛᱮ ᱠᱚ ᱥᱟᱯᱷᱟᱭᱟ᱾ ᱚᱱᱟᱛᱮ ᱪᱚᱞᱚ ᱵᱟᱵᱟ, ᱟᱹᱞᱤᱧ ᱥᱟᱶᱛᱮ ᱟᱹᱞᱤᱧᱟᱜ ᱵᱷᱤᱛᱟᱹᱨ ᱚᱲᱟᱜ᱾ ᱪᱟᱞᱟᱜ ᱟᱹᱞᱤᱧ ᱜᱚ᱾ ᱮ ᱫᱟᱫᱩ, ᱢᱚᱱᱮ ᱜᱩᱢᱟᱹᱱ ᱠᱟᱛᱮ ᱪᱮᱫᱟᱜ ᱫᱚ ᱢᱤᱞᱞᱩ ᱢᱟᱪᱷᱟᱢ ᱫᱩᱲᱩᱵ ᱟᱠᱟᱱᱟ? ᱦᱮᱸ, ᱟᱫᱚ ᱪᱮᱫ ᱤᱧ ᱪᱤᱠᱟᱹᱭᱟ? ᱵᱟᱵᱟ ᱛᱮᱦᱮᱧ ᱦᱚᱲ ᱡᱟᱣᱨᱟ ᱠᱟᱛᱮ ᱜᱟᱞᱢᱟᱨᱟᱣ ᱦᱚᱪᱚ ᱠᱮᱫ ᱠᱚᱣᱟᱭ᱾ ᱦᱮᱸ, ᱜᱟᱞᱢᱟᱨᱟᱣ ᱦᱚᱪᱚ ᱠᱮᱫ ᱠᱚᱣᱟᱭ᱾ ᱦᱳᱭ, ᱵᱟᱵᱟ ᱦᱚᱸ ᱛᱮᱦᱮᱧ ᱫᱚ, ᱢᱟᱱᱮ ᱛᱮᱦᱮᱧ ᱠᱷᱚᱡ ᱫᱚ ᱫᱟᱫᱟ ᱛᱟᱠᱚ ᱥᱟᱶ ᱜᱮ ᱛᱟᱦᱮᱱᱟ᱾ ᱫᱟᱫᱟ ᱛᱟᱠᱚ ᱥᱟᱶᱛᱮ ᱛᱟᱦᱮᱱᱟ? ᱦᱳᱭ, ᱟᱨ ᱦᱟᱥᱟ ᱡᱟᱭᱜᱟ ᱦᱚᱸ ᱡᱚᱛᱚ ᱩᱱᱠᱩ ᱠᱚ ᱪᱟᱥᱟ᱾ ᱟᱭᱳ ᱱᱟ! ᱛᱚᱵᱮ ᱪᱮᱫ ᱱᱟᱢᱟᱞ ᱠᱟᱹᱢᱤ ᱵᱮᱜᱚᱨ ᱟᱞᱟᱝᱟᱜ ᱴᱩᱠᱩᱡ ᱫᱚ ᱪᱮᱫ ᱢᱚᱫᱷᱩᱨ ᱨᱟᱜᱟ? ᱟᱠᱟ ᱨᱮᱜᱮ ᱟᱫᱚᱧ ᱪᱤᱠᱟᱹᱭᱟ? ᱟᱢ ᱞᱮᱠᱟᱱ ᱵᱷᱟᱪᱠᱤ ᱢᱟᱹᱡᱩ ᱫᱚᱦᱚ ᱠᱟᱛᱮ ᱜᱮ ᱛᱚ ᱤᱧᱟᱹᱜ ᱱᱚᱣᱟ ᱫᱚᱥᱟ ᱦᱩᱭ ᱠᱟᱱ ᱛᱤᱧᱟᱹ᱾ ᱪᱮᱫ? ᱵᱷᱟᱪᱠᱤ ᱢᱟᱹᱡᱩ? ᱟᱢ ᱫᱚ ᱵᱤᱱᱟᱹ ᱵᱷᱟᱪᱠᱟ ᱛᱮᱜᱮ ᱟᱞᱮᱭᱟᱜ ᱠᱩᱞᱦᱤ ᱠᱩᱰᱟᱹᱢ ᱫᱚᱢ ᱛᱟᱲᱟ ᱟᱹᱪᱩᱨ ᱞᱮᱫᱟ᱾ ᱮᱭ, ᱢᱮᱛᱟ ᱠᱟᱱᱟ ᱟᱞᱚᱢ ᱪᱮᱲᱮᱵ ᱪᱮᱲᱮᱵᱚᱜᱼᱟ᱾ ᱥᱟᱞᱤ ᱛᱟᱢ ᱤᱧ ᱵᱟᱵᱟ ᱡᱚᱢ ᱵᱟᱢ ᱮᱢ ᱫᱟᱲᱮ ᱠᱟᱫᱟ ᱟᱨ ᱯᱷᱚᱴᱚᱨ ᱯᱷᱚᱴᱚᱨᱚᱜ ᱠᱟᱱᱟ᱾ ᱤᱧ ᱫᱚ ᱦᱚᱲ ᱦᱚᱯᱚᱱ ᱮᱨᱟ ᱵᱟᱝ ᱦᱚᱧ ᱮᱢ ᱫᱟᱲᱮᱭᱟᱭᱟ᱾ ᱟᱢ ᱫᱚ ᱟᱢ ᱵᱟᱵᱟ ᱠᱟᱱ ᱨᱮᱦᱚᱸ ᱪᱮᱫᱟᱜ ᱛᱚᱵᱮ ᱦᱚᱴᱚᱜ ᱨᱮ ᱥᱟᱵ ᱠᱟᱛᱮ ᱫᱚᱢ ᱰᱷᱟᱠᱟ ᱟᱴᱚᱠ ᱠᱟᱫᱮᱭᱟ? ᱢᱮᱛᱟᱢ ᱠᱟᱹᱱᱟᱹᱧ ᱟᱞᱚᱢ ᱯᱷᱚᱴᱚᱨ ᱯᱷᱚᱴᱚᱨᱚᱜᱼᱟ ᱟᱨ ᱵᱟᱠᱷᱟᱱ ᱨᱚᱦᱚᱲᱟᱞᱟᱝ ᱠᱟᱛᱟᱢ ᱠᱟᱱᱟ᱾ ᱢᱟᱥᱮ ᱡᱚᱴᱮᱫ ᱞᱮᱠᱷᱟᱱ ᱢᱮ, ᱦᱮᱨᱮᱞ ᱵᱟᱹᱵᱩ ᱫᱚ ᱱᱩᱱᱟᱹᱜ ᱫᱤᱱ ᱦᱩᱭᱱᱟ ᱟᱢᱟᱜ ᱨᱳᱡᱽᱜᱟᱨ ᱛᱮ ᱵᱟᱢ ᱡᱚᱢ ᱦᱚᱪᱚ ᱠᱟᱫᱤᱧᱟ᱾ ᱞᱟᱡᱟ ᱫᱟᱯᱟ ᱞᱟᱹᱜᱤᱫ ᱢᱤᱫᱴᱟᱝ ᱥᱮᱭᱟ ᱥᱩᱛᱟᱹᱢ ᱵᱟᱢ ᱠᱤᱨᱤᱧ ᱫᱟᱲᱮ ᱠᱟᱣᱫᱤᱧᱟ᱾ ᱢᱤᱫ ᱯᱟᱹᱥᱱᱤ ᱦᱟᱥᱟ ᱩᱵᱟᱹ ᱨᱮᱭᱟᱜ ᱵᱷᱟᱡᱚᱱ ᱵᱟᱝ ᱛᱟᱢ, ᱢᱤᱫ ᱜᱟᱹᱪᱷᱤ ᱦᱩᱲᱩ ᱨᱚᱦᱚᱭ ᱨᱮᱭᱟᱜ ᱰᱷᱚᱝ ᱵᱟᱝ ᱛᱟᱢ᱾ ᱡᱚᱢ ᱪᱟᱣᱞᱮ ᱟᱹᱠᱷᱨᱤᱧ ᱠᱟᱛᱮ ᱟᱸᱰᱨᱟ ᱥᱟᱸᱰᱚ ᱯᱟᱹᱣᱨᱟᱹᱢ ᱰᱷᱩᱠᱟᱹᱣ ᱮᱫᱟ᱾ ᱱᱩᱱᱟᱹᱜ ᱫᱤᱱ ᱦᱩᱭᱱᱟ ᱟᱢᱨᱮᱱ ᱢᱟᱹᱭᱡᱩ ᱞᱮᱠᱟᱛᱮ ᱩᱯᱨᱩᱢ ᱥᱟᱠᱟᱢ ᱥᱤᱸᱫᱩᱨ ᱵᱟᱢ ᱮᱢ ᱫᱟᱲᱮ ᱠᱟᱣᱫᱤᱧᱟ᱾ ᱦᱮᱨᱮᱞ ᱵᱟᱹᱵᱩ ᱫᱚ ᱤᱧᱟᱹᱜ ᱦᱮᱨᱮᱞᱮᱢ ᱩᱫᱩᱜᱚᱜ ᱠᱟᱱᱟ᱾ ᱮᱭ, ᱢᱮᱛᱟᱢ ᱠᱟᱹᱱᱟᱹᱧ, ᱨᱮᱸᱜᱮᱡ ᱟᱨ ᱨᱟᱹᱜᱤ ᱛᱮ ᱤᱧᱟᱹᱜ ᱵᱚᱦᱚᱜ ᱞᱚᱞᱚ ᱟᱠᱟᱱ ᱛᱤᱧᱟᱹ᱾ ᱡᱩᱫᱤ ᱦᱟᱛᱟᱝ ᱵᱚ ᱵᱚᱞᱚ ᱦᱚᱪᱚ ᱛᱤᱧᱟᱹ, ᱛᱷᱩᱠᱟᱹ ᱛᱮ ᱠᱷᱟᱹᱯᱨᱤ ᱞᱟᱝ ᱪᱷᱟᱲᱟᱣ ᱜᱚᱫ ᱠᱟᱛᱟᱢᱟ᱾ ᱵᱟᱝ ᱡᱩᱫᱤ ᱦᱮᱥᱠᱟᱹ ᱛᱮᱜᱮ ᱦᱚᱞᱚᱝ ᱰᱤᱜᱟᱹᱨ ᱛᱮᱞᱟᱝ ᱞᱟᱲᱟᱜ ᱠᱟᱱ ᱜᱮᱭᱟ, ᱛᱚᱵᱮ ᱤᱧ ᱫᱚᱢ ᱞᱤᱯᱤ ᱠᱮᱫᱟ᱾ ᱳᱭ, ᱮᱸᱜᱟᱛᱮ, ᱱᱩᱭ ᱫᱚ ᱵᱟᱝ ᱯᱟᱲᱦᱟᱣ ᱞᱮᱠᱟ, ᱚᱱᱟ ᱥᱟᱸᱲ ᱞᱮᱠᱟ ᱦᱩᱠᱟᱹ ᱫᱚ ᱵᱟᱭ ᱵᱟᱹᱜᱤᱭᱟ᱾ ᱦᱤᱥᱠᱟᱹ ᱰᱤᱜᱟᱹᱨ ᱦᱚᱞᱚᱝ ᱰᱤᱜᱟᱹᱨ ᱤᱧ᱾ ᱠᱟᱱᱟ ᱵᱤᱱ? ᱟᱨᱚ ᱟᱡ ᱜᱮ ᱤᱭᱟᱹᱧ ᱠᱟᱱᱟ, ᱦᱮᱸ? ᱯᱟᱹᱨᱤᱧ ᱠᱟᱱᱟ, ᱦᱮᱸ? ᱴᱩᱠᱩᱡ ᱢᱟ ᱪᱚᱸᱫᱟ ᱠᱟᱱᱟ᱾ ᱚᱱᱟ ᱠᱚᱞᱤᱧ ᱢᱮᱛᱟᱭ ᱠᱟᱱ ᱠᱷᱟᱱ, ᱟᱹᱞᱤᱧ ᱜᱮ ᱫᱟᱞᱮ ᱞᱤᱧᱟ᱾ ᱤᱧᱟᱹᱜ ᱵᱷᱩᱞ ᱦᱩᱭ ᱠᱟᱱᱟ, ᱤᱧᱟᱹᱜ ᱵᱷᱩᱞ᱾ ᱟᱵᱚᱣᱟᱜ ᱪᱮᱫ ᱦᱚᱸ ᱵᱟᱝ ᱛᱟᱦᱮᱸ ᱠᱟᱱᱟ, ᱱᱟᱦᱮᱞᱤᱧ ᱛᱤᱸᱜᱩ ᱠᱮᱫᱟ, ᱪᱟᱥᱤᱧ ᱵᱟᱜᱟᱣ ᱠᱮᱫᱟ, ᱩᱱᱟᱹᱜ ᱢᱟᱨᱟᱝ ᱥᱚᱝᱥᱟᱨ ᱟᱵᱟᱯᱩᱨᱤᱧ ᱪᱟᱞᱟᱣ ᱞᱮᱱᱟ᱾ ᱮᱱᱛᱮ ᱨᱮᱦᱚᱸ ᱢᱤᱫ ᱫᱤᱱ ᱠᱟᱛᱮ ᱟᱢ ᱦᱤᱞᱤ ᱵᱟᱹᱧ ᱛᱷᱟᱯᱲᱮ ᱠᱟᱹᱭ ᱠᱟᱫᱮᱭᱟ, ᱟᱨ ᱟᱵᱮᱱ ᱫᱚ ᱵᱟᱨᱭᱟ ᱴᱷᱚᱱᱴᱟ ᱨᱮ ᱡᱚᱢᱟᱜ ᱞᱟᱹᱜᱤᱫ ᱵᱮᱱ ᱠᱷᱮᱣᱟ ᱠᱷᱟᱢᱲᱟ ᱵᱟᱲᱟᱭ ᱠᱟᱱᱟ᱾ ᱪᱷᱤ, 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 ᱪᱷᱤ᱾ ᱫᱟᱫᱟ, ᱫᱟᱫᱟ, ᱟᱹᱞᱤᱧ ᱫᱚ ᱫᱟᱭᱟ ᱟᱹᱞᱤᱧ ᱢᱮ ᱫᱟᱫᱟ᱾ ᱟᱹᱞᱤᱧ ᱡᱩᱫᱤ ᱱᱚᱝᱠᱟ ᱜᱮ ᱵᱷᱮᱜᱟᱨ ᱨᱮᱞᱤᱧ ᱛᱟᱦᱮᱱᱟ, ᱛᱚᱵᱮ ᱱᱚᱜᱼᱚᱭ ᱛᱚᱢ ᱧᱮᱞ ᱮᱫᱟ, ᱱᱚᱝᱠᱟ ᱛᱟᱯᱟᱢ ᱛᱩᱯᱩᱫ ᱟᱹᱞᱤᱧ ᱫᱚ ᱩᱯᱟᱹᱥ ᱛᱮᱜᱮ ᱜᱩᱡᱩᱜ ᱦᱩᱭᱩᱜ ᱛᱟᱹᱞᱤᱧᱟ ᱫᱟᱫᱟ᱾ ᱮᱭᱟ, ᱟᱵᱮᱱ ᱪᱮᱛᱟᱱ ᱫᱟᱭᱟ ᱫᱩᱞᱟᱹᱲ ᱛᱟᱦᱮᱸ ᱠᱟᱱ ᱛᱮᱜᱮ ᱛᱚ ᱤᱧ ᱯᱟᱲᱦᱟᱣ ᱵᱟᱹᱜᱤ ᱠᱟᱛᱮ ᱟᱵᱮᱱ ᱫᱚᱧ ᱯᱟᱲᱦᱟᱣ ᱦᱚᱪᱚ ᱵᱮᱱ ᱛᱟᱦᱮᱸᱫ ᱵᱚᱠᱚᱧ᱾ ᱦᱮᱸ? ᱟᱵᱮᱱ ᱠᱷᱟᱹᱛᱤᱨ ᱥᱚᱝᱥᱟᱨ ᱵᱟᱹᱧ ᱚᱥᱟᱨᱮᱫ ᱛᱟᱦᱮᱸ ᱠᱟᱱᱟ᱾ ᱱᱚᱣᱟ ᱫᱚ ᱢᱤᱫ ᱵᱮᱲᱟ ᱫᱚ ᱵᱟᱢ ᱩᱭᱦᱟᱹᱨ ᱞᱮᱭᱟ᱾ ᱛᱤᱱᱟᱹᱜ ᱟᱥ ᱛᱟᱦᱮᱸ ᱠᱟᱱ ᱛᱤᱧᱟᱹ ᱡᱮ ᱟᱵᱮᱱ ᱜᱮ ᱦᱚᱯᱚᱱ ᱞᱮᱠᱟ ᱚᱞ ᱯᱟᱲᱦᱟᱣ ᱥᱮᱬᱟ ᱦᱚᱪᱚ ᱠᱟᱛᱮ ᱪᱟᱹᱠᱨᱤ ᱧᱟᱢ ᱦᱚᱪᱚ ᱵᱤᱱ᱾ ᱟᱨ ᱦᱚᱯᱚᱱᱟᱜ ᱥᱟᱫ ᱢᱮᱴᱟᱣ ᱞᱟᱹᱜᱤᱫ ᱥᱟᱜᱮ ᱵᱟᱹᱨᱭᱟᱹᱛ ᱛᱟᱞᱟ ᱨᱟᱡᱟᱱ ᱵᱟᱡᱟᱱ ᱵᱟᱯᱞᱟ ᱛᱮ ᱵᱟᱹᱦᱩᱧ ᱟᱹᱜᱩ ᱟᱵᱮᱱ ᱢᱮᱱᱛᱮ᱾ ᱟᱨ ᱚᱱᱟ ᱰᱩᱝᱨᱤ ᱛᱟᱵᱚᱞ ᱜᱚᱰᱟ, ᱚᱱᱟ ᱰᱩᱝᱨᱤ ᱛᱟᱵᱚᱞ ᱜᱚᱰᱟ ᱦᱚᱸ ᱛᱟᱭᱟ ᱟᱵᱚ ᱯᱮᱱᱮ ᱵᱚᱭᱦᱟ ᱧᱩᱛᱩᱢ ᱛᱮᱜᱮ ᱠᱤᱨᱤᱧ ᱫᱚᱞᱤᱧ ᱢᱚᱱ ᱥᱩᱵᱟᱹ ᱞᱮᱫᱼᱟ᱾ ᱫᱟᱫᱟ᱾ ᱢᱮᱱᱠᱷᱟᱱ ᱢᱟᱲᱟᱝ ᱨᱮᱜᱮ ᱡᱚᱠᱷᱚᱱ ᱵᱟᱵᱟ ᱵᱷᱩᱞ ᱵᱩᱡᱷᱟᱹᱣ ᱠᱟᱛᱮ ᱟᱹᱞᱤᱧ ᱪᱮᱛᱟᱱ ᱪᱟᱹᱞᱮᱢ ᱪᱟᱞᱟᱣ ᱠᱮᱫᱟ ᱵᱚᱠᱚᱧ, ᱭᱟ ᱩᱱ ᱨᱮᱜᱮᱧ ᱵᱩᱡᱷᱟᱹᱣ ᱠᱟᱫᱟ, ᱦᱟᱯᱮᱱ ᱫᱤᱱ ᱨᱮᱢ ᱵᱟᱹᱭᱨᱤᱜ ᱠᱷᱟᱱ ᱟᱢ ᱜᱮᱢ ᱵᱟᱹᱭᱨᱤᱜᱼᱟ᱾ ᱫᱟᱫᱟ᱾ ᱵᱩᱡᱷᱟᱹᱣ? ᱫᱟᱫᱟ, ᱤᱧ ᱫᱚ ᱟᱵᱮᱱ ᱦᱤᱥᱠᱟᱹ ᱢᱚᱛᱚ ᱠᱚᱭᱚᱜ ᱠᱟᱛᱮ ᱤᱧ ᱫᱚ ᱟᱹᱰᱤ ᱢᱟᱨᱟᱝ ᱤᱧ ᱵᱷᱩᱞ ᱟᱠᱟᱫ ᱫᱚ ᱫᱟᱫᱟ᱾ ᱮᱠᱫᱚᱢ᱾ ᱟᱹᱰᱤ ᱢᱟᱨᱟᱝ ᱤᱧ ᱵᱷᱩᱞ ᱟᱠᱟᱫ ᱫᱚ᱾ ᱤᱧ ᱠᱟᱛᱷᱟᱧ ᱮᱢᱟᱢ ᱠᱟᱱᱟ, ᱡᱤᱵᱚᱱ ᱨᱮ ᱱᱚᱝᱠᱟ ᱛᱤᱥ ᱦᱚᱸ ᱵᱷᱩᱞ ᱵᱟᱝ ᱦᱩᱭᱩᱜᱼᱟ᱾ ᱠᱷᱟᱹᱞᱤ ᱢᱤᱫ ᱫᱷᱟᱣ ᱥᱩᱫᱷᱨᱟᱹᱣ ᱨᱮᱭᱟᱜ ᱥᱩᱡᱳᱜᱽ ᱮᱢᱟᱭ ᱢᱮ ᱫᱟᱫᱟ᱾ ᱤᱠᱟᱹ ᱠᱟᱹᱧ ᱢᱮ ᱵᱚᱠᱚᱧ᱾ ᱤᱠᱟᱹ ᱠᱟᱹᱧ ᱢᱮᱭᱟ᱾ ᱤᱠᱟᱹ ᱠᱟᱹᱧ ᱢᱮ᱾ ᱟᱢᱟᱜ ᱠᱟᱛᱷᱟ ᱵᱟᱹᱧ ᱫᱚᱦᱚ ᱫᱟᱲᱮᱭᱟᱜ ᱠᱟᱱᱟ ᱵᱚᱠᱚᱧ᱾ ᱦᱚᱸ, ᱟᱢᱟᱜ ᱠᱟᱛᱷᱟ ᱵᱟᱹᱧ ᱫᱚᱦᱚ ᱫᱟᱲᱮᱭᱟᱜ ᱠᱟᱱᱟ᱾ ᱪᱮᱫᱟᱜ ᱥᱮ ᱛᱤᱦᱤᱧ ᱡᱟᱦᱟᱸ ᱠᱷᱟᱹᱛᱤᱨ ᱵᱟᱵᱟ ᱟᱹᱞᱤᱧ ᱴᱷᱮᱱ ᱟᱹᱪᱟᱹᱲ ᱟᱠᱟᱱᱟᱭ, ᱚᱱᱟ ᱫᱚ ᱵᱷᱟᱹᱜᱤ ᱵᱷᱟᱵᱽ ᱛᱮ ᱟᱢ ᱦᱚᱸᱢ ᱵᱟᱲᱟᱭ ᱜᱮᱭᱟ᱾ ᱚᱱᱟᱛᱮ ᱵᱟᱵᱟ ᱟᱯᱚᱛᱛᱤ ᱢᱮᱱᱟᱜ ᱟᱠᱟᱫᱟ᱾ ᱟᱨ ᱩᱱᱟᱹᱜ ᱟᱱᱟᱴ ᱛᱟᱞᱟ ᱥᱚᱝᱥᱟᱨ ᱪᱟᱞᱟᱣ ᱠᱟᱛᱮ ᱨᱮᱦᱚᱸ, ᱭᱟ ᱟᱹᱞᱤᱧ ᱜᱮ ᱥᱚᱝᱥᱟᱨ ᱨᱮᱱ ᱠᱩᱢᱵᱽᱲᱩ ᱯᱮ ᱥᱟᱡᱟᱣ ᱠᱮᱫ ᱞᱤᱧᱟᱹ᱾ ᱚᱱᱟᱛᱮ ᱟᱢ ᱦᱤᱞᱤᱭᱟ ᱫᱩᱠ ᱢᱮᱱᱟᱜ ᱟᱠᱟᱫᱟ ᱵᱚᱠᱚᱧ, ᱫᱩᱠ ᱢᱮᱱᱟᱜ ᱟᱠᱟᱫᱟ᱾ ᱵᱩᱡᱷᱟᱹᱣ? ᱟᱨ ᱵᱟᱵᱟ ᱦᱟᱥᱟ ᱡᱟᱭᱜᱟ ᱪᱟᱥ ᱠᱟᱛᱮ ᱨᱮᱦᱚᱸ, ᱭᱟ ᱢᱟᱥᱮ ᱥᱟᱫᱮᱨ ᱦᱚᱯᱚᱱᱟᱜ, ᱥᱟᱫᱮᱨ ᱵᱚᱭᱦᱟᱣᱟᱜ ᱛᱤᱦᱤᱧ ᱯᱟᱲᱦᱟᱜ ᱠᱷᱚᱨᱪᱟ ᱟᱢ ᱵᱟᱢ ᱪᱟᱞᱟᱣ ᱟᱠᱟᱫ᱾ ᱫᱟᱫᱟ᱾ ᱵᱟᱢ ᱪᱟᱞᱟᱣ ᱟᱠᱟᱫ᱾ ᱭᱟ ᱟᱹᱞᱤᱧᱟᱜ ᱠᱷᱚᱨᱪᱟ ᱛᱮ ᱛᱤᱦᱤᱧ ᱦᱚᱯᱚᱱᱮ ᱯᱟᱲᱦᱟᱣ ᱠᱟᱛᱮ ᱪᱟᱹᱠᱨᱤ ᱠᱟᱱᱟᱭ ᱭᱟ᱾ ᱫᱟᱫᱟ᱾ ᱪᱟᱹᱠᱨᱤ ᱠᱟᱱᱟᱭ᱾ ᱵᱚᱠᱚᱧ, ᱩᱱᱤ ᱦᱚᱸ ᱪᱮᱫ ᱮ ᱢᱮᱱᱟ? ᱚᱱᱟᱛᱤᱧ ᱢᱮᱛᱟᱢ ᱠᱟᱱᱟ ᱭᱟ ᱵᱚᱠᱚᱧ, ᱱᱤᱛᱚᱜ ᱫᱚ ᱟᱹᱞᱤᱧᱟᱜ ᱥᱚᱝᱥᱟᱨ ᱚᱥᱟᱨᱚᱜ ᱠᱟᱱᱟ ᱭᱟ᱾ ᱟᱹᱞᱤᱧᱟᱜ ᱵᱷᱟᱵᱽᱱᱟ ᱨᱮᱭᱟᱜ ᱥᱚᱸᱜᱷᱟ ᱵᱚᱞᱚ ᱟᱠᱟᱱᱟ᱾ ᱟᱨ ᱚᱱᱟ ᱨᱮ ᱵᱮᱜᱚᱨ ᱠᱟᱛᱷᱟ ᱨᱮ ᱢᱮᱱᱟᱜ ᱟᱠᱟᱫᱮᱭᱟ ᱵᱚᱠᱚᱧ᱾ ᱫᱟᱫᱟ᱾ ᱭᱟ ᱱᱟᱦᱮᱞ ᱜᱟᱰᱟ ᱫᱟᱜ ᱫᱚᱭᱟ ᱵᱚᱠᱚᱧ᱾ ᱫᱟᱫᱟ᱾ ᱚᱠᱚᱭ ᱫᱟᱫᱟ, ᱠᱟᱛᱷᱟ ᱟᱸᱡᱚᱢ ᱞᱮ, ᱫᱟᱫᱟ, ᱠᱟᱛᱷᱟ ᱟᱸᱡᱚᱢ ᱞᱮ᱾ ᱫᱟᱫᱟ, ᱠᱟᱛᱷᱟ ᱟᱸᱡᱚᱢ ᱞᱮ, ᱫᱟᱫᱟ, ᱠᱟᱛᱷᱟ ᱟᱸᱡᱚᱢ ᱞᱮ᱾ ᱠᱟᱛᱷᱟ ᱟᱸᱡᱚᱢ ᱞᱮ, ᱫᱟᱫᱟ᱾ ᱥᱟᱞᱟ᱾ ᱜᱚ᱾ ᱟᱫᱚ ᱫᱟᱫᱟ ᱛᱮᱦᱮᱧ ᱤᱧᱟᱹᱜ ᱠᱟᱛᱷᱟ ᱵᱟᱭ ᱟᱸᱡᱚᱢ ᱞᱮᱫᱟ᱾ ᱤᱧ ᱪᱮᱛᱟᱱ ᱨᱟᱹᱜᱤ ᱟᱹᱲᱤᱥ ᱠᱟᱛᱮ ᱪᱟᱞᱟᱣ ᱩᱛᱟᱹᱨ ᱮᱱᱟᱭ, ᱪᱟᱞᱟᱣ ᱩᱛᱟᱹᱨ ᱮᱱᱟᱭ᱾ ᱪᱮᱫᱟᱜ ᱟᱸᱡᱚᱢᱟ? ᱪᱮᱫᱟᱜ ᱟᱸᱡᱚᱢᱟ? ᱤᱧᱟᱹᱜ ᱠᱟᱛᱷᱟ ᱨᱮᱱᱟᱜ ᱪᱮᱫ ᱫᱟᱢ ᱢᱮᱱᱟᱜᱼᱟ ᱥᱮ ᱤᱧᱟᱹᱜ ᱠᱟᱛᱷᱟ ᱟᱸᱡᱚᱢ ᱛᱤᱧᱟᱹ? ᱤᱧ ᱢᱟᱛᱚ ᱢᱤᱫᱴᱟᱝ ᱡᱤᱡᱤ, ᱤᱧ ᱢᱟᱛᱚ ᱢᱤᱫᱴᱤᱡ ᱠᱟᱭᱟ, ᱤᱧ ᱢᱟᱛᱚ ᱢᱤᱫᱴᱤᱡ ᱥᱤᱸᱰᱟᱹ ᱢᱟᱭᱟ, ᱥᱤᱸᱰᱟᱹ ᱢᱟᱭᱟ᱾ ᱟᱢ ᱵᱟᱰᱟᱭᱟᱢ ᱜᱚ, ᱟᱢ ᱵᱟᱰᱟᱭᱟᱢ, ᱱᱩᱠᱤᱱ ᱦᱤᱞᱤ ᱫᱟᱫᱟ ᱟᱹᱞᱤᱧ ᱚᱞ ᱯᱟᱲᱦᱟᱣ ᱥᱮᱬᱟ ᱦᱚᱪᱚᱭ ᱞᱟᱹᱜᱤᱫ ᱛᱮ ᱯᱚᱠᱮᱴ ᱨᱮ ᱴᱟᱠᱟ ᱟᱛᱮ ᱦᱳᱥᱴᱮᱞ ᱛᱮᱠᱤᱱ ᱵᱷᱮᱡᱟᱭᱮᱫ ᱞᱤᱧ ᱛᱟᱦᱮᱸ ᱠᱟᱱᱟ ᱜᱚ, ᱦᱳᱥᱴᱮᱞ ᱛᱮ᱾ ᱦᱳᱭ, ᱱᱩᱠᱤᱱ ᱦᱤᱞᱤ ᱫᱟᱫᱟ ᱜᱮ ᱛᱮᱦᱮᱧ ᱦᱚᱲ ᱥᱟᱶ ᱠᱟᱹᱢᱤ ᱨᱳᱡᱽᱜᱟᱨ ᱠᱤᱱ ᱦᱮᱯᱨᱟᱣ ᱞᱮᱫ ᱛᱮ ᱛᱮᱦᱮᱧ 3 ᱵᱤᱜᱷᱟᱹ ᱜᱚᱰᱟ ᱨᱮ ᱨᱚᱦᱚᱭ ᱵᱟᱜᱟᱱ ᱛᱟᱹᱠᱤᱱ, ᱰᱩᱞᱟᱹ ᱯᱮᱨᱮᱡ ᱦᱩᱲᱩ ᱛᱟᱹᱠᱤᱱ, ᱜᱚᱲᱟ ᱯᱮᱨᱮᱡ ᱜᱟᱹᱭ ᱛᱟᱹᱠᱤᱱ, ᱜᱩᱫᱽᱲᱤ ᱯᱮᱨᱮᱡ ᱥᱤᱢ ᱢᱮᱨᱚᱢ ᱥᱩᱠᱨᱤ ᱠᱤᱱ ᱟᱹᱥᱩᱞ ᱟᱠᱟᱫ ᱠᱚᱛᱮ ᱛᱮᱦᱮᱧ ᱨᱩᱠᱩ 3 ᱞᱟᱠᱷ ᱴᱟᱠᱟ ᱨᱮ ᱢᱟᱹᱞᱤᱠ ᱠᱤᱱ ᱛᱤᱸᱜᱩ ᱟᱠᱟᱱᱟ ᱜᱚ᱾ ᱢᱟᱹᱞᱤᱠ ᱠᱤᱱ ᱛᱤᱸᱜᱩ ᱟᱠᱟᱱᱟ᱾ ᱟᱨ ᱩᱱᱤ ᱟᱵᱚ ᱦᱚᱯᱚᱱᱴᱟᱜ, ᱟᱵᱚ ᱦᱚᱯᱚᱱᱴᱟᱜ ᱠᱷᱟᱱ ᱩᱱᱤ ᱟᱡ ᱨᱮ ᱯᱟᱲᱦᱟᱣ ᱜᱟᱛᱮ ᱠᱚ ᱥᱟᱶ ᱦᱮᱯᱨᱟᱣ ᱞᱮᱫ ᱛᱮ ᱛᱮᱦᱮᱧ ᱪᱟᱹᱠᱨᱤ ᱠᱟᱛᱮ ᱫᱩᱲᱩᱵ ᱫᱩᱲᱩᱵ ᱴᱟᱠᱟᱭ ᱨᱳᱡᱽᱜᱟᱨ ᱮᱫᱟ ᱜᱚ, ᱴᱟᱠᱟᱭ ᱨᱳᱡᱽᱜᱟᱨ ᱮᱫᱟ᱾ ᱟᱨ ᱤᱧ ᱟᱵᱚ ᱠᱟᱱ, ᱤᱧ ᱟᱵᱚ ᱠᱟᱱ ᱩᱱᱠᱤᱱ ᱦᱤᱞᱤ ᱫᱟᱫᱟ ᱮᱢ ᱴᱟᱠᱟ ᱛᱮ ᱚᱱᱛᱮ ᱦᱟᱴ ᱯᱟᱛᱟ ᱫᱟᱬᱟᱱ, ᱫᱚᱝ ᱞᱟᱜᱽᱬᱮ ᱵᱟᱦᱟ ᱥᱚᱦᱨᱟᱭ ᱮᱱᱮᱡ, ᱯᱟᱹᱣᱨᱟᱹ ᱦᱟᱺᱰᱤ ᱧᱩ ᱨᱤᱧ ᱦᱮᱯᱨᱟᱣ ᱞᱮᱫ ᱛᱮ ᱛᱮᱦᱮᱧ ᱟᱢ ᱥᱟᱶ ᱠᱚᱸᱰᱮᱞ ᱧᱟᱯᱟᱢ ᱠᱟᱛᱮ ᱟᱱᱟᱴ ᱨᱮᱱᱟᱜ ᱡᱟᱞᱟᱯᱩᱨᱤ ᱨᱤᱧ ᱩᱠᱩᱞ ᱰᱩᱵᱩᱞᱚᱜ ᱠᱟᱱᱟ ᱜᱚ, ᱩᱠᱩᱞ ᱰᱩᱵᱩᱞᱚᱜ ᱠᱟᱱᱟ᱾ ᱤᱧ ᱫᱚ ᱛᱮᱦᱮᱧ ᱯᱟᱹᱦᱩᱲ, ᱤᱧ ᱫᱚ ᱛᱮᱦᱮᱧ ᱯᱩᱴᱩᱨ, ᱤᱧ ᱫᱚ ᱛᱮᱦᱮᱧ ᱯᱟᱺᱰᱩ, ᱮᱠᱟᱞᱤᱧ ᱵᱷᱟᱸᱜᱮᱲ ᱩᱛᱟᱹᱨ ᱟᱠᱟᱱᱟ ᱜᱚ, ᱥᱟᱱᱟᱢ ᱞᱮᱠᱟᱱ ᱦᱮᱯᱨᱟᱣ ᱨᱮ᱾ ᱠᱷᱟᱱ ᱟᱞᱮ ᱥᱤᱫᱩ ᱠᱟᱹᱱᱦᱩ ᱜᱟᱭᱟᱱ ᱜᱟᱲ ᱯᱟᱦᱴᱟ ᱠᱷᱚᱱ ᱢᱩᱪᱟᱹᱫ ᱡᱚᱦᱟᱨ᱾ ᱥᱟᱱᱟᱢ ᱧᱮᱧᱮᱞᱤᱭᱟᱹ ᱠᱚᱴᱷᱮᱱ ᱢᱤᱫᱴᱮᱱ ᱥᱤᱫᱩ ᱠᱟᱹᱱᱦᱩ ᱜᱟᱭᱟᱱ ᱜᱟᱲ ᱯᱟᱦᱴᱟ ᱠᱷᱚᱱ ᱩᱪᱷᱟᱹᱱ᱾ ᱜᱟᱭᱟᱱ ᱫᱚ ᱢᱤᱫᱴᱮᱱ ᱥᱟᱶᱛᱟ ᱨᱮᱭᱟᱜ ᱟᱹᱨᱥᱤ ᱠᱟᱱᱟ᱾ ᱥᱟᱶᱛᱟ ᱨᱮᱭᱟᱜ ᱟᱹᱨᱥᱤ ᱨᱮᱫᱚ ᱵᱮᱥ ᱟᱨ ᱵᱟᱹᱲᱤᱡ ᱪᱤᱛᱟᱹᱨ ᱡᱷᱟᱞᱠᱟᱜᱼᱟ᱾ ᱵᱮᱥᱟᱜ ᱟᱸᱜᱚᱪ ᱠᱟᱛᱮ ᱜᱮ ᱠᱟᱹᱢᱤ ᱫᱚᱵᱚᱱ ᱥᱩᱥᱟᱹᱨ ᱤᱫᱤ ᱢᱟ᱾ ᱢᱟ ᱮᱱᱠᱷᱟᱱ ᱫᱟᱨᱟᱭ ᱠᱟᱱ ᱥᱮᱨᱢᱟ ᱱᱩᱭ ᱜᱟᱶᱛᱟ ᱡᱩᱫᱤ ᱱᱚᱝᱠᱟ ᱜᱮ ᱦᱮᱯᱨᱟᱣ ᱮ ᱫᱚᱦᱚᱭᱟ, ᱫᱟᱨᱟᱭ ᱠᱟᱱ ᱥᱮᱨᱢᱟ ᱫᱟᱫᱟ ᱚᱱᱤᱞ ᱵᱚᱨᱚᱱ ᱴᱩᱰᱩ ᱜᱚᱢᱠᱮᱭᱟᱜ ᱜᱟᱵᱟᱱ ᱜᱟᱭᱟᱱ ᱟᱢ ᱦᱚᱛᱮᱡ ᱛᱮᱜᱮᱧ ᱱᱚᱝᱠᱟᱭᱮᱱᱟ, ᱟᱢ ᱦᱚᱛᱮᱡ ᱛᱮᱜᱮᱧ ᱱᱚᱝᱠᱟᱭᱮᱱᱟ᱾